ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱡᱚᱦᱟᱨ ᱜᱮ᱾ ᱛᱮᱦᱮᱧ ᱟᱹᱰᱤ ᱥᱟᱨᱦᱟᱣ ᱥᱟᱨᱦᱟᱣ ᱯᱮ ᱫᱤᱥᱚᱢ ᱯᱟᱨᱜᱟᱱᱟ ᱵᱟᱵᱟ ᱛᱮᱦᱮᱧ ᱫᱚ ᱥᱮᱴᱮᱨ ᱟᱠᱟᱱ ᱛᱟᱵᱚᱱᱟᱭ᱾ ᱛᱮᱦᱮᱧ ᱫᱚ ᱱᱚᱣᱟ ᱯᱨᱚᱛᱷᱚᱢ ᱨᱮᱜᱮ ᱛᱮᱦᱮᱧ ᱡᱟᱦᱟᱸᱭ ᱟᱵᱚᱣᱟᱜ, ᱡᱟᱦᱟᱸᱭ ᱠᱚᱯᱮ ᱥᱟᱵ ᱟᱠᱟᱫ ᱛᱟᱵᱚᱱᱟ, ᱟᱨᱦᱚᱸ ᱠᱚ ᱥᱟᱵᱚᱜᱼᱟ, ᱡᱟᱦᱟᱸᱭ ᱠᱚᱯᱮ ᱱᱤᱛᱚᱜ ᱯᱮ ᱥᱟᱵ ᱩᱛᱟᱹᱨ ᱟᱠᱟᱫ ᱛᱟᱵᱚᱱᱟ, ᱟᱸᱡᱚᱢ ᱛᱟᱵᱚᱱ ᱯᱮ᱾ ᱛᱮᱦᱮᱧ ᱟᱵᱚ ᱯᱳᱭᱞᱳ ᱜᱮ ᱛᱮᱦᱮᱧ ᱱᱚᱣᱟ Diploma Course in Social Worker for Santal Society, ᱱᱚᱣᱟ ᱰᱤᱯᱞᱳᱢᱟ ᱠᱳᱨᱥ ᱞᱟᱹᱜᱤᱫ ᱛᱮ ᱛᱮᱦᱮᱧ ᱟᱵᱚᱭᱤᱡ ᱢᱟᱨᱟᱝ ᱯᱮᱲᱟ ᱞᱮᱠᱟᱛᱮ ᱵᱚᱱ ᱦᱚᱦᱚ ᱠᱟᱣᱫᱮᱭᱟ ᱚᱱᱞᱟᱭᱤᱱ ᱛᱟᱞᱟ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩ᱾ ᱟᱨ ᱢᱟ ᱮᱱᱠᱷᱟᱱ ᱥᱟᱱᱟᱢ ᱠᱚᱜᱮ ᱨᱚᱵᱤᱱ ᱴᱩᱰᱩ ᱠᱟᱹᱴᱤᱡ ᱡᱚᱦᱟᱨ ᱵᱚᱱ ᱱᱮᱣᱛᱟᱭ ᱠᱟᱱᱟ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱢᱟ ᱞᱟᱹᱭ ᱛᱟᱵᱚᱱ ᱯᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱛᱮᱦᱮᱧ ᱰᱚᱠᱴᱚᱨ ᱢᱚᱝᱜᱚᱞ ᱥᱚᱨᱮᱱ, ᱱᱩᱭᱟᱜ ᱫᱳ ᱫᱮᱞᱟᱛᱮ ᱡᱟᱦᱟᱸ ᱟᱵᱚᱣᱟᱜ Diploma in Social Work in Santali or Santal Society, or Santal Society, ᱱᱚᱜᱼᱚᱭ ᱱᱚᱣᱟ ᱡᱟᱦᱟᱸ ᱢᱤᱫᱴᱟᱝ ᱰᱤᱯᱞᱳᱢᱟ ᱨᱮᱱᱟᱜ ᱠᱟᱛᱷᱟ ᱩᱭᱦᱟᱹᱨ ᱟᱠᱟᱱᱟ, ᱱᱚᱣᱟ ᱥᱟᱱᱟᱢ ᱠᱚᱜᱮ ᱵᱚᱱ ᱵᱟᱲᱟᱭᱟ᱾ ᱟᱵᱚ ᱱᱤᱛᱚᱜ ᱟᱹᱫᱤᱵᱟᱹᱥᱤ ᱠᱚ ᱥᱮ ᱥᱟᱱᱛᱟᱲ ᱠᱚ ᱱᱤᱛᱚᱜ ᱟᱹᱰᱤ ᱠᱤᱪᱷᱩ ᱛᱟᱦᱮᱱ ᱛᱩᱞᱩᱡ ᱦᱚᱸ ᱟᱫ ᱟᱠᱟᱫᱟ ᱵᱚᱱ ᱥᱮ ᱵᱟᱵᱚ ᱵᱩᱡᱷᱟᱹᱣ ᱫᱟᱲᱮᱭᱟᱜ ᱠᱟᱱᱟ ᱟᱵᱚᱣᱟᱜ ᱪᱮᱫ ᱢᱮᱱᱟᱜ ᱟᱠᱟᱫᱟ᱾ ᱛᱚ ᱚᱱᱟ ᱵᱟᱠᱷᱨᱟ ᱛᱮ ᱱᱚᱜᱼᱚᱭ ᱡᱮ ᱱᱟᱣᱟ ᱠᱟᱨᱛᱮ ᱢᱤᱫᱴᱟᱝ ᱟᱡ ᱞᱮᱠᱟᱛᱮ ᱰᱤᱜᱽᱨᱤ ᱟᱨᱡᱟᱣ ᱠᱟᱛᱮ ᱟᱵᱚ ᱠᱚ ᱛᱟᱞᱟᱨᱮ ᱯᱟᱥᱱᱟᱣ ᱞᱮ ᱢᱤᱫᱴᱟᱝ ᱠᱟᱹᱢᱤ ᱦᱚᱨᱟᱭ ᱩᱭᱦᱟᱹᱨ ᱟᱠᱟᱫᱟ᱾ ᱟᱸᱡᱚᱢ ᱞᱮᱫᱟ᱾ ᱨᱟᱹᱥᱠᱟᱹ ᱠᱟᱹᱱᱟᱹᱧ, ᱠᱩᱥᱤᱧ ᱵᱩᱡᱷᱟᱹᱣ ᱠᱮᱫᱟ᱾ ᱟᱨ ᱢᱤᱫᱴᱟᱝ ᱠᱷᱚᱵᱚᱨ, ᱰᱚᱠᱴᱚᱨ ᱢᱚᱝᱜᱚᱞ ᱥᱚᱨᱮᱱ ᱢᱟᱲᱟᱝ ᱛᱮ ᱟᱵᱚᱭᱤᱡ ᱢᱟᱱᱚᱛᱟᱱ ᱥᱳᱱᱟᱨᱟᱢ ᱦᱮᱢᱵᱨᱚᱢ, ᱱᱩᱭ ᱦᱚᱸ ᱱᱚᱝᱠᱟᱱᱟᱜ ᱢᱤᱫᱴᱟᱝ ᱰᱤᱜᱽᱨᱤ ᱢᱟᱲᱟᱝ ᱠᱷᱚᱱ ᱜᱮ ᱟᱨᱡᱟᱣ ᱠᱟᱫᱟᱭ᱾ ᱤᱧ ᱟᱥᱚᱜ ᱟᱹᱧ ᱫᱟᱨᱟᱭ ᱠᱟᱱ ᱫᱤᱱ ᱨᱮ ᱰᱚᱠᱴᱚᱨ ᱢᱚᱝᱜᱚᱞ ᱥᱚᱨᱮᱱ ᱥᱟᱶ ᱥᱟᱶᱛᱮ ᱟᱵᱚᱨᱮᱱ ᱡᱟᱦᱟᱸᱭ ᱠᱮᱥᱤᱭᱟᱨ ᱛᱟᱵᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ, ᱩᱱᱤ ᱥᱳᱱᱟᱨᱟᱢ ᱦᱮᱢᱵᱨᱚᱢ ᱜᱚᱢᱠᱮ ᱦᱚᱸ ᱟᱵᱚᱣᱟᱜ ᱱᱚᱣᱟ ᱠᱟᱹᱢᱤ ᱨᱮ 100% ᱡᱚᱯᱲᱟᱣ ᱛᱟᱦᱮᱸ ᱠᱟᱛᱮ ᱟᱵᱚᱣᱟᱜ ᱥᱟᱶᱛᱟ ᱩᱛᱱᱟᱹᱣ ᱨᱮ ᱞᱟᱦᱟ ᱦᱤᱡᱩᱜ ᱛᱟᱵᱚᱱᱟᱭ, ᱱᱚᱣᱟ ᱤᱧᱟᱹᱜ ᱯᱟᱹᱛᱭᱟᱹᱣ ᱠᱟᱱᱟ᱾ ᱮᱠᱷᱚᱱ ᱵᱤᱥᱚᱭ ᱦᱩᱭᱩᱜ ᱠᱟᱱᱟ ᱱᱤᱭᱟᱹ ᱰᱤᱯᱞᱳᱢᱟ ᱤᱱ ᱥᱳᱥᱟᱞ ᱣᱟᱨᱠ ᱥᱮ ᱥᱟᱶᱛᱟ ᱠᱟᱹᱢᱤ ᱦᱚᱨᱟ ᱪᱮᱛᱟᱱ ᱨᱮ ᱡᱟᱦᱟᱸ ᱰᱤᱯᱞᱳᱢᱟ ᱨᱮᱱᱟᱜ ᱠᱟᱛᱷᱟ ᱨᱚᱲᱚᱜᱚᱜ ᱠᱟᱱᱟ, ᱥᱮ ᱥᱟᱱᱛᱟᱞ ᱥᱳᱥᱟᱭᱴᱤ ᱞᱟᱹᱜᱤᱫ ᱛᱮ ᱡᱟᱦᱟᱸ ᱠᱟᱹᱢᱤ ᱦᱚᱨᱟ ᱡᱟᱦᱟᱸ ᱨᱚᱲᱚᱜᱚᱜ ᱠᱟᱱᱟ, ᱱᱚᱣᱟ ᱨᱮᱱᱟᱜ ᱠᱟᱛᱷᱟ ᱫᱚ ᱱᱚᱝᱠᱟ ᱠᱟᱱᱟ, ᱟᱵᱚ ᱵᱚᱱ ᱵᱟᱲᱟᱭᱟ ᱟᱵᱚᱣᱟᱜ ᱥᱟᱶᱛᱟ ᱨᱮ ᱡᱷᱚᱛᱚᱣᱟᱜ ᱜᱮ ᱢᱮᱱᱟᱜ ᱟᱠᱟᱫᱟ᱾ ᱡᱮᱞᱮᱠᱟ ᱯᱨᱚᱛᱷᱚᱢ ᱵᱚᱱ ᱮᱦᱚᱵ ᱞᱮᱠᱷᱟᱱ ᱫᱚ ᱟᱵᱚᱣᱟᱜ ᱡᱟᱦᱟᱸ ᱞᱤᱴᱟᱨᱮᱥᱤ ᱡᱟᱦᱟᱸ ᱢᱮᱱᱟᱜ ᱛᱟᱵᱚᱱᱟ, ᱞᱤᱴᱟᱨᱮᱥᱤ ᱞᱟᱹᱭ ᱫᱚ ᱟᱱᱨᱤᱴᱮᱱ ᱯᱷᱚᱨᱢ ᱥᱮ ᱵᱟᱝ ᱚᱞ ᱛᱮ ᱢᱮᱱᱟᱜ ᱟᱠᱟᱫ ᱛᱟᱵᱚᱱᱟ ᱡᱟᱦᱟᱸ ᱵᱤᱱᱛᱤ᱾ ᱟᱵᱚ ᱡᱩᱫᱤ ᱢᱤᱫᱴᱟᱝ ᱜᱤᱫᱽᱨᱟᱹ ᱥᱮ ᱟᱵᱚᱨᱮᱱ ᱡᱟᱦᱟᱸᱭ ᱯᱟᱹᱴᱷᱩᱣᱟᱹ ᱠᱚ ᱥᱮ ᱟᱵᱚᱨᱮᱱ ᱡᱟᱦᱟᱸᱭ ᱡᱩᱣᱟᱹᱱ ᱠᱚ, ᱱᱩᱠᱩ ᱡᱩᱫᱤ ᱟᱵᱚᱣᱟᱜ ᱱᱤᱭᱟᱹ ᱵᱤᱱᱛᱤ ᱵᱟᱠᱷᱮᱲ ᱵᱟᱠᱷᱨᱟ ᱛᱮ ᱪᱮᱫ ᱢᱮᱱᱟᱜᱼᱟ, ᱱᱚᱣᱟ ᱢᱚᱫᱽᱫᱷᱮ ᱨᱮ ᱪᱮᱫ ᱥᱟᱭᱮᱱᱥ ᱪᱮᱫ ᱮ ᱞᱟᱹᱞᱟᱹᱭ ᱠᱟᱱᱟ, ᱟᱵᱚ ᱵᱤᱱᱛᱤ ᱛᱟᱞᱟᱨᱮ ᱱᱚᱣᱟ ᱥᱟᱭᱮᱱᱥ ᱛᱤᱱᱟᱹᱜ ᱴᱟ ᱢᱮᱱᱟᱜ ᱟᱠᱟᱫᱟ, ᱟᱵᱚᱣᱟᱜ ᱵᱤᱱᱛᱤ ᱛᱟᱞᱟᱨᱮ ᱱᱚᱣᱟ ᱨᱮ ᱯᱷᱤᱞᱳᱥᱚᱯᱷᱤ ᱪᱮᱫ ᱢᱮᱱᱟᱜ ᱟᱠᱟᱫᱟ, ᱫᱚᱨᱥᱚᱱ ᱪᱮᱫ ᱢᱮᱱᱟᱜ ᱟᱠᱟᱫᱟ, ᱱᱚᱣᱟ ᱧᱮᱞ ᱟᱠᱟᱱᱟ, ᱟᱪᱟᱨ ᱵᱤᱪᱟᱹᱨ ᱠᱟᱛᱮ ᱧᱮᱞ ᱟᱠᱟᱱᱟ᱾ ᱛᱮᱦᱮᱧ ᱢᱚᱰᱟᱨᱱ ᱡᱩᱜᱽ ᱨᱮᱱ ᱡᱟᱦᱟᱸᱭ ᱢᱚᱰᱟᱨᱱ ᱥᱟᱭᱮᱱᱴᱤᱥᱴ ᱠᱚ ᱥᱮ ᱡᱟᱦᱟᱸᱭ ᱨᱤᱥᱟᱨᱪ ᱥᱠᱚᱞᱟᱨ ᱠᱚ, ᱱᱩᱠᱩ ᱠᱚ ᱞᱟᱹᱞᱟᱹᱭ ᱠᱟᱱᱟ ᱡᱮ ᱟᱵᱚᱣᱟᱜ ᱵᱤᱱᱛᱤ ᱢᱩᱫᱽᱨᱮ ᱱᱚᱝᱠᱟᱱ ᱡᱟᱦᱟᱱᱟᱜ ᱢᱮᱱᱟᱜᱼᱟ ᱡᱟᱦᱟᱸ ᱫᱚ ᱠᱚᱞᱯᱚ ᱵᱤᱜᱽᱜᱟᱱ ᱞᱮᱠᱟᱛᱮ ᱠᱟᱹᱢᱤ ᱠᱟᱱᱟᱭ ᱥᱩᱫᱤᱨᱜᱷᱚ ᱫᱤᱱ ᱫᱷᱚᱨᱮ, ᱦᱟᱡᱟᱨ ᱦᱟᱡᱟᱨ ᱵᱚᱪᱷᱚᱨ ᱫᱷᱚᱨᱮ, ᱡᱟᱦᱟᱸ ᱠᱷᱚᱱ ᱛᱮᱜᱮ ᱛᱮᱦᱮᱧ ᱵᱤᱜᱽᱜᱟᱱ ᱟᱨᱦᱚᱸ ᱟᱹᱰᱤ ᱰᱮᱵᱷᱞᱚᱯ ᱦᱚᱨᱛᱮ ᱛᱟᱲᱟᱢ ᱫᱟᱲᱮ ᱠᱟᱣᱫᱟ᱾ ᱛᱚ ᱚᱱᱟ ᱵᱟᱠᱷᱨᱟ ᱛᱮ ᱟᱵᱚᱣᱟᱜ ᱱᱚᱣᱟ ᱰᱤᱯᱞᱳᱢᱟ ᱨᱮ ᱟᱵᱚᱣᱟᱜ ᱛᱟᱦᱮᱱ ᱠᱟᱱ ᱛᱟᱵᱚᱱᱟ ᱥᱟᱱᱛᱟᱞᱤ ᱞᱤᱴᱟᱨᱮᱥᱤ, ᱚᱱᱟ ᱥᱟᱶᱛᱮ ᱛᱟᱦᱮᱱ ᱠᱟᱱ ᱛᱟᱵᱚᱱᱟ ᱮᱰᱩᱠᱮᱥᱚᱱ ᱤᱱ ᱚᱞᱪᱤᱠᱤ ᱤᱱ ᱥᱟᱱᱛᱟᱞᱤ᱾ ᱞᱟᱹᱭ ᱫᱚ ᱟᱵᱚᱣᱟᱜ ᱥᱟᱱᱛᱟᱲᱤ ᱟᱵᱚ ᱵᱚᱱ ᱵᱟᱲᱟᱭᱟ ᱜᱩᱨᱩ ᱜᱚᱢᱠᱮ ᱚᱞᱪᱤᱠᱤ ᱟᱵᱚ ᱠᱚ ᱛᱟᱞᱟᱨᱮ ᱛᱮᱭᱟᱨ ᱦᱚᱴᱚ ᱟᱠᱟᱫᱟᱭ, ᱟᱨ ᱚᱱᱟ ᱱᱤᱛᱚᱜ ᱟᱹᱰᱤ ᱡᱚᱛᱚᱱ ᱡᱚᱜᱟᱣ ᱛᱮ 2003 ᱥᱟᱞ ᱨᱮ ᱵᱟᱹᱲᱛᱤ ᱠᱟᱭᱛᱮ ᱡᱚᱠᱷᱚᱱ ᱟᱵᱚᱣᱟᱜ ᱯᱟᱹᱨᱥᱤ ᱥᱮᱞᱮᱫ ᱟᱠᱟᱱᱟ ᱚᱥᱴᱚᱢ ᱛᱚᱯᱚᱥᱤᱞ ᱨᱮ, ᱚᱱᱟ ᱯᱚᱨ ᱠᱷᱚᱱ ᱫᱚ ᱢᱤᱫᱴᱟᱝ ᱮᱰᱩᱠᱮᱥᱚᱱ ᱨᱟᱭᱤᱴ ᱟᱵᱚ ᱤᱱᱰᱤᱭᱟ ᱨᱮᱵᱚᱱ ᱧᱟᱢ ᱟᱠᱟᱫᱟ᱾ ᱟᱨ ᱵᱟᱹᱲᱛᱤ ᱠᱟᱭᱛᱮ ᱟᱵᱚ ᱳᱭᱮᱥᱴ ᱵᱮᱝᱜᱚᱞ ᱨᱮ ᱯᱨᱤ ᱯᱨᱟᱭᱢᱟᱨᱤ ᱴᱩ ᱤᱭᱩᱱᱤᱵᱷᱟᱨᱥᱤᱴᱤ ᱦᱟᱹᱵᱤᱡ ᱛᱮ ᱟᱵᱚᱣᱟᱜ ᱱᱚᱣᱟ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱜ ᱪᱟᱞᱟᱜ ᱠᱟᱱᱟ᱾ ᱮᱠᱷᱚᱱ ᱵᱟᱹᱲᱛᱤ ᱠᱟᱭᱛᱮ ᱱᱤᱭᱟᱹ ᱵᱤᱥᱚᱭ ᱫᱚ ᱱᱚᱣᱟ ᱠᱟᱱᱟ ᱡᱮ ᱱᱚᱝᱠᱟ ᱟᱹᱰᱤ ᱟᱢᱫᱟ ᱴᱟᱨᱢ ᱢᱮᱱᱟᱜᱼᱟ ᱮᱴᱟᱜ ᱮᱴᱟᱜ ᱞᱮᱝᱜᱩᱭᱮᱡᱽ ᱨᱮ, ᱡᱟᱦᱟᱸ ᱟᱵᱚ ᱯᱚᱠᱠᱷᱮ ᱵᱟᱲᱟᱭ ᱟᱹᱰᱤ ᱴᱟᱯᱷ ᱜᱮᱭᱟ᱾ ᱟᱨ ᱵᱟᱹᱲᱛᱤ ᱠᱟᱭᱛᱮ ᱡᱟᱦᱟᱸ ᱞᱮᱠᱟᱛᱮ ᱟᱵᱚ ᱥᱟᱱᱛᱟᱲ ᱵᱮᱥ ᱮᱨᱤᱭᱟ ᱢᱮᱱᱟᱜ ᱟᱠᱟᱫᱟ ᱡᱟᱦᱟᱸ ᱠᱚᱨᱮ, ᱚᱱᱟ ᱠᱚᱨᱮ ᱢᱟ ᱮᱴᱟᱜ ᱯᱟᱹᱨᱥᱤ ᱛᱮ ᱨᱚᱲ ᱜᱮ ᱡᱟᱞᱟ ᱜᱮᱭᱟ᱾ ᱛᱚ ᱚᱱᱟ ᱞᱮᱠᱟᱛᱮ ᱱᱚᱣᱟ ᱧᱮᱞ ᱟᱠᱟᱱᱟ ᱡᱮ ᱱᱩᱠᱩ ᱠᱚ ᱛᱟᱞᱟᱨᱮ ᱡᱩᱫᱤ ᱟᱵᱚ ᱥᱟᱱᱛᱟᱲᱤ ᱛᱮ ᱚᱞ ᱯᱟᱲᱦᱟᱣ ᱵᱚᱱ ᱯᱟᱨᱪᱟᱣ ᱫᱟᱲᱮᱭᱟᱜᱼᱟ ᱥᱮ ᱱᱩᱠᱩ ᱵᱚᱱ ᱩᱫᱽᱜᱟᱹᱣ ᱫᱟᱲᱮᱭᱟᱠᱚᱣᱟ, ᱮᱱᱠᱷᱟᱱ ᱠᱤᱱᱛᱩ ᱟᱵᱚ ᱠᱚ ᱢᱩᱫᱽᱨᱮ ᱮᱰᱩᱠᱮᱥᱚᱱ ᱨᱮᱱᱟᱜ ᱯᱟᱨᱥᱮᱱᱴᱮᱡᱽ ᱥᱟᱶᱛᱮ ᱡᱟᱦᱟᱸᱭ ᱠᱚ ᱱᱤᱛᱚᱜ ᱟᱵᱚ ᱯᱟᱹᱪᱷᱞᱟᱹ ᱜᱮᱛᱟ ᱵᱚᱱᱟ ᱠᱚ, ᱱᱩᱠᱩ ᱠᱚ ᱡᱩᱫᱤ ᱟᱵᱚ ᱥᱟᱱᱛᱟᱲᱤ ᱛᱮ ᱚᱞᱚᱜ ᱯᱟᱲᱦᱟᱣ ᱞᱟᱹᱜᱤᱫ ᱛᱮᱵᱚᱱ ᱩᱫᱽᱜᱟᱹᱣ ᱫᱟᱲᱮᱭᱟᱠᱚ ᱠᱷᱟᱱ, ᱛᱟᱦᱚᱞᱮ ᱟᱵᱚ ᱚᱱᱛᱚᱛᱚ ᱯᱚᱠᱠᱷᱮ ᱮᱰᱩᱠᱮᱥᱚᱱ ᱨᱮᱱᱟᱜ ᱢᱤᱫᱴᱟᱝ ᱦᱟᱨ ᱱᱚᱣᱟ ᱵᱟᱹᱲᱛᱤᱜᱼᱟ, ᱥᱮ ᱟᱵᱚ ᱟᱹᱫᱤᱵᱟᱹᱥᱤ ᱥᱟᱱᱟᱢ ᱵᱟᱹᱵᱩ ᱢᱟᱹᱭ ᱛᱟᱠᱚ ᱪᱮᱛᱟᱱ ᱨᱮ ᱟᱫᱷᱩᱱᱤᱠ ᱥᱤᱠᱠᱷᱟ ᱨᱮᱱᱟᱜ ᱢᱤᱫᱴᱟᱝ ᱪᱤᱱᱛᱟᱹ ᱵᱷᱟᱵᱽᱱᱟ ᱦᱮᱡ ᱟᱠᱚᱣᱟ᱾ ᱟᱨ ᱱᱤᱭᱟᱹ ᱥᱟᱱᱛᱟᱲᱤ ᱛᱮ ᱚᱞᱚᱜ ᱯᱟᱲᱦᱟᱣ ᱛᱟᱞᱟᱛᱮ ᱟᱵᱚᱣᱟᱜ ᱡᱟᱦᱟᱸ ᱞᱮᱠᱟᱱᱟᱜ ᱡᱟᱦᱟᱸ ᱛᱤᱱᱟᱹᱜ ᱟᱹᱨᱤᱪᱟᱹᱞᱤ ᱢᱮᱱᱟᱜ ᱟᱠᱟᱫᱟ, ᱡᱟᱦᱟᱸ ᱛᱤᱱᱟᱹᱜ ᱨᱤᱞᱤᱡᱤᱭᱟᱥ ᱡᱟᱦᱟᱸ ᱯᱷᱟᱝᱥᱚᱱ ᱠᱚ ᱢᱮᱱᱟᱜ ᱟᱠᱟᱫ ᱛᱟᱵᱚᱱᱟ, ᱱᱚᱣᱟ ᱠᱚ ᱩᱴᱤ ᱩᱴᱤ ᱠᱚ ᱥᱮᱬᱟ ᱫᱟᱲᱮᱭᱟᱜᱼᱟ᱾ ᱟᱨ ᱚᱱᱟ ᱥᱟᱶ ᱥᱟᱶ ᱛᱮᱜᱮ ᱱᱚᱣᱟ ᱨᱮ ᱱᱚᱜᱼᱚᱭ ᱡᱮ ᱯᱳᱭᱞᱳ ᱠᱷᱚᱱᱤᱧ ᱞᱟᱹᱭ ᱠᱟᱱᱟ, ᱡᱟᱦᱟᱸ ᱵᱤᱱᱛᱤ ᱢᱮᱱᱟᱜ ᱟᱠᱟᱫᱟ, ᱡᱟᱦᱟᱸ ᱟᱵᱚᱣᱟᱜ ᱵᱟᱠᱷᱮᱲ ᱠᱚ ᱢᱮᱱᱟᱜ ᱟᱠᱟᱫᱟ, ᱱᱚᱣᱟ ᱨᱮ ᱮᱠᱪᱩᱭᱮᱞᱤ ᱪᱮᱫ ᱠᱚᱠᱚ ᱞᱟᱹᱞᱟᱹᱭ ᱠᱟᱱᱟ, ᱚᱱᱟ ᱠᱚ ᱩᱱᱠᱩ ᱯᱷᱟᱨᱪᱟ ᱯᱷᱟᱹᱨᱪᱤ ᱟᱵᱚᱨᱮᱱ ᱜᱤᱫᱽᱨᱟᱹ ᱠᱚᱠᱚ ᱵᱩᱡᱷᱟᱹᱣ ᱫᱟᱲᱮᱭᱟᱜᱼᱟ᱾ ᱡᱷᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ ᱟᱵᱚᱣᱟᱜ ᱟᱹᱨᱤᱪᱟᱹᱞᱤ ᱞᱟᱹᱭ ᱫᱚ, ᱟᱵᱚ ᱠᱷᱮᱨᱣᱟᱞ ᱵᱟᱠᱷᱳᱞ ᱨᱮ ᱢᱤᱫᱴᱟᱝ ᱜᱤᱫᱽᱨᱟᱹ ᱵᱟᱹᱵᱩᱭ ᱦᱩᱭᱩᱜ ᱟᱨ ᱢᱟᱹᱭᱮ ᱦᱩᱭᱩᱜ, ᱩᱱᱤ ᱡᱟᱱᱟᱢ ᱯᱚᱨᱮ ᱠᱷᱚᱱ ᱛᱮ ᱡᱟᱦᱟᱸ ᱡᱟᱦᱟᱸ ᱠᱟᱹᱢᱤ ᱦᱚᱨᱟ ᱠᱚ, ᱡᱟᱱᱟᱢ ᱯᱚᱨᱮ ᱞᱟᱹᱭ ᱞᱮᱠᱷᱟᱱ ᱵᱷᱩᱞ ᱦᱩᱭᱩᱜᱼᱟ, ᱵᱚᱨᱚᱝ ᱞᱟᱹᱭ ᱦᱩᱭᱩᱜᱼᱟ ᱩᱱᱤ ᱡᱟᱱᱟᱢᱚᱜ ᱢᱟᱲᱟᱝ ᱠᱷᱚᱱ ᱛᱮᱜᱮ, ᱞᱟᱹᱭ ᱫᱚ ᱟᱹᱣᱨᱤ ᱦᱚᱥᱚᱨᱚᱜ ᱠᱷᱚᱱ ᱛᱮᱜᱮ ᱡᱟᱦᱟᱸ ᱡᱟᱦᱟᱸ ᱠᱟᱹᱢᱤ ᱦᱚᱨᱟ ᱠᱚ ᱟᱵᱚᱣᱟᱜ ᱥᱟᱶᱛᱟ ᱨᱮ ᱢᱮᱱᱟᱜ ᱟᱠᱟᱫᱟ, ᱱᱚᱣᱟ ᱠᱚ ᱡᱩᱫᱤ ᱵᱚᱱ ᱧᱮᱞᱟ, ᱛᱮᱦᱮᱧ ᱠᱤᱱᱛᱩ ᱢᱚᱰᱟᱨᱱ ᱥᱟᱭᱮᱱᱥ A two Z ᱱᱚᱣᱟ ᱠᱤᱱᱛᱩᱭ ᱯᱷᱚᱞᱳᱭᱮᱫᱟ᱾ ᱛᱟᱦᱚᱞᱮ ᱠᱷᱟᱱ ᱱᱚᱣᱟ ᱨᱮ ᱪᱮᱫ ᱢᱮᱱᱟᱜ ᱟᱠᱟᱫᱟ? ᱡᱮᱞᱮᱠᱟ ᱟᱵᱚ ᱵᱚᱱ ᱧᱮᱞ ᱫᱟᱲᱮᱭᱟᱜᱼᱟ ᱯᱳᱭᱞᱳ ᱨᱮᱜᱮ, ᱡᱮ ᱡᱚᱠᱷᱚᱱ ᱢᱤᱫᱴᱟᱝ ᱟᱭᱳ ᱦᱚᱲ, ᱞᱟᱹᱭ ᱫᱚ ᱟᱵᱚ ᱥᱟᱱᱛᱟᱲᱤ ᱯᱟᱹᱨᱥᱤ ᱛᱮ ᱥᱮ ᱟᱵᱚᱣᱟᱜ ᱡᱟᱦᱟᱸ ᱵᱷᱮᱱᱛᱟ ᱠᱟᱛᱷᱟ ᱞᱮᱠᱟᱛᱮ ᱠᱚ ᱞᱟᱹᱭᱟ, ᱚᱱᱟ ᱫᱚ ᱦᱩᱭᱩᱜ ᱠᱟᱱᱟ ᱡᱮ ᱨᱚᱦᱚᱲ ᱫᱟᱨᱮ ᱨᱚᱦᱚᱲ ᱰᱟᱹᱨ ᱠᱷᱚᱱᱮ ᱟᱬᱜᱚᱱ ᱠᱟᱱᱟ ᱟᱭᱳ ᱦᱚᱲ᱾ ᱛᱚ ᱱᱚᱝᱠᱟᱱ ᱯᱚᱨᱤᱥᱛᱷᱤᱛᱤ ᱨᱮ ᱡᱚᱠᱷᱚᱱ ᱦᱚᱦᱚᱣᱟᱭ ᱠᱟᱱᱟ ᱠᱚ ᱫᱟᱹᱭ ᱵᱩᱲᱦᱤ, ᱫᱟᱹᱭ ᱵᱩᱲᱦᱤ ᱢᱟᱱᱮ ᱱᱚᱣᱟ ᱫᱚ ᱠᱳᱱᱳ ᱢᱤᱫᱴᱟᱝ ᱵᱟᱹᱲᱤᱡ ᱥᱮᱱᱥ ᱛᱮ ᱛᱮᱦᱮᱧ ᱜᱟᱯᱟ ᱠᱚ ᱢᱚᱱᱮᱭᱮᱫᱟ, ᱢᱮᱱᱠᱷᱟᱱ ᱚᱱᱠᱟ ᱫᱚ ᱵᱟᱝᱟ᱾ ᱫᱟᱹᱭ ᱵᱩᱲᱦᱤ ᱫᱚ ᱦᱩᱭᱩᱜ ᱠᱟᱱᱟ ᱩᱱᱤ ᱡᱟᱦᱟᱸᱭ ᱫᱚ ᱜᱚᱲᱚᱢ ᱵᱩᱲᱦᱤ ᱨᱮᱱ ᱮᱸᱜᱟᱛ ᱛᱮᱫ ᱠᱟᱱᱟᱭ, ᱜᱚᱲᱚᱢ ᱵᱩᱲᱦᱤ ᱨᱮᱱ ᱮᱸᱜᱟᱛ ᱛᱮᱫ ᱠᱟᱱᱟᱭ ᱥᱮ ᱜᱚᱲᱚᱢ ᱦᱟᱲᱟᱢ ᱨᱮᱱ ᱮᱸᱜᱟᱛ ᱛᱮᱫ ᱠᱟᱱᱟᱭ, ᱢᱟᱱᱮ ᱥᱤᱱᱤᱭᱟᱨ ᱢᱳᱥᱴ ᱢᱤᱫᱴᱟᱝ ᱢᱟᱹᱱᱢᱤ, ᱱᱩᱭ ᱜᱮ ᱟᱵᱚ ᱫᱟᱹᱭ ᱵᱩᱰᱷᱤ ᱢᱮᱱᱛᱮ ᱵᱚᱱ ᱢᱮᱛᱟᱭ ᱠᱟᱱᱟ᱾ ᱛᱟᱦᱚᱞᱮ ᱟᱵᱚᱣᱟᱜ ᱱᱤᱭᱟᱹ ᱥᱤᱨᱡᱚᱱ ᱵᱟᱠᱷᱨᱟ ᱛᱮ ᱯᱳᱭᱞᱳ ᱠᱟᱛᱷᱟ ᱨᱮᱜᱮ ᱡᱟᱦᱟᱸ ᱢᱮᱱᱟᱜ ᱟᱠᱟᱫᱟ, ᱢᱤᱫᱴᱟᱝ ᱥᱤᱱᱤᱭᱟᱨᱤᱴᱤ ᱵᱮᱥ ᱥᱮ ᱩᱱᱤᱭᱟᱜ ᱚᱵᱷᱤᱜᱽᱜᱚᱛᱟ ᱥᱮ ᱩᱱᱤᱭᱟᱜ ᱮᱠᱥᱯᱤᱨᱤᱭᱮᱱᱥ, ᱱᱚᱜᱼᱚ ᱱᱚᱣᱟ ᱟᱵᱚ ᱢᱟᱹᱱ ᱵᱚᱱ ᱮᱢᱟᱜ ᱠᱟᱱᱟ ᱮᱵᱚᱝ ᱯᱟᱹᱛᱭᱟᱹᱣ ᱵᱚᱱ ᱫᱚᱦᱚᱭᱮᱫᱟ ᱚᱱᱟ ᱮᱠᱥᱯᱤᱨᱤᱭᱮᱱᱥ ᱪᱮᱛᱟᱱ ᱨᱮ᱾ ᱩᱱᱤ ᱫᱟᱹᱭ ᱵᱩᱰᱷᱤ ᱦᱮᱡ ᱠᱟᱛᱮ ᱡᱟᱦᱟᱸ ᱠᱟᱹᱢᱤ ᱠᱚᱭ ᱠᱟᱹᱢᱤ ᱠᱟᱱᱟ ᱱᱚᱰᱮ, ᱞᱟᱹᱭ ᱫᱚ ᱡᱟᱦᱟᱸᱭ ᱟᱭᱳ ᱦᱚᱲ, ᱡᱟᱦᱟᱸᱭ ᱫᱚ ᱱᱤᱛᱚᱜ ᱱᱟᱦᱟᱜ ᱦᱚᱥᱚᱨᱚᱜ ᱞᱟᱹᱜᱤᱫ ᱮ ᱵᱟᱹᱵᱩ ᱜᱮ ᱥᱮ ᱢᱟᱹᱭ, ᱱᱩᱭ ᱟᱭᱳ ᱦᱚᱲ ᱡᱟᱦᱟᱸ ᱞᱮᱠᱟᱛᱮ ᱜᱚᱲᱚᱣᱟᱭ ᱠᱟᱱᱟ, ᱚᱱᱟ ᱜᱚᱲᱚ ᱵᱟᱠᱷᱨᱟ ᱛᱮ ᱡᱟᱦᱟᱸ ᱡᱟᱦᱟᱸ ᱡᱤᱱᱤᱥ ᱠᱚ ᱟᱡ ᱟᱹᱜᱩᱭ ᱞᱟᱹᱞᱟᱹᱭ ᱠᱟᱱᱟ, ᱞᱟᱹᱭ ᱫᱚ ᱥᱮᱸᱜᱮᱞ ᱠᱷᱚᱱ ᱮᱦᱚᱵ ᱠᱟᱛᱮ, ᱚᱜᱽᱱᱤᱥᱟᱨ ᱠᱷᱚᱱ ᱮᱦᱚᱵ ᱠᱟᱛᱮ, ᱛᱟᱝ ᱦᱟᱺᱰᱤ ᱠᱷᱚᱱ ᱮᱦᱚᱵ ᱠᱟᱛᱮ, ᱛᱟᱸᱵᱟ ᱯᱩᱭᱥᱟᱹ ᱠᱷᱚᱱ ᱮᱦᱚᱵ ᱠᱟᱛᱮ, ᱛᱚᱨᱚᱡ ᱮ ᱵᱮᱱᱟᱣ ᱮᱫᱟ, ᱥᱟᱶᱛᱮ ᱡᱟᱦᱟᱸ ᱥᱟᱥᱟᱝ, ᱵᱮᱨᱮᱞ ᱥᱟᱥᱟᱝ ᱨᱤᱫ ᱡᱟᱦᱟᱸ, ᱚᱱᱟ ᱠᱚ, ᱱᱚᱝᱠᱟᱱᱟᱜ ᱠᱟᱹᱢᱤ ᱠᱚ ᱡᱚᱠᱷᱚᱱᱮ ᱞᱟᱹᱞᱟᱹᱭ ᱠᱟᱱᱟ, ᱱᱚᱣᱟ ᱢᱩᱫᱽᱨᱮ ᱯᱨᱚᱛᱛᱮᱠᱴᱤ ᱨᱮ ᱥᱟᱭᱮᱱᱥ ᱢᱮᱱᱟᱜ ᱟᱠᱟᱫᱟ, ᱯᱨᱚᱛᱛᱮᱠᱴᱤ ᱨᱮᱜᱮ ᱥᱟᱭᱮᱱᱥ ᱢᱮᱱᱟᱜ ᱟᱠᱟᱫᱟ᱾ ᱡᱮᱞᱮᱠᱟ ᱟᱵᱚ ᱵᱚᱱ ᱱᱤᱭᱟᱹ ᱯᱷᱟᱨᱪᱟ ᱯᱷᱟᱹᱨᱪᱤ ᱜᱮᱵᱚᱱ ᱞᱟᱹᱭ ᱫᱟᱲᱮᱭᱟᱜᱼᱟ ᱡᱮ ᱱᱚᱣᱟ ᱟᱭᱳ ᱠᱩᱠᱷᱤ ᱡᱟᱦᱟᱸ ᱵᱚᱱ ᱞᱟᱹᱭᱟᱜ ᱠᱟᱱᱟ, ᱱᱚᱣᱟ ᱫᱚ ᱱᱩᱱᱟᱹᱜ ᱨᱮᱭᱟᱲ ᱛᱟᱦᱮᱱᱟ, ᱱᱚᱰᱮ ᱫᱚ ᱮᱠᱫᱚᱢ ᱢᱟᱱᱮ ᱠᱷᱟᱹᱞᱤ ᱨᱮᱭᱟᱲ ᱫᱟᱜ ᱛᱮ ᱥᱮ ᱚᱱᱠᱟᱛᱮ ᱚᱸᱰᱮ ᱫᱚ ᱵᱚᱲᱚ ᱢᱩᱥᱠᱤᱞ ᱜᱮᱭᱟ, ᱡᱟᱨ ᱡᱚᱱᱱᱚ ᱛᱮ ᱩᱨᱜᱩᱢ ᱫᱟᱜ ᱨᱮᱱᱟᱜ ᱠᱚ ᱵᱮᱵᱚᱥᱛᱷᱟᱭᱟ᱾ ᱥᱮᱠᱮᱱᱰᱞᱤ ᱦᱩᱭᱩᱜ ᱠᱟᱱᱟ, ᱩᱱᱤ ᱜᱤᱫᱽᱨᱟᱹ ᱦᱚᱥᱚᱨ ᱯᱚᱨᱮᱛᱮ ᱡᱚᱠᱷᱚᱱ ᱚᱱᱟ ᱩᱜᱽᱞᱤ ᱥᱟᱨ ᱮ ᱵᱮᱵᱚᱦᱟᱨ ᱫᱚ, ᱚᱱᱟ ᱞᱟᱦᱟᱨᱮ ᱩᱜᱽᱞᱤ ᱥᱟᱨ ᱠᱤᱱᱛᱩ ᱞᱚ ᱛᱚᱨᱚᱡ ᱛᱮ ᱩᱱᱤ ᱞᱟᱥᱮᱨ ᱮᱫᱟᱭ᱾ ᱞᱟᱹᱭ ᱫᱚ ᱚᱸᱰᱮ ᱥᱟᱭᱮᱱᱥ ᱨᱮᱱᱟᱜ ᱢᱤᱫᱴᱟᱝ ᱵᱤᱨᱟᱴ ᱢᱤᱫᱴᱟᱝ ᱵᱷᱩᱢᱤᱠᱟ ᱢᱮᱱᱟᱜ ᱟᱠᱟᱫᱟ, ᱡᱮ ᱛᱚᱨᱚᱡ ᱢᱟᱱᱮ ᱡᱷᱚᱛᱚ ᱠᱷᱚᱱ ᱵᱟᱹᱲᱛᱤ ᱠᱟᱭᱛᱮ ᱡᱤᱵᱟᱱᱩ ᱵᱟᱹᱱᱩᱜ ᱟᱠᱟᱫ ᱢᱤᱫᱴᱟᱝ ᱫᱩᱨᱤᱵᱽ ᱠᱟᱱᱟ᱾ ᱛᱚ ᱱᱚᱝᱠᱟ ᱜᱮ ᱧᱮᱞᱚᱜ ᱠᱟᱱᱟ ᱡᱮ ᱚᱱᱟ ᱥᱟᱨ ᱛᱮ ᱜᱮᱫ ᱯᱚᱨᱮᱛᱮ ᱚᱱᱟ ᱡᱟᱭᱜᱟ ᱨᱮ ᱥᱟᱥᱟᱝ ᱟᱨ ᱛᱚᱨᱚᱡ ᱢᱮᱥᱟ ᱠᱟᱛᱮ ᱯᱷᱟᱨᱪᱟ ᱞᱩᱜᱽᱲᱤ ᱛᱮ ᱚᱱᱟᱭ ᱛᱚᱞ ᱮᱫᱟ᱾ ᱞᱟᱹᱭ ᱫᱚ ᱥᱟᱥᱟᱝ ᱢᱟᱱᱮ ᱟᱵᱚ ᱵᱚᱱ ᱵᱟᱲᱟᱭᱟ ᱡᱚᱛᱚ ᱡᱮ ᱢᱳᱥᱴ ᱮᱱᱴᱤᱵᱟᱭᱳᱴᱤᱠ ᱥᱮ ᱮᱱᱴᱤᱥᱮᱯᱴᱤᱠ ᱦᱚᱸ ᱠᱟᱱᱟ, ᱟᱨ ᱮᱱᱴᱤ ᱡᱟᱨᱢ ᱦᱚᱸ ᱠᱟᱱᱟ᱾ ᱛᱚ ᱱᱚᱣᱟ ᱞᱮᱠᱟᱛᱮ ᱟᱵᱚᱨᱮᱱ ᱦᱟᱯᱲᱟᱢ ᱠᱚ ᱱᱚᱜᱼᱚᱭ ᱡᱮ ᱱᱚᱣᱟ ᱠᱚᱠᱚ ᱫᱚᱦᱚ ᱦᱚᱴᱚ ᱠᱟᱜ ᱵᱚᱱᱟ, ᱱᱚᱣᱟ ᱡᱮ ᱢᱮᱱᱟᱜᱼᱟ, ᱟᱵᱚ ᱢᱚᱫᱽᱫᱷᱮ ᱨᱮ ᱛᱟᱦᱮᱸ ᱠᱟᱱᱟ, ᱟᱨ ᱱᱤᱛ ᱦᱚᱸ ᱱᱚᱣᱟ ᱞᱟᱹᱠᱛᱤ ᱞᱮᱠᱟᱛᱮ ᱵᱮᱵᱚᱦᱟᱨ ᱫᱟᱲᱮᱭᱟᱜᱼᱟ, ᱢᱚᱰᱟᱨᱱ ᱥᱟᱭᱮᱱᱥ ᱛᱮᱦᱮᱧ ᱠᱚ ᱵᱮᱵᱚᱦᱟᱨ ᱮᱫᱟ᱾ ᱟᱨᱦᱚᱸ ᱡᱩᱫᱤ ᱵᱚᱱ ᱧᱮᱞᱟ ᱱᱤᱭᱟᱹ ᱩᱜᱽᱞᱤ ᱥᱟᱨ ᱡᱟᱦᱟᱸ, ᱱᱚᱣᱟ ᱩᱜᱽᱞᱤ ᱥᱟᱨ ᱫᱚ ᱛᱟᱝ ᱦᱟᱺᱰᱤ ᱡᱟᱦᱟᱸ ᱟᱵᱚᱣᱟᱜ ᱥᱮᱨᱣᱟ ᱨᱮ ᱢᱮᱱᱟᱜ, ᱛᱟᱝ ᱦᱟᱺᱰᱤ ᱡᱚᱵᱮ ᱠᱟᱛᱮ ᱫᱚᱦᱚ ᱞᱮᱫᱟ ᱩᱜᱽᱞᱤ ᱥᱟᱨ᱾ ᱛᱮᱦᱮᱧ ᱡᱩᱜᱽ ᱨᱮ ᱢᱚᱰᱟᱨᱱ ᱥᱟᱭᱮᱱᱥ ᱱᱚᱰᱮ ᱫᱚ ᱦᱚᱭᱛᱚ ᱟᱡ ᱞᱮᱠᱟᱛᱮ ᱥᱯᱤᱨᱤᱴ ᱵᱟ ᱱᱚᱝᱠᱟᱱᱟᱜ ᱠᱤᱪᱷᱩ ᱟᱡ ᱵᱮᱵᱚᱦᱟᱨ ᱮᱫᱟ, ᱢᱮᱱᱠᱷᱟᱱ ᱟᱵᱚᱨᱮᱱ ᱫᱟᱹᱭ ᱵᱩᱰᱷᱤ ᱠᱚᱫᱚ ᱛᱤᱱᱟᱹᱜ ᱦᱟᱡᱟᱨ ᱦᱟᱡᱟᱨ ᱵᱚᱪᱷᱚᱨ ᱞᱟᱦᱟᱨᱮ ᱱᱚᱣᱟ ᱠᱚ ᱩᱭᱦᱟᱹᱨ ᱵᱷᱟᱵᱽᱱᱟ ᱠᱷᱚᱱ ᱛᱮ ᱵᱟᱹᱲᱛᱤ ᱠᱟᱭᱛᱮ ᱡᱟᱨᱢ ᱠᱤᱞᱟᱨ ᱦᱩᱭᱩᱜ ᱠᱟᱱᱟ ᱣᱟᱭᱤᱱ ᱥᱮ ᱮᱞᱠᱳᱦᱚᱞ᱾ ᱛᱚ ᱚᱱᱟ ᱞᱮᱠᱟᱛᱮ ᱟᱵᱚ ᱛᱟᱝ ᱦᱟᱺᱰᱤ ᱨᱮᱱᱟᱜ ᱵᱮᱵᱚᱦᱟᱨ ᱢᱮᱱᱟᱜ ᱟᱠᱟᱫᱟ᱾ ᱢᱮᱱᱠᱷᱟᱱ ᱟᱵᱚᱨᱮᱱ ᱜᱤᱫᱽᱨᱟᱹ ᱠᱚ ᱛᱮᱦᱮᱧ ᱡᱩᱫᱤ ᱱᱚᱣᱟ ᱵᱟᱵᱚᱱ ᱥᱮᱬᱟ ᱟᱠᱚᱣᱟ ᱡᱮ ᱟᱵᱚᱨᱮᱱ ᱦᱟᱯᱲᱟᱢ ᱠᱚ ᱛᱤᱱᱟᱹᱜ ᱥᱟᱭᱮᱱᱴᱤᱯᱷᱤᱠ ᱠᱚ ᱛᱟᱦᱮᱸ ᱠᱟᱱᱟ, ᱛᱤᱱᱟᱹᱜ ᱮᱰᱵᱷᱟᱱᱥ ᱠᱚ ᱛᱟᱦᱮᱸ ᱠᱟᱱᱟ, ᱮᱱᱠᱷᱟᱱ ᱫᱚ ᱟᱵᱚᱨᱮᱱ ᱜᱤᱫᱽᱨᱟᱹ ᱠᱚ ᱱᱚᱣᱟ ᱱᱟᱦᱟᱜ ᱫᱤᱱ ᱨᱮ ᱟᱵᱚ ᱡᱟᱹᱛ ᱪᱮᱛᱟᱱ ᱨᱮ ᱦᱤᱨᱠᱟᱹ ᱜᱮ ᱛᱮᱭᱟᱨ ᱟᱠᱚᱣᱟ᱾ ᱪᱮᱫᱟᱜ ᱥᱮ ᱮᱴᱟᱜ ᱡᱟᱹᱛ ᱠᱚ ᱛᱮᱦᱮᱧ ᱟᱵᱚ ᱪᱮᱛᱟᱱ ᱨᱮ ᱡᱮᱨᱚᱠᱚᱢ ᱦᱤᱨᱠᱟᱹ ᱠᱚ ᱯᱟᱥᱱᱟᱣ ᱮᱫᱟ, ᱟᱵᱚᱨᱮᱱ ᱜᱤᱫᱽᱨᱟᱹ ᱠᱚᱦᱚᱸ ᱱᱚᱣᱟ ᱵᱷᱩᱞ ᱜᱮᱠᱚ ᱵᱩᱡᱷᱟᱹᱣᱟ ᱡᱮ ᱟᱞᱮᱨᱮᱱ ᱡᱟᱹᱛ ᱫᱚ ᱟᱹᱰᱤ ᱜᱮ ᱵᱟᱹᱲᱤᱡ ᱠᱚ ᱛᱟᱦᱮᱸ ᱠᱟᱱᱟ, ᱟᱹᱰᱤ ᱵᱟᱝ ᱵᱟᱲᱟᱭ ᱢᱟᱹᱱᱢᱤ ᱠᱚ ᱛᱟᱦᱮᱸ ᱠᱟᱱᱟ, ᱟᱹᱰᱤ ᱵᱚᱠᱟ ᱠᱚ ᱛᱟᱦᱮᱸ ᱠᱟᱱᱟ, ᱚᱥᱤᱠᱠᱷᱤᱛᱚ ᱠᱚ ᱛᱟᱦᱮᱸ ᱠᱟᱱᱟ, ᱱᱩᱠᱩ ᱪᱮᱫ ᱦᱚᱸ ᱜᱮ ᱵᱟᱠᱚ ᱵᱟᱲᱟᱭ ᱛᱟᱦᱮᱸᱫ᱾ ᱢᱮᱱᱠᱷᱟᱱ ᱟᱵᱚᱨᱮᱱ ᱜᱤᱫᱽᱨᱟᱹ ᱥᱟᱢᱟᱝ ᱨᱮ ᱱᱚᱜᱼᱚᱭ ᱡᱮ ᱱᱚᱣᱟ ᱟᱵᱚᱣᱟᱜ ᱟᱹᱨᱤᱪᱟᱹᱞᱤ, ᱟᱵᱚᱣᱟᱜ ᱨᱤᱪᱩᱣᱟᱞᱥ, ᱡᱟᱦᱟᱸ ᱟᱵᱚᱣᱟᱜ ᱥᱟᱭᱮᱱᱴᱤᱯᱷᱤᱠ ᱠᱚᱱᱥᱮᱯᱴ, ᱟᱵᱚᱣᱟᱜ ᱯᱷᱤᱞᱳᱡᱚᱯᱷᱤᱠᱟᱞ ᱟᱭᱰᱤᱭᱟ, ᱱᱚᱣᱟ ᱠᱚ ᱡᱩᱫᱤ ᱟᱠᱚ ᱥᱟᱢᱟᱝ ᱨᱮᱵᱚᱱ ᱥᱟᱵ ᱫᱟᱲᱮᱭᱟᱜ ᱠᱷᱟᱱ, ᱟᱵᱚᱨᱮᱱ ᱜᱤᱫᱽᱨᱟᱹ ᱡᱟᱹᱛ ᱪᱮᱛᱟᱱ ᱨᱮ, ᱟᱵᱚᱣᱟᱜ ᱯᱟᱹᱨᱥᱤ ᱪᱮᱛᱟᱱ ᱨᱮ, ᱟᱵᱚᱣᱟᱜ ᱟᱹᱨᱤᱪᱟᱹᱞᱤ ᱪᱮᱛᱟᱱ ᱨᱮ, ᱟᱵᱚᱣᱟᱜ ᱫᱷᱚᱨᱚᱢ ᱪᱮᱛᱟᱱ ᱨᱮ ᱯᱟᱹᱛᱭᱟᱹᱣ ᱵᱟᱹᱲᱛᱤᱜ ᱛᱟᱠᱚᱣᱟ᱾ ᱱᱟᱦᱟᱜ ᱫᱤᱱ ᱨᱮ ᱱᱚᱜᱼᱚᱭ ᱡᱮ ᱟᱵᱚᱣᱟᱜ ᱱᱩᱱᱟᱹᱜ ᱫᱟᱢᱟᱱ ᱟᱹᱨᱤᱪᱟᱹᱞᱤ, ᱱᱚᱣᱟ ᱵᱟᱝ ᱟᱫᱚᱜ ᱛᱟᱵᱚᱱᱟ ᱢᱮᱱᱛᱮ ᱤᱧᱟᱹᱜ ᱯᱟᱹᱛᱭᱟᱹᱣ ᱠᱟᱱᱟ᱾ ᱟᱨ ᱱᱚᱣᱟ ᱥᱟᱶᱛᱮ ᱪᱮᱫ ᱢᱮᱱᱟᱜ ᱠᱟᱫᱟ, ᱟᱵᱚ ᱵᱚᱱ ᱧᱮᱞ ᱮᱫᱟ ᱡᱮ ᱫᱷᱚᱨᱚᱢ ᱠᱟᱹᱢᱤ ᱨᱮ ᱤᱫᱤ ᱠᱟᱛᱮ ᱛᱮᱦᱮᱧ ᱟᱵᱚᱨᱮᱱ ᱜᱤᱫᱽᱨᱟᱹ ᱠᱚ ᱟᱯᱱᱟᱨᱟᱜ ᱫᱷᱚᱨᱚᱢ ᱠᱚ ᱵᱟᱠᱚ ᱵᱟᱲᱟᱭ ᱠᱷᱟᱹᱛᱤᱨ ᱛᱮ ᱮᱴᱟᱜ ᱫᱷᱚᱨᱚᱢ ᱥᱮᱫ ᱠᱚ ᱪᱟᱞᱟᱜ ᱠᱟᱱᱟ᱾ ᱟᱨ ᱮᱴᱟᱜ ᱫᱷᱚᱨᱚᱢ ᱵᱟᱠᱷᱨᱟ ᱪᱮᱫ ᱠᱚ ᱪᱤᱠᱟᱹᱭᱮᱫᱟ, ᱮᱴᱟᱜ ᱠᱚᱨᱮᱱ ᱵᱚᱸᱜᱟ ᱵᱩᱨᱩ ᱦᱚᱸᱠᱚ ᱟᱯᱱᱟᱨᱮᱫ ᱠᱚᱣᱟ᱾ ᱢᱮᱱᱠᱷᱟᱱ ᱟᱵᱚᱨᱮᱱ ᱵᱚᱸᱜᱟ ᱵᱩᱨᱩ ᱪᱮᱫ ᱠᱟᱱᱟ ᱠᱚ, ᱟᱵᱚᱨᱮᱱ ᱵᱚᱸᱜᱟ ᱵᱩᱨᱩ ᱨᱮᱱᱟᱜ ᱥᱤᱨᱡᱚᱱ ᱚᱠᱟ ᱞᱮᱠᱟᱛᱮ, ᱟᱵᱚ ᱵᱚᱸᱜᱟ ᱵᱩᱨᱩ ᱨᱮ ᱚᱠᱚᱭᱮ ᱵᱚᱸᱜᱟ ᱵᱩᱨᱩᱭᱮᱫ ᱛᱟᱵᱚᱱᱟ, ᱥᱮ ᱟᱵᱚᱣᱟᱜ ᱵᱚᱸᱜᱟ ᱵᱩᱨᱩ ᱨᱮ ᱡᱮ ᱟᱵᱚ ᱟᱵᱚ ᱞᱮᱠᱟᱛᱮ ᱟᱵᱚᱣᱟᱜ ᱠᱟᱛᱷᱟ ᱵᱚᱱ ᱨᱚᱲ ᱫᱟᱲᱮᱭᱟᱜ ᱠᱟᱱᱟ, ᱡᱮ ᱟᱵᱚᱣᱟᱜ ᱢᱟᱛᱨᱤ ᱵᱷᱟᱥᱟ, ᱟᱵᱚᱣᱟᱜ ᱟᱭᱳ ᱟᱲᱟᱝ ᱛᱮ ᱟᱵᱚᱨᱮᱱ ᱵᱚᱸᱜᱟ ᱵᱩᱨᱩ ᱵᱚᱱ ᱱᱮᱦᱚᱨᱮᱫ ᱠᱚᱣᱟ ᱵᱚᱱ, ᱱᱚᱦᱚᱭᱮᱫ ᱠᱚᱣᱟ ᱵᱚᱱ᱾ ᱱᱚᱜᱼᱚᱭ ᱡᱮ ᱢᱤᱫᱴᱟᱝ ᱥᱤᱥᱴᱮᱢ ᱠᱟᱱᱟ, ᱱᱚᱣᱟ ᱥᱤᱥᱴᱮᱢ ᱴᱟᱜ ᱫᱚ ᱮᱴᱟᱜ ᱡᱟᱹᱛ ᱨᱮ ᱵᱟᱹᱱᱩᱜ ᱟᱠᱟᱫᱟ᱾ ᱟᱵᱚᱣᱟᱜ ᱟᱹᱨᱤᱪᱟᱹᱞᱤ, ᱮᱱᱮᱡ ᱥᱮᱨᱮᱧ, ᱴᱟᱢᱟᱠ ᱛᱩᱢᱫᱟᱜ, ᱱᱚᱣᱟ ᱯᱨᱚᱛᱮᱠᱴᱤ ᱨᱮᱱᱟᱜ ᱥᱟᱭᱮᱱᱴᱤᱯᱷᱤᱠ ᱠᱚᱡᱽ ᱢᱮᱱᱟᱜ ᱟᱠᱟᱫᱟ ᱟᱨ ᱚᱱᱟ ᱨᱮᱱᱟᱜ ᱨᱮᱡᱟᱞᱴ ᱢᱮᱱᱟᱜ ᱟᱠᱟᱫᱟ᱾ ᱟᱹᱰᱤ ᱱᱟᱯᱟᱭ ᱟᱹᱨᱤᱪᱟᱹᱞᱤ ᱞᱮᱠᱟᱛᱮ ᱟᱵᱚ ᱨᱤᱥᱮᱱᱴ ᱠᱟᱞ ᱨᱮ ᱡᱟᱦᱟᱸ ᱵᱚᱱ ᱧᱮᱞ ᱟᱠᱟᱫᱟ, ᱚᱱᱟ ᱫᱚ ᱦᱩᱭᱩᱜ ᱠᱟᱱᱟ ᱠᱳᱨᱳᱱᱟ ᱯᱤᱨᱤᱭᱚᱰ ᱨᱮ ᱡᱟᱦᱟᱸ ᱟᱵᱚᱣᱟᱜ ᱞᱚᱴᱟ ᱫᱟᱜ ᱥᱤᱥᱴᱮᱢ᱾ ᱱᱚᱣᱟ ᱞᱚᱴᱟ ᱫᱟᱜ ᱥᱤᱥᱴᱮᱢ ᱥᱟᱨᱟ ᱵᱷᱟᱨᱚᱛ ᱥᱩᱢᱩᱝ ᱫᱚ ᱵᱟᱝᱟ, ᱫᱷᱟᱹᱨᱛᱤ ᱡᱟᱠᱟᱛ ᱨᱮᱱ ᱢᱟᱹᱱᱢᱤ ᱱᱚᱣᱟ ᱠᱚ ᱠᱩᱥᱤ ᱠᱟᱣᱫᱟ ᱟᱨ ᱱᱚᱣᱟ ᱪᱮᱛᱟᱱ ᱨᱮ ᱫᱚᱢᱮ ᱥᱟᱨᱴᱤᱯᱷᱤᱠᱮᱴ ᱠᱚ ᱮᱢ ᱟᱠᱟᱫᱟ᱾ ᱡᱚᱠᱷᱚᱱ ᱢᱚᱱᱫᱤᱨ ᱢᱚᱥᱡᱤᱫ ᱡᱷᱚᱛᱚ ᱵᱚᱱᱫᱚᱭᱮᱱᱟ, ᱜᱩᱨᱩᱫᱩᱣᱟᱨ, ᱦᱮᱸ, ᱡᱷᱚᱛᱚ ᱵᱚᱱᱫᱚ ᱩᱛᱟᱹᱨ ᱮᱱᱟ, ᱢᱮᱱᱠᱷᱟᱱ ᱢᱤᱫᱴᱟᱝ ᱜᱮ ᱫᱷᱚᱨᱚᱢ ᱛᱷᱟᱱ ᱠᱷᱩᱞᱟᱹᱣ ᱛᱟᱦᱮᱸ ᱠᱟᱱᱟ, ᱥᱮ ᱡᱟᱦᱮᱨ ᱛᱷᱟᱱ᱾ ᱟᱨ ᱚᱸᱰᱮ ᱧᱮᱞ ᱠᱟᱱᱟ ᱡᱮ ᱮᱴᱟᱜ ᱠᱚᱣᱟᱜ ᱡᱟᱦᱟᱸ ᱞᱮᱠᱟ ᱜᱚᱰ ᱡᱚᱦᱟᱨ ᱥᱤᱥᱴᱮᱢ ᱛᱟᱠᱚ, ᱥᱮ ᱛᱤ ᱛᱤ ᱥᱟᱯᱟᱵ ᱥᱤᱥᱴᱮᱢ ᱛᱟᱠᱚ, ᱥᱮ ᱡᱟᱸᱜᱟ ᱨᱮ ᱡᱚᱴᱮᱫ ᱠᱟᱛᱮ ᱠᱚ ᱥᱤᱥᱴᱮᱢ ᱛᱟᱠᱚ, ᱢᱟᱹᱱ ᱮᱢᱚᱜ ᱨᱮᱱᱟᱜ, ᱥᱮ ᱦᱟᱹᱲᱩᱵ ᱦᱟᱹᱯᱲᱩᱵ ᱠᱟᱛᱮ ᱡᱟᱦᱟᱸ ᱢᱟᱹᱱ ᱮᱢᱚᱜ ᱛᱟᱠᱚ, ᱚᱱᱟ ᱠᱚ ᱧᱮᱞ ᱮᱱᱟ ᱡᱮ ᱠᱳᱵᱷᱤᱰ ᱯᱤᱨᱤᱭᱚᱰ ᱨᱮ ᱱᱚᱣᱟ ᱠᱚᱫᱚ ᱟᱱᱥᱟᱭᱮᱱᱴᱤᱯᱷᱤᱠ ᱠᱟᱱᱟ᱾ ᱢᱮᱱᱠᱷᱟᱱ ᱱᱚᱣᱟ ᱧᱮᱞ ᱮᱱᱟ ᱡᱮ ᱥᱟᱭᱮᱱᱴᱤᱯᱷᱤᱠ ᱠᱟᱞᱪᱟᱨ ᱢᱤᱫᱴᱟᱝ ᱜᱮ ᱠᱟᱱᱟ, ᱚᱱᱟ ᱫᱚ ᱟᱫᱚ ᱠᱟᱞᱪᱟᱨ ᱞᱟᱹᱭ ᱫᱚ ᱡᱟᱦᱟᱸ ᱞᱚᱴᱟ ᱫᱟᱜ ᱥᱤᱥᱴᱮᱢ, ᱡᱟᱦᱟᱸᱭ ᱯᱮᱲᱟᱭ ᱦᱮᱡ ᱞᱮᱱᱠᱷᱟᱱ ᱞᱚᱴᱟ ᱫᱟᱜ ᱮᱢ ᱥᱮᱨᱟᱭ, ᱥᱟᱺᱜᱤᱧ ᱠᱷᱚᱱ ᱜᱮᱢ ᱜᱚᱰ ᱡᱚᱦᱟᱨᱟᱭ ᱠᱟᱱᱟ᱾ ᱛᱚ ᱱᱚᱜᱼᱚ ᱱᱚᱣᱟ ᱥᱤᱥᱴᱮᱢ ᱴᱟᱜ ᱱᱩᱠᱩ ᱟᱵᱚᱨᱮᱱ ᱜᱤᱫᱽᱨᱟᱹ ᱠᱚ ᱵᱟᱵᱚ ᱞᱟᱹᱭ ᱟᱠᱚ ᱠᱷᱟᱱ ᱟᱵᱚ ᱪᱮᱛᱟᱱ ᱨᱮ ᱡᱟᱦᱟᱸ ᱟᱠᱚᱣᱟᱜ ᱫᱩᱞᱟᱹᱲ ᱥᱟᱨᱥᱟᱜ ᱨᱮᱱᱟᱜ ᱠᱟᱛᱷᱟ, ᱢᱮᱱᱠᱷᱟᱱ ᱱᱚᱣᱟ ᱵᱟᱝ ᱥᱟᱨᱥᱟᱜ ᱛᱟᱠᱚᱣᱟ ᱫᱩᱞᱟᱹᱲ ᱦᱚᱸ, ᱟᱨ ᱠᱩᱥᱤ ᱦᱚᱸ ᱵᱟᱝ ᱥᱟᱨᱥᱟᱜ, ᱵᱟᱝ ᱫᱚ ᱟᱵᱚᱣᱟᱜ ᱯᱟᱹᱨᱥᱤ, ᱵᱟᱝ ᱫᱚ ᱟᱵᱚᱣᱟᱜ ᱟᱹᱨᱤᱪᱟᱹᱞᱤ, ᱵᱟᱝ ᱫᱚ ᱟᱵᱚᱣᱟᱜ ᱞᱟᱠᱪᱟᱨ, ᱡᱟᱦᱟᱱᱟᱜ ᱜᱮᱠᱚ ᱠᱩᱥᱤᱭᱟᱜᱼᱟ᱾ ᱛᱚᱵᱮ ᱱᱩᱠᱩ ᱟᱵᱚᱣᱟᱜ ᱞᱮᱠᱟᱛᱮ ᱱᱩᱠᱩ ᱠᱚ ᱠᱩᱥᱤ ᱦᱚᱪᱚ ᱞᱟᱹᱜᱤᱫ ᱛᱮ ᱥᱮ ᱟᱵᱚᱣᱟᱜ ᱠᱟᱛᱷᱟ ᱵᱟᱲᱟᱭ ᱦᱚᱪᱚ ᱞᱟᱹᱜᱤᱫ ᱠᱚᱛᱮ ᱱᱚᱣᱟ ᱟᱵᱚᱣᱟᱜ ᱫᱚᱢᱮ ᱫᱚᱨᱠᱟᱨ ᱠᱟᱱᱟ᱾ ᱟᱵᱚᱣᱟᱜ ᱞᱮᱠᱟᱛᱮ ᱩᱱᱠᱩ ᱚᱞᱚᱜ ᱯᱟᱲᱦᱟᱣ ᱥᱮ ᱟᱵᱚᱣᱟᱜ ᱞᱮᱠᱟᱛᱮ ᱟᱵᱚᱣᱟᱜ ᱟᱹᱨᱤᱪᱟᱹᱞᱤ ᱩᱱᱠᱩ ᱵᱟᱲᱟᱭ ᱦᱚᱪᱚ᱾ ᱚᱞᱚᱜ ᱯᱟᱲᱦᱟᱣ ᱟᱵᱚᱣᱟᱜ ᱞᱮᱠᱟᱛᱮ ᱥᱮᱬᱟ ᱢᱟᱱᱮ ᱫᱚ ᱱᱚᱣᱟ ᱫᱚ ᱠᱚᱱᱯᱷᱟᱨᱢ ᱵᱟᱝ ᱠᱟᱱᱟ ᱡᱮ ᱩᱱᱠᱩ ᱫᱚ ᱠᱷᱟᱹᱞᱤ ᱥᱟᱱᱛᱟᱲᱤ ᱛᱮᱜᱮ ᱚᱞᱚᱜ ᱯᱟᱲᱦᱟᱣ ᱠᱚ ᱥᱮᱬᱟᱭ ᱢᱟ, ᱚᱱᱠᱟ ᱫᱚ ᱵᱟᱝᱟ᱾ ᱚᱞᱚᱜ ᱯᱟᱲᱦᱟᱣ ᱫᱚ ᱡᱟᱦᱟᱸᱭ ᱡᱩᱫᱤ ᱠᱚᱱᱵᱷᱮᱱᱴ ᱛᱮ ᱯᱟᱲᱦᱟᱜ ᱠᱟᱱᱟᱭ, ᱩᱱᱤ ᱦᱚᱸ ᱟᱵᱚᱭᱤᱡ ᱜᱮ ᱠᱟᱱᱟᱭ, ᱚᱱᱟ ᱦᱚᱸ ᱫᱚᱨᱠᱟᱨ ᱠᱟᱱ ᱛᱟᱵᱚᱱᱟ᱾ ᱪᱮᱛᱟᱱ ᱛᱷᱟᱠ ᱨᱮ ᱚᱞ ᱯᱟᱲᱦᱟᱣ ᱥᱮᱬᱟ ᱠᱟᱛᱮ ᱟᱹᱰᱤ ᱢᱟᱨᱟᱝ ᱢᱟᱨᱟᱝ ᱡᱟᱭᱜᱟ ᱨᱮ ᱪᱟᱞᱟᱜ ᱫᱚ ᱫᱚᱨᱠᱟᱨ ᱢᱮᱱᱟᱜ ᱟᱠᱟᱫᱟ᱾ ᱢᱮᱱᱠᱷᱟᱱ ᱡᱷᱚᱛᱚ ᱠᱷᱚᱱ ᱢᱟᱨᱟᱝ ᱫᱚᱨᱠᱟᱨ ᱫᱚ ᱢᱮᱱᱟᱜ ᱟᱠᱟᱫᱟ, ᱡᱟᱦᱟᱸ ᱞᱟᱯᱷᱟᱝ ᱜᱮ ᱥᱮᱴᱮᱨᱚᱜᱼᱟᱭ, ᱚᱱᱟ ᱫᱚ ᱟᱵᱚ ᱨᱟᱹᱥᱠᱟᱹ ᱛᱮᱱᱟᱜ ᱠᱟᱱᱟ᱾ ᱢᱮᱱᱠᱷᱟᱱ ᱚᱱᱟ ᱞᱟᱯᱷᱟᱝ ᱟᱵᱚᱣᱟᱜ ᱡᱟᱦᱟᱸ ᱟᱹᱨᱤᱪᱟᱹᱞᱤ, ᱟᱵᱚᱣᱟᱜ ᱡᱟᱦᱟᱸ ᱫᱷᱚᱨᱚᱢ ᱟᱹᱨᱤ, ᱟᱵᱚᱣᱟᱜ ᱡᱟᱦᱟᱸ ᱞᱟᱹᱭ ᱞᱟᱠᱪᱟᱨ, ᱱᱚᱣᱟᱴᱟᱜ ᱟᱭᱟᱜ ᱢᱚᱱᱮᱨᱮ ᱜᱚᱨᱚᱵᱽ ᱥᱤᱨᱡᱟᱹᱣ ᱟᱛᱮ ᱠᱚᱲᱟᱢ ᱨᱮ ᱫᱚᱦᱚ ᱠᱟᱛᱮ ᱜᱮ ᱟᱡ ᱚᱱᱟ ᱫᱮᱥ ᱨᱮ, ᱫᱤᱥᱚᱢ ᱨᱮ ᱡᱟᱦᱟᱸ ᱨᱮ ᱢᱮᱱᱟᱭᱟ, ᱚᱸᱰᱮ ᱠᱟᱹᱢᱤ ᱛᱟᱵᱚᱱ ᱢᱟ᱾ ᱟᱨ ᱱᱚᱣᱟ ᱦᱚᱸ ᱧᱮᱞᱚᱜ ᱠᱟᱱᱟ ᱛᱮᱦᱮᱧ ᱜᱟᱯᱟ ᱡᱮ ᱟᱵᱚᱨᱮᱱ ᱡᱟᱦᱟᱸᱭ ᱵᱟᱹᱵᱩ ᱢᱟᱹᱭ ᱛᱟᱠᱚ ᱚᱞᱚᱜ ᱯᱟᱲᱦᱟᱣ ᱠᱚ ᱥᱮᱬᱟᱭᱮᱫᱟ, ᱩᱱᱠᱩ ᱱᱚᱣᱟ ᱟᱵᱚ ᱪᱮᱛᱟᱱ ᱨᱮ ᱩᱱᱟᱹᱜ ᱞᱮᱠᱟ ᱫᱚᱢᱮ ᱠᱩᱥᱤ ᱥᱮ ᱟᱵᱚ ᱪᱮᱛᱟᱱ ᱨᱮ ᱢᱤᱫ ᱟᱵᱚᱣᱟᱜ ᱥᱟᱶᱛᱟ ᱪᱮᱛᱟᱱ ᱨᱮᱱᱟᱜ ᱠᱟᱛᱷᱟᱧ ᱞᱟᱹᱭ ᱠᱟᱱᱟ, ᱡᱮ ᱫᱚᱢᱮ ᱠᱩᱥᱤ ᱛᱮ ᱵᱟᱹᱱᱩᱜ ᱠᱚᱣᱟ᱾ ᱱᱚᱣᱟ ᱨᱮᱱᱟᱜ ᱫᱚ ᱢᱤᱫᱴᱟᱝ ᱜᱮ ᱠᱟᱨᱚᱱ ᱠᱟᱱᱟ ᱡᱮ ᱩᱱᱠᱩ ᱟᱵᱚ ᱜᱮ ᱵᱟᱵᱚ ᱞᱟᱹᱭ ᱥᱮᱬᱟ ᱫᱟᱲᱮ ᱟᱠᱟᱫ ᱠᱚᱣᱟ ᱡᱮ ᱟᱵᱚᱣᱟᱜ ᱪᱮᱫ ᱢᱮᱱᱟᱜ ᱟᱠᱟᱫᱟ ᱟᱨ ᱟᱵᱚ ᱚᱠᱟ ᱨᱮᱵᱚᱱ ᱠᱷᱟᱴᱚᱜ ᱠᱟᱱᱟ, ᱪᱮᱫ ᱠᱷᱟᱹᱛᱤᱨ ᱛᱮ ᱟᱵᱚ ᱱᱚᱣᱟ ᱫᱷᱟᱹᱨᱛᱤ ᱨᱮ ᱡᱷᱚᱛᱚ ᱠᱤᱪᱷᱩ ᱛᱟᱦᱮᱱ ᱛᱩᱞᱩᱡ ᱦᱚᱸ ᱪᱮᱫᱟᱜ ᱟᱵᱚ ᱱᱤᱛᱚᱜ ᱮᱴᱟᱜ ᱠᱷᱚᱱ ᱦᱩᱰᱤᱧ ᱠᱚ ᱢᱚᱱᱮᱭᱮᱫ ᱵᱚᱱᱟ᱾ ᱱᱚᱣᱟ ᱟᱵᱚ ᱟᱵᱚᱨᱮᱱ ᱜᱤᱫᱽᱨᱟᱹ ᱠᱚ ᱵᱟᱵᱚ ᱞᱟᱹᱭ ᱥᱮᱬᱟ ᱫᱟᱲᱮ ᱟᱠᱟᱫ ᱠᱚᱣᱟ᱾ ᱚᱱᱟ ᱠᱷᱟᱹᱛᱤᱨ ᱛᱮ ᱱᱚᱜᱼᱚᱭ ᱡᱟᱦᱟᱸ ᱛᱮᱦᱮᱧ ᱤᱱᱤᱥᱤᱭᱮᱴᱤᱵᱷ ᱦᱟᱛᱟᱣ ᱦᱩᱭᱩᱜ ᱠᱟᱱᱟ ᱡᱮ ᱟᱵᱚᱣᱟᱜ ᱡᱟᱦᱟᱸ ᱰᱤᱯᱞᱳᱢᱟ ᱠᱳᱨᱥ, ᱱᱚᱣᱟ ᱛᱟᱞᱟᱛᱮ ᱟᱵᱚᱨᱮᱱ ᱠᱚ ᱡᱚᱛᱚ ᱠᱚ ᱱᱤᱭᱟᱹ ᱵᱟᱲᱟᱭ ᱦᱚᱪᱚ ᱫᱚᱨᱠᱟᱨ ᱠᱟᱱᱟ᱾ ᱡᱚᱛᱚ ᱢᱟᱹᱭ ᱵᱟᱹᱵᱩ ᱛᱟᱠᱚ, ᱥᱩᱫᱷᱩ ᱥᱤᱞᱮᱠᱴᱤᱵᱷ ᱠᱤᱪᱷᱩ ᱫᱚ ᱵᱟᱝ, ᱛᱤᱱᱟᱹᱜ ᱵᱚᱱ ᱯᱟᱨᱪᱟᱣ ᱫᱟᱲᱮᱭᱟᱜᱼᱟ ᱩᱱᱟᱹᱜ ᱜᱮ ᱱᱟᱯᱟᱭ ᱜᱮᱭᱟ᱾ ᱟᱨ ᱢᱤᱫᱴᱟᱝ ᱠᱟᱛᱷᱟᱧ ᱞᱟᱹᱭᱟ, ᱛᱮᱦᱮᱧ ᱜᱟᱯᱟ ᱱᱚᱣᱟ ᱵᱟᱹᱲᱛᱤ ᱧᱚᱜ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱡᱟᱦᱟᱸ ᱥᱩᱯᱟᱨᱥᱴᱤᱥᱚᱱ ᱥᱮ ᱠᱩᱥᱚᱝᱥᱠᱟᱨ, ᱱᱚᱣᱟ ᱟᱵᱚ ᱠᱚ ᱢᱚᱫᱽᱫᱷᱮ ᱨᱮ ᱠᱟᱹᱴᱤᱡ ᱵᱟᱹᱲᱛᱤ ᱜᱚᱫᱚᱜ ᱠᱟᱱ ᱞᱮᱠᱟ ᱧᱮᱞᱚᱜ ᱠᱟᱱᱟ᱾ ᱛᱮᱦᱮᱧ ᱜᱟᱯᱟ ᱱᱚᱜᱼᱚᱭ ᱡᱮᱢᱚᱱ ᱛᱮᱦᱮᱧ ᱱᱚᱜᱼᱚᱭ ᱫᱟᱜ ᱫᱤᱱ, ᱱᱮᱛᱟᱨ ᱢᱟ ᱫᱟᱜ ᱫᱤᱱ ᱠᱟᱱᱟ, ᱦᱟᱸᱰᱮ ᱱᱟᱰᱮ ᱡᱟᱦᱟᱸ ᱞᱮᱠᱟᱱ ᱠᱚ ᱵᱤᱧ ᱠᱤᱫᱤᱧ ᱠᱚᱦᱚᱸ ᱠᱚ ᱩᱰᱩᱠᱚᱜ ᱜᱮᱭᱟ᱾ ᱟᱨ ᱚᱱᱟ ᱛᱟᱞᱟᱨᱮ ᱱᱚᱝᱠᱟ ᱦᱚᱸ ᱧᱮᱞ ᱟᱠᱟᱱᱟ, ᱟᱵᱚ ᱚᱱᱟ ᱫᱚ ᱠᱷᱟᱹᱞᱤ ᱟᱹᱫᱤᱵᱟᱹᱥᱤ ᱥᱩᱢᱩᱝ ᱥᱮ ᱥᱟᱱᱛᱟᱲ ᱥᱩᱢᱩᱝ ᱫᱚ ᱵᱟᱝᱟ, ᱱᱚᱣᱟ ᱫᱚ ᱯᱷᱚᱨ ᱚᱞ, ᱡᱷᱚᱛᱚ ᱡᱟᱹᱛᱤ ᱢᱚᱫᱽᱫᱷᱮ ᱨᱮ ᱱᱚᱣᱟ ᱠᱩᱥᱚᱝᱥᱠᱟᱨ ᱫᱚ ᱧᱮᱞᱚᱜ ᱠᱟᱱᱟ᱾ ᱡᱮᱞᱮᱠᱟ ᱢᱤᱫᱴᱟᱝ ᱢᱟᱹᱱᱢᱤ ᱡᱩᱫᱤ ᱵᱤᱧ ᱠᱚ ᱜᱮᱨ ᱞᱮᱠᱷᱟᱱ, ᱩᱱᱤ ᱫᱚ ᱢᱚᱰᱟᱨᱱ ᱥᱟᱭᱮᱱᱥ ᱥᱮ ᱰᱟᱠᱛᱟᱨ ᱴᱷᱮᱱ ᱵᱟᱝ ᱤᱫᱤ ᱠᱟᱛᱮ, ᱩᱱᱤ ᱫᱚ ᱮᱢᱚᱱ ᱢᱤᱫᱴᱟᱝ ᱡᱟᱭᱜᱟ ᱨᱮᱠᱚ ᱤᱫᱤᱭᱮ ᱠᱟᱱᱟ, ᱡᱟᱦᱟᱸ ᱨᱮᱫᱚ ᱥᱚᱢᱚᱭ ᱠᱚ ᱣᱮᱥᱴ ᱮᱫᱟ ᱟᱨ ᱩᱱᱤ ᱜᱤᱫᱽᱨᱟᱹ ᱥᱮ ᱢᱟᱹᱱᱢᱤᱭᱟᱜ ᱡᱤᱣᱤ ᱪᱟᱞᱟᱜ ᱠᱟᱱᱟ᱾ ᱚᱱᱟ ᱞᱮᱠᱟᱛᱮ ᱢᱤᱫᱴᱟᱝ ᱥᱟᱵᱫᱷᱟᱱᱚᱛᱟ ᱦᱚᱸ ᱟᱵᱚ ᱠᱚ ᱢᱩᱫᱽᱨᱮ ᱱᱤᱭᱟᱹ ᱯᱨᱚᱪᱟᱨ, ᱡᱮ ᱛᱮᱦᱮᱧ ᱵᱤᱜᱽᱜᱟᱱ ᱟᱢᱟᱜ ᱥᱩᱨ ᱨᱮ ᱢᱮᱱᱟᱜ ᱟᱠᱟᱫᱮᱭᱟ, ᱢᱮᱰᱤᱠᱮᱞ ᱥᱤᱥᱴᱮᱢ ᱟᱢᱟᱜ ᱥᱩᱨ ᱨᱮ ᱢᱮᱱᱟᱜ ᱟᱠᱟᱫᱟ, ᱚᱛᱚᱭᱮᱵ ᱟᱢ ᱡᱟᱦᱟᱸ ᱞᱮᱠᱟ ᱮᱴᱠᱮᱴᱚᱬᱮᱢ ᱵᱩᱡᱷᱟᱹᱣ ᱞᱮᱠᱷᱟᱱ ᱟᱢ ᱯᱨᱚᱛᱷᱚᱢ ᱢᱮᱰᱤᱠᱮᱞ ᱨᱮ ᱪᱟᱞᱟᱜ ᱢᱮ᱾ ᱛᱮᱦᱮᱧ ᱜᱟᱯᱟ ᱪᱮᱫ ᱞᱮᱠᱟ ᱪᱤᱠᱟᱹᱜ ᱠᱟᱱᱟ, ᱟᱵᱚ ᱥᱟᱶᱛᱟ ᱢᱚᱫᱽᱫᱷᱮ ᱨᱮ ᱚᱱᱟ ᱧᱮᱞᱚᱜ ᱠᱟᱱᱟ, ᱟᱵᱚ ᱯᱟᱨᱜᱟᱱᱟ ᱠᱚᱦᱚᱸ ᱠᱤᱪᱷᱩ ᱠᱤᱪᱷᱩ ᱫᱚ ᱯᱷᱮᱠ ᱯᱟᱨᱜᱟᱱᱟ ᱠᱚᱠᱚ ᱧᱮᱞᱚᱜ ᱠᱟᱱᱟ, ᱚᱱᱠᱟ ᱦᱚᱸ ᱡᱮ ᱩᱱᱠᱩ ᱰᱟᱹᱱ ᱰᱟᱹᱯᱟᱹᱱ ᱢᱮᱱᱛᱮ ᱠᱚ ᱫᱟᱲ ᱯᱩᱨᱩᱱᱮᱫ ᱠᱚᱣᱟ, ᱚᱱᱟ ᱴᱟᱠᱟᱛᱮ ᱪᱮᱫ ᱠᱚᱪᱚ ᱥᱚᱝᱥᱟᱨ ᱠᱚ ᱪᱟᱞᱟᱣ ᱮᱫᱟ, ᱟᱯᱱᱟᱨᱟᱜ ᱜᱟᱹᱰᱤ ᱥᱩᱱᱩᱢ ᱠᱚᱦᱚᱸ ᱠᱚ ᱪᱟᱞᱟᱣ ᱮᱫᱟ᱾ ᱱᱚᱣᱟ ᱦᱚᱸ ᱟᱹᱰᱤ ᱞᱟᱡᱟᱣ ᱛᱮᱱᱟᱜ ᱨᱮᱦᱚᱸ ᱱᱚᱝᱠᱟ ᱧᱮᱞᱚᱜ ᱠᱟᱱᱟ᱾ ᱛᱚ ᱛᱮᱦᱮᱧ ᱱᱚᱣᱟ ᱡᱟᱦᱟᱸ ᱟᱵᱚᱣᱟᱜ ᱱᱤᱭᱟᱹ ᱥᱟᱱᱛᱟᱲᱤ ᱥᱳᱥᱟᱭᱴᱤ ᱞᱟᱹᱜᱤᱫ ᱛᱮ ᱡᱟᱦᱟᱸ ᱢᱤᱫᱴᱟᱝ ᱯᱨᱳᱜᱨᱟᱢ ᱡᱟᱦᱟᱸ ᱛᱮᱦᱮᱧ ᱥᱮᱴᱟᱯᱚᱜ ᱠᱟᱱᱟ, ᱚᱱᱟ ᱛᱟᱞᱟᱛᱮ ᱟᱵᱚᱨᱮᱱ ᱢᱟᱹᱱᱢᱤ ᱠᱚ ᱵᱤᱵᱷᱤᱱᱱᱚ ᱨᱚᱠᱚᱢ ᱥᱟᱭᱮᱱᱴᱤᱯᱷᱤᱠ ᱟᱭᱰᱤᱭᱟ ᱥᱮ ᱢᱤᱫᱴᱟᱝ ᱥᱩᱯᱟᱨᱥᱴᱤᱥᱚᱱ ᱵᱚᱦᱤᱨᱵᱷᱩᱛᱚ ᱢᱤᱫᱴᱟᱝ ᱥᱚᱢᱟᱡᱽ ᱱᱚᱣᱟ ᱛᱮᱭᱟᱨ ᱨᱮᱱᱟᱜ ᱠᱟᱛᱷᱟ ᱦᱚᱸ ᱩᱭᱦᱟᱹᱨ ᱫᱤᱥᱟᱹᱜᱼᱟ᱾ ᱟᱨ ᱥᱟᱱᱟᱢ ᱠᱚᱴᱷᱮᱱ ᱱᱚᱣᱟ ᱜᱤᱧ ᱱᱮᱦᱚᱨᱚᱜᱼᱟ, ᱟᱵᱚ ᱛᱤᱱᱟᱹᱜ ᱱᱚᱜᱼᱚᱭ ᱡᱮ ᱵᱚᱱ ᱛᱮᱦᱮᱧ ᱛᱤᱱᱟᱹᱜ ᱜᱟᱱ ᱜᱮᱵᱚᱱ ᱥᱮᱴᱮᱨ ᱟᱠᱟᱱ, ᱫᱟᱨᱟᱭ ᱠᱟᱱ ᱫᱤᱱ ᱨᱮ ᱟᱵᱚᱜᱮ ᱱᱚᱣᱟ ᱯᱟᱨᱪᱟᱣ ᱦᱩᱭᱩᱜ ᱛᱟᱵᱚᱱᱟ ᱵᱤᱵᱷᱤᱱᱱᱚ ᱵᱷᱟᱵᱛᱮ, ᱱᱚᱣᱟ ᱥᱮᱱᱴᱟᱨ ᱢᱟᱫᱽᱫᱷᱚᱢ ᱛᱮᱦᱚᱸ ᱟᱨ ᱟᱵᱚ ᱞᱮᱠᱟ ᱛᱮᱦᱚᱸ ᱵᱤᱵᱷᱤᱱᱱᱚ ᱥᱟᱢᱟᱡᱤᱠ ᱠᱚᱨᱢᱚᱥᱩᱪᱤ ᱛᱟᱞᱟᱛᱮ ᱥᱮ ᱥᱟᱢᱟᱡᱤᱠ ᱠᱚᱨᱢᱚᱥᱟᱞᱟ ᱛᱟᱞᱟᱛᱮ ᱟᱵᱚ ᱱᱚᱣᱟ ᱞᱟᱦᱟ ᱤᱫᱤ ᱦᱩᱭᱩᱜ ᱛᱟᱵᱚᱱᱟ, ᱡᱟᱦᱟᱸ ᱞᱮᱠᱟᱛᱮ ᱟᱵᱚᱨᱮᱱ ᱥᱟᱱᱟᱢ ᱢᱟᱹᱱᱢᱤ ᱠᱚᱴᱷᱮᱱ ᱱᱚᱣᱟ ᱟᱵᱚᱣᱟᱜ ᱵᱟᱨᱛᱟ ᱪᱟᱞᱟᱜ ᱢᱟ, ᱟᱵᱚᱣᱟᱜ ᱥᱟᱶᱛᱟ ᱨᱮᱱᱟᱜ ᱱᱟᱭ ᱱᱟᱯᱟᱭ ᱫᱤᱠ ᱥᱟᱱᱟᱢ ᱠᱚᱴᱷᱮᱱ ᱥᱮᱴᱮᱨᱚᱜ ᱢᱟ᱾ ᱱᱚᱰᱮ ᱡᱟᱦᱟᱸᱭ ᱠᱚᱠᱚ ᱥᱮᱴᱮᱨ ᱟᱠᱟᱱ ᱛᱟᱵᱚᱱᱟ, ᱟᱵᱚᱨᱮᱱ ᱯᱟᱨᱜᱟᱱᱟ ᱵᱟᱵᱟ ᱛᱟᱠᱚ ᱟᱨ ᱡᱟᱦᱟᱸᱭ ᱠᱚ ᱟᱵᱚᱨᱮᱱ ᱠᱟᱹᱢᱤᱭᱟᱹ ᱠᱚᱦᱚᱸ ᱢᱮᱱᱟᱜ ᱟᱠᱟᱫ ᱠᱚᱣᱟ, ᱢᱟᱹᱱᱟᱱ ᱠᱚ, ᱟᱨ ᱠᱤᱪᱷᱩ ᱠᱤᱪᱷᱩ ᱫᱚ ᱵᱟᱝᱢᱟ ᱟᱵᱚᱨᱮᱱ ᱡᱟᱦᱟᱸᱭ ᱱᱟᱣᱟ ᱠᱟᱨᱛᱮ ᱱᱚᱣᱟ ᱨᱮᱠᱚ ᱥᱮᱞᱮᱫᱚᱜ ᱠᱟᱱᱟ ᱜᱟᱞᱢᱟᱨᱟᱣ ᱞᱟᱹᱜᱤᱫ ᱛᱮ ᱱᱚᱣᱟ ᱵᱤᱥᱚᱭ ᱤᱫᱤ ᱠᱟᱛᱮ, ᱱᱩᱠᱩ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱠᱷᱚᱱ ᱛᱮ ᱱᱚᱣᱟ Diploma Course in Social Work for Santal Society, ᱱᱚᱣᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱥᱟᱶᱛᱮ ᱤᱧ ᱟᱥᱚᱜ ᱟᱹᱧ ᱱᱟᱦᱟᱜ ᱫᱤᱱ ᱨᱮ ᱟᱵᱚᱣᱟᱜ ᱱᱚᱣᱟ ᱠᱟᱹᱢᱤ ᱦᱚᱨᱟ ᱱᱟᱭᱛᱮ ᱱᱟᱯᱟᱭ ᱛᱮ ᱦᱩᱭᱩᱜ ᱛᱟᱵᱚᱱᱟ᱾ ᱟᱨ ᱚᱱᱟ ᱯᱟᱹᱛᱭᱟᱹᱣ ᱫᱚᱦᱚ ᱠᱟᱛᱮ ᱟᱯᱮ ᱥᱟᱱᱟᱢ ᱠᱚᱣᱟᱜ ᱜᱚᱲᱚ ᱜᱚᱯᱚᱲᱚ ᱠᱷᱚᱡᱽ ᱠᱟᱛᱮ ᱤᱧ ᱱᱚᱣᱟ ᱠᱟᱹᱢᱤ ᱦᱚᱨᱟᱧ ᱩᱰᱷᱟᱹᱣ ᱠᱮᱫ ᱛᱟᱵᱚᱱᱟ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱢᱟ ᱮᱱᱠᱷᱟᱱ ᱛᱮᱦᱮᱧ, ᱦᱮᱸ, ᱢᱟ ᱮᱱᱠᱷᱟᱱ ᱥᱟᱱᱟᱢ ᱠᱚᱜᱮ ᱡᱟᱦᱟᱸ ᱵᱚᱱ ᱥᱟᱵ ᱟᱠᱟᱫᱟ, ᱠᱟᱹᱴᱤᱡ ᱫᱤᱥᱚᱢ ᱯᱟᱨᱜᱟᱱᱟ ᱟᱲᱟᱝ ᱟᱵᱚᱱ ᱟᱸᱡᱚᱢᱟᱭᱟ ᱡᱚᱛᱚ ᱦᱚᱲ ᱜᱮ᱾ ᱢᱚᱴᱟᱢᱩᱴᱤ ᱱᱤᱛ ᱚᱠᱛᱚ 16 ᱡᱚᱱ ᱵᱚᱱ ᱥᱟᱵ ᱟᱠᱟᱫᱟ᱾ ᱟᱹᱰᱤ ᱟᱹᱰᱤ ᱥᱟᱨᱦᱟᱣ᱾ ᱛᱮᱦᱮᱧ ᱡᱟᱦᱟᱸᱭ ᱟᱵᱚᱭᱤᱡ ᱫᱤᱥᱚᱢ ᱯᱟᱨᱜᱟᱱᱟ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱯᱟᱨᱜᱟᱱᱟ ᱵᱟᱵᱟ, ᱢᱟᱱᱚᱛᱟᱱ ᱫᱤᱥᱚᱢ ᱯᱟᱨᱜᱟᱱᱟ ᱨᱚᱵᱤᱱ ᱴᱩᱰᱩ ᱛᱮᱦᱮᱧ ᱯᱳᱭᱞᱳ ᱩᱛᱟᱹᱨ ᱵᱷᱟᱨᱚᱛ ᱨᱮ ᱯᱨᱚᱛᱷᱚᱢ ᱢᱤᱫᱴᱟᱝ ᱰᱤᱯᱞᱳᱢᱟ ᱠᱳᱨᱥ ᱮ ᱩᱰᱟᱹᱣ ᱠᱮᱫ ᱛᱟᱵᱚᱱᱟ᱾ ᱦᱟᱯᱮᱱ ᱫᱤᱱ ᱦᱤᱞᱳᱜ ᱱᱚᱣᱟ ᱟᱨᱦᱚᱸ ᱚᱠᱟ ᱞᱮᱠᱟᱛᱮ ᱢᱟᱨᱟᱝᱚᱜᱼᱟ, ᱚᱱᱟ ᱦᱚᱸ ᱱᱟᱦᱟᱜ ᱩᱭᱦᱟᱹᱨ ᱵᱷᱟᱵᱽᱱᱟ ᱵᱟ ᱟᱵᱚ ᱥᱟᱡᱮᱥᱚᱱ ᱮ ᱮᱢᱟ ᱵᱚᱱᱟ, ᱡᱟᱦᱟᱸ ᱱᱚᱣᱟ ᱠᱳᱨᱥ ᱨᱮ ᱢᱮᱱᱟᱜ ᱠᱟᱜ ᱵᱚᱱᱟ, ᱥᱟᱶᱛᱮ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ, ᱯᱟᱨᱜᱟᱱᱟ ᱵᱟᱵᱟ ᱠᱚ ᱵᱟᱝ ᱡᱟᱦᱟᱸᱭ ᱠᱚ ᱜᱚᱲᱚ ᱨᱮ ᱢᱮᱱᱟᱜ ᱵᱚᱱᱟ, ᱥᱟᱱᱟᱢ ᱠᱚᱜᱮ ᱱᱚᱣᱟ Diploma Course in Social Worker for Santal Society ᱛᱚᱨᱚᱯ ᱠᱷᱚᱱᱟᱜ ᱥᱟᱨᱦᱟᱣ ᱞᱮ ᱪᱟᱞ ᱟᱯᱮ ᱠᱟᱱᱟ, ᱪᱟᱞ ᱟᱯᱮ ᱠᱟᱱᱟᱞᱮ᱾ ᱛᱮᱦᱮᱧ ᱡᱟᱦᱟᱸᱭ ᱠᱚ ᱥᱴᱩᱰᱮᱱᱴ ᱠᱚ ᱱᱚᱰᱮ ᱠᱚ ᱥᱮᱞᱮᱫ ᱟᱠᱟᱱᱟ, ᱥᱟᱛ ᱡᱚᱱ ᱥᱴᱩᱰᱮᱱᱴ ᱢᱟᱛᱨᱚ ᱮᱰᱢᱤᱥᱚᱱ ᱟᱠᱟᱱᱟ ᱠᱚ, ᱱᱩᱠᱩ ᱥᱟᱛ ᱡᱚᱱ ᱡᱷᱚᱛᱚ ᱜᱮᱠᱚ ᱥᱮᱞᱮᱫ ᱟᱠᱟᱱᱟ᱾ ᱢᱟᱹᱭ ᱥᱚᱱᱫᱷᱟ, ᱢᱟᱹᱭ ᱥᱨᱟᱵᱚᱱᱤ, ᱵᱟᱹᱵᱩ ᱵᱩᱫᱽᱫᱷᱚᱫᱮᱵ ᱥᱚᱨᱮᱱ, ᱥᱟᱶᱛᱮ ᱢᱮᱱᱟᱜ ᱟᱠᱟᱫᱮᱭᱟ ᱴᱩᱠᱩ ᱢᱩᱨᱢᱩ, ᱥᱟᱶᱛᱮ ᱟᱵᱚᱭᱤᱡ ᱟᱨᱦᱚᱸ ᱢᱮᱱᱟᱜ ᱟᱠᱟᱫ ᱠᱚᱣᱟ ᱟᱹᱰᱤ ᱟᱭᱢᱟ, ᱟᱨ ᱯᱮ ᱯᱩᱱ ᱦᱚᱲ ᱢᱮᱱᱟᱜ ᱠᱚᱣᱟ, ᱥᱚᱢᱵᱚᱨᱤ ᱦᱟᱸᱥᱫᱟ᱾ ᱥᱟᱱᱟᱢ ᱠᱚᱜᱮ ᱛᱮᱦᱮᱧ ᱡᱟᱦᱟᱸᱭ ᱠᱚᱯᱮ ᱮᱰᱢᱤᱥᱚᱱ ᱠᱟᱱ ᱛᱟᱵᱚᱱᱟ, ᱥᱟᱱᱟᱢ ᱠᱚᱯᱮ ᱟᱸᱡᱚᱢ ᱠᱮᱫᱟ, ᱟᱵᱚᱭᱤᱡ ᱫᱤᱥᱚᱢ ᱯᱟᱨᱜᱟᱱᱟᱭ ᱨᱚᱲ ᱠᱮᱫ ᱛᱟᱵᱚᱱᱟ᱾ ᱟᱫᱚ ᱱᱤᱛᱚᱜ ᱡᱟᱦᱟᱸ ᱠᱚ ᱠᱟᱹᱴᱤᱡ ᱤᱧ ᱞᱟᱹᱭᱮᱫ ᱛᱟᱵᱚᱱᱟ, ᱡᱮ ᱱᱚᱣᱟ ᱠᱳᱨᱥ ᱵᱮᱱᱟᱣ ᱨᱮᱱᱟᱜ ᱩᱫᱽᱫᱮᱥᱥᱚ ᱫᱚ ᱪᱮᱫ ᱠᱟᱱᱟ, ᱞᱟᱦᱟ ᱨᱮᱜᱮ ᱫᱤᱥᱚᱢ ᱯᱟᱨᱜᱟᱱᱟᱭ ᱞᱟᱹᱭ ᱟᱠᱟᱫᱟᱭ᱾ ᱱᱚᱣᱟ ᱡᱟᱦᱟᱸ ᱡᱟᱫᱚᱵᱯᱩᱨ ᱥᱳᱥᱟᱞ ᱣᱟᱨᱠ ᱰᱤᱯᱞᱳᱢᱟ ᱠᱳᱨᱥ ᱨᱮ ᱵᱟᱨ ᱦᱚᱲ ᱞᱤᱧ ᱩᱰᱩᱠ ᱦᱮᱡ ᱟᱠᱟᱱᱟ, ᱡᱟᱦᱟᱸ ᱫᱚ ᱟᱵᱚ ᱢᱟᱲᱟᱝ ᱛᱮ 2007 ᱥᱟᱞ ᱨᱮ ᱩᱰᱩᱠ ᱟᱠᱟᱱ ᱛᱟᱵᱚᱱᱟ ᱟᱵᱚᱭᱤᱡ ᱢᱤᱫᱴᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱠᱮᱥᱤᱭᱟᱨ ᱜᱮ ᱥᱩᱱᱟᱹᱨᱟᱢ ᱦᱮᱢᱵᱨᱚᱢ, ᱩᱱᱤ ᱟᱫᱤᱥᱚᱠᱛᱚ ᱜᱨᱟᱢ ᱨᱤᱱᱤᱡ, ᱩᱱᱤ ᱦᱚᱸ ᱱᱚᱣᱟ ᱠᱳᱨᱥ ᱮ ᱵᱮᱱᱟᱣ, ᱱᱚᱣᱟ ᱨᱮ ᱯᱟᱥ ᱟᱠᱟᱫ ᱛᱟᱵᱚᱱᱟᱭ᱾ ᱤᱧ ᱦᱚᱸ ᱢᱤᱱᱟᱹᱧᱟ᱾ ᱟᱫᱚ ᱱᱚᱣᱟ ᱠᱳᱨᱥ ᱵᱮᱱᱟᱣ ᱨᱮᱱᱟᱜ ᱫᱚ ᱢᱤᱫᱴᱟᱝ ᱜᱮ ᱩᱫᱽᱫᱮᱥᱥᱚ ᱠᱟᱱᱟ, ᱡᱟᱦᱟᱸ ᱯᱨᱚᱛᱷᱟᱜᱚᱛᱚ ᱥᱤᱠᱠᱷᱟ ᱵᱟᱭᱨᱮ ᱦᱚᱸ ᱟᱵᱚᱣᱟᱜ ᱢᱤᱫᱴᱟᱝ ᱥᱤᱠᱠᱷᱟ ᱢᱮᱱᱟᱜᱼᱟ, ᱟᱵᱚᱣᱟᱜ ᱟᱹᱨᱤᱪᱟᱹᱞᱤ ᱫᱷᱚᱨᱚᱢ ᱠᱚ, ᱫᱤᱥᱚᱢ ᱯᱟᱨᱜᱟᱱᱟ ᱵᱟᱵᱟ ᱡᱟᱦᱟᱸᱭ ᱞᱟᱹᱭ ᱠᱮᱫ, ᱚᱱᱟ ᱵᱚᱱ ᱯᱟᱲᱦᱟᱣ ᱠᱚᱣᱟ ᱱᱚᱣᱟ ᱠᱳᱨᱥ ᱨᱮ᱾ ᱟᱨ ᱱᱚᱣᱟ ᱠᱳᱨᱥ ᱨᱮᱫᱚ ᱥᱟᱵᱡᱮᱠᱴ ᱫᱚ ᱛᱟᱦᱮᱱ ᱠᱟᱱᱟ ᱯᱨᱟᱭ 15ᱴᱤ ᱞᱮᱠᱟ᱾ ᱪᱮᱫ ᱪᱮᱫ ᱚᱱᱟ ᱥᱟᱵᱡᱮᱠᱴ ᱦᱚᱸᱧ ᱞᱟᱹᱭᱮᱫ ᱛᱟᱵᱚᱱᱟ᱾ ᱥᱟᱵᱡᱮᱠᱴ ᱫᱚ ᱦᱩᱭᱩᱜ ᱠᱟᱱᱟ, ᱢᱤᱫᱴᱟᱝ ᱫᱚ ᱦᱩᱭᱩᱜ ᱠᱟᱱᱟ ᱡᱟᱦᱟᱸ ᱫᱤᱥᱚᱢ ᱯᱟᱨᱜᱟᱱᱟᱭ ᱞᱟᱹᱭ ᱠᱟᱫᱟ, ᱟᱵᱚᱣᱟᱜ ᱥᱟᱶᱛᱟ ᱟᱹᱨᱤ, ᱢᱟᱹᱡᱷᱤ ᱟᱹᱨᱤ, ᱯᱟᱨᱜᱟᱱᱟ ᱟᱹᱨᱤ, ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱥᱟᱶᱛᱮ ᱢᱮᱱᱟᱜ ᱠᱟᱫᱟ society, organisation, economics, sociology, biology, ᱟᱨ ᱛᱟᱦᱮᱱ ᱠᱟᱱᱟ ᱟᱵᱚᱣᱟᱜ ᱦᱮᱞᱛᱷ, ᱡᱟᱦᱟᱸ ᱥᱚᱨᱤᱨ ᱥᱟᱥᱛᱷᱚ, ᱦᱳᱢᱤᱭᱳᱯᱮᱛᱷᱤᱠ ᱪᱤᱠᱤᱛᱥᱚᱠ ᱯᱨᱟᱛᱷᱚᱢᱤᱠ, ᱮᱞᱳᱯᱮᱛᱷᱤ ᱯᱨᱟᱛᱷᱚᱢᱤᱠ, ᱥᱟᱶᱛᱮ ᱛᱟᱦᱮᱱ ᱠᱟᱱᱟ ᱡᱟᱦᱟᱸ ᱫᱚ ᱟᱵᱚᱣᱟᱜ ᱞᱚ, ᱟᱹᱭᱤᱱ, ᱠᱚᱢᱚᱱ ᱟᱹᱭᱤᱱ ᱠᱚ ᱛᱟᱦᱮᱱ ᱠᱟᱱᱟ, ᱥᱟᱶᱛᱮ ᱠᱚᱢᱯᱤᱭᱩᱴᱟᱨ ᱠᱚ ᱛᱟᱦᱮᱱ ᱠᱟᱱᱟ᱾ ᱟᱵᱚᱣᱟᱜ ᱢᱤᱫᱴᱟᱝ ᱦᱚᱲ ᱡᱟᱱᱟᱢ ᱠᱷᱚᱱᱟᱜ ᱜᱩᱡᱩᱜ ᱢᱩᱪᱟᱹᱫ ᱫᱷᱟᱹᱵᱤᱡ ᱡᱟᱦᱟᱸ ᱡᱟᱦᱟᱸ ᱟᱭᱟᱜ ᱜᱮᱭᱟᱱ ᱛᱟᱦᱮᱸ ᱫᱚᱨᱠᱟᱨ ᱠᱟᱱ ᱛᱟᱭᱟ, ᱚᱱᱟ ᱠᱚᱜᱮ ᱱᱚᱣᱟ ᱦᱩᱰᱤᱧ ᱢᱟᱪᱷᱟ ᱠᱳᱨᱥ ᱛᱮ ᱟᱵᱚ ᱥᱟᱫᱷᱟᱨᱚᱱ ᱜᱮᱭᱟᱱ ᱵᱚᱱ ᱮᱢᱟ ᱠᱚᱢᱟ, ᱡᱟᱛᱮ ᱟᱡᱛᱮ ᱟᱡ ᱠᱚ ᱵᱩᱡᱽ ᱫᱟᱲᱮᱭᱟᱜ ᱢᱟ ᱱᱚᱣᱟ ᱨᱮ ᱥᱚᱢᱟᱡᱽ ᱨᱮ ᱵᱟᱧᱪᱟᱣ ᱠᱚᱨᱛᱮ ᱜᱮᱞᱮ ᱟᱭᱟᱜ ᱥᱟᱫᱷᱟᱨᱚᱱ ᱜᱮᱭᱟᱱ ᱛᱟᱦᱮᱱ ᱛᱟᱭ ᱢᱟ᱾ ᱟᱫᱚ ᱦᱚᱸᱜᱼᱚ ᱱᱚᱣᱟ ᱠᱳᱨᱥ ᱛᱮᱦᱮᱧ ᱫᱚ ᱩᱰᱟᱹᱣ ᱠᱮᱫᱟ ᱵᱚᱱ᱾ ᱱᱚᱣᱟ ᱵᱤᱥᱚᱭ ᱛᱮ ᱡᱩᱫᱤ ᱡᱟᱦᱟᱸᱭᱟᱜ ᱨᱚᱲ ᱨᱮᱱᱟᱜ ᱢᱮᱱᱟᱜ ᱠᱷᱟᱱ, ᱠᱟᱹᱴᱤᱡ ᱯᱮ ᱨᱚᱲ ᱛᱟᱵᱚᱱᱟ᱾ ᱢᱟ ᱮᱱᱠᱷᱟᱱ ᱤᱧ ᱜᱮ ᱰᱟᱠᱛᱟᱨ ᱮᱢ ᱥᱚᱨᱮᱱ, ᱠᱳᱨᱥ ᱰᱟᱭᱨᱮᱠᱴᱚᱨ, ᱤᱧ ᱜᱮ ᱱᱚᱰᱮᱧ ᱢᱩᱪᱟᱹᱫ ᱦᱟᱛᱟᱲᱮᱫ ᱛᱟᱵᱚᱱᱟ᱾ ᱮᱵᱟᱨ ᱠᱩᱠᱞᱤ ᱢᱮᱱᱟᱜ ᱠᱷᱟᱱ ᱟᱯᱮ ᱨᱚᱯᱚᱲ ᱛᱟᱵᱚᱱ ᱯᱮ, ᱡᱟᱦᱟᱱᱟᱜ ᱠᱩᱠᱞᱤ ᱢᱮᱱᱟᱜ ᱠᱷᱟᱱ᱾ ᱟᱪᱪᱷᱟ, ᱡᱚᱦᱟᱨ ᱜᱮ᱾ ᱤᱧ ᱫᱚ ᱢᱤᱫᱴᱟᱝ ᱯᱷᱟᱨᱫᱟ ᱢᱤᱫᱴᱟᱝ ᱢᱤᱴᱤᱝ ᱢᱮᱱᱟᱜ ᱛᱟᱵᱚᱱᱟ ᱟᱵᱚᱣᱟᱜ ᱜᱮ, ᱚᱱᱟ ᱠᱷᱟᱹᱛᱤᱨ ᱛᱮ ᱤᱧ ᱫᱚ ᱱᱚᱰᱮ ᱠᱷᱚᱱ ᱵᱤᱫᱟᱹᱭ ᱤᱧ ᱦᱟᱛᱟᱣ ᱮᱫᱟ᱾ ᱟᱨᱦᱚᱸ ᱱᱟᱣᱟ ᱛᱮᱞᱤᱧ ᱦᱤᱡᱩᱜ ᱛᱟᱵᱚᱱᱟ᱾ ᱢᱟ ᱥᱟᱱᱟᱢ ᱠᱚ ᱡᱚᱦᱟᱨ᱾ ᱡᱚᱦᱟᱨ, ᱡᱚᱦᱟᱨ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱡᱚᱦᱟᱨ ᱜᱮ᱾ ᱦᱮᱸ, ᱟᱪᱪᱷᱟ, ᱠᱟᱹᱴᱤᱡ ᱟᱵᱚ ᱵᱚᱱ ᱨᱚᱯᱚᱲ ᱦᱟᱛᱟᱲᱚᱜᱼᱟ᱾ ᱟᱵᱚ ᱫᱤᱥᱚᱢ ᱯᱟᱨᱜᱟᱱᱟ ᱫᱚ ᱩᱰᱟᱹᱣ ᱠᱟᱛᱮ ᱩᱰᱩᱠ ᱪᱟᱞᱟᱜ ᱠᱟᱱ ᱛᱟᱵᱚᱱᱟᱭ᱾ ᱮᱵᱟᱨᱮ ᱡᱟᱦᱟᱸᱭ ᱠᱚ ᱵᱟᱵᱟ, ᱡᱚᱦᱟᱨ ᱜᱮ, ᱡᱚᱦᱟᱨ᱾ ᱛᱟᱦᱮᱸ ᱠᱟᱱᱟ ᱱᱚᱣᱟ ᱤᱭᱟᱹ ᱨᱮ᱾ ᱟᱪᱪᱷᱟ, ᱟᱪᱪᱷᱟ᱾ ᱦᱮᱸ᱾ ᱜᱩᱜᱩᱞ ᱢᱤᱴ ᱨᱮ ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ, ᱥᱟᱨᱦᱟᱣ᱾ ᱤᱧ ᱫᱚ ᱴᱷᱤᱠ ᱜᱮᱭᱟ᱾ ᱧᱟᱢ ᱫᱚ ᱵᱟᱯᱮ ᱛᱟᱨᱯᱚᱨᱮ ᱢᱟ᱾ ᱨᱚᱲ ᱜᱮᱯᱮ ᱟᱸᱡᱚᱢ ᱛᱤᱧᱟ᱾ ᱟᱸᱡᱚᱢᱮᱫ ᱜᱮᱭᱟ ᱯᱮ ᱥᱮ ᱵᱟᱝ ᱦᱟᱸᱜ? ᱟᱸᱡᱚᱢᱚᱜ ᱠᱟᱱᱟ᱾ ᱥᱮᱭ ᱟᱨᱠᱤ, ᱟᱫᱚ ᱱᱚᱰᱮ ᱫᱚ ᱦᱮᱸ, ᱟᱸᱡᱚᱢᱚᱜ ᱠᱟᱱᱟ᱾ ᱦᱮᱸ, ᱦᱮᱸ, ᱟᱸᱡᱚᱢᱚᱜ᱾ ᱦᱮᱸ, ᱧᱟᱢᱤᱧ ᱠᱟᱱᱟ, ᱪᱷᱚᱵᱤ ᱫᱚ ᱵᱟᱯᱮ ᱧᱟᱢᱮᱫ ᱛᱤᱧᱟ, ᱢᱮᱱᱠᱷᱟᱱ ᱨᱚᱲ ᱠᱚᱜᱮ ᱯᱮ ᱟᱸᱡᱚᱢ ᱛᱤᱧᱟ᱾ ᱡᱟᱭᱦᱳᱠ, ᱟᱹᱰᱤ ᱟᱹᱰᱤ ᱥᱟᱨᱦᱟᱣ ᱱᱤᱭᱟᱹ ᱠᱚ ᱞᱟᱹᱜᱤᱫ ᱛᱮ ᱟᱨᱠᱤ, ᱱᱤᱭᱟᱹ ᱡᱟᱦᱟᱸ ᱟᱵᱚ ᱜᱨᱩᱯ ᱨᱮ ᱪᱮᱫ ᱠᱟᱨᱚᱱ ᱪᱷᱚᱵᱤ ᱵᱟᱝ ᱧᱮᱞᱚᱜ ᱠᱟᱱ ᱛᱟᱢᱟ ᱪᱮᱫ? ᱪᱷᱚᱵᱤ ᱵᱟᱝ ᱧᱮᱞᱚᱜ ᱠᱟᱱ ᱛᱟᱢᱟ ᱪᱮᱫᱟᱜ? ᱠᱟᱨᱚᱱ ᱫᱚ ᱪᱮᱫ? ᱠᱟᱨᱮᱱᱴ ᱵᱟᱹᱱᱩᱜᱼᱟ᱾ ᱦᱮᱸ? ᱳ, ᱠᱟᱨᱮᱱᱴ ᱵᱟᱹᱱᱩᱜᱼᱟ᱾ ᱟᱪᱪᱷᱟ, ᱟᱪᱪᱷᱟ, ᱴᱷᱤᱠ ᱜᱮᱭᱟ, ᱢᱟ ᱡᱚᱦᱟᱨ ᱜᱮ᱾ ᱦᱮᱸ, ᱫᱚᱦᱚᱭ ᱢᱮ᱾ ᱦᱮᱸ, ᱛᱟᱨᱯᱚᱨ? ᱟᱨ ᱚᱠᱚᱭ ᱠᱚ ᱢᱮᱱᱟᱜ ᱠᱚᱣᱟ, ᱦᱮᱞᱳ᱾ ᱢᱟ ᱠᱩᱞᱤ ᱠᱚᱯᱮ᱾ ᱦᱮᱸ, ᱥᱩᱱᱟᱹᱨᱟᱢ ᱵᱟᱹᱵᱩ, ᱥᱩᱱᱟᱹᱨᱟᱢ ᱦᱮᱢᱵᱨᱚᱢ᱾ ᱦᱮᱸ, ᱡᱚᱦᱟᱨ ᱜᱮ᱾ ᱤᱧ ᱜᱮ ᱥᱩᱱᱟᱹᱨᱟᱢ, ᱟᱫᱤ ᱥᱚᱯᱛᱚᱜᱨᱟᱢ᱾ ᱟᱫᱚ ᱦᱮᱸ᱾ ᱛᱮᱦᱮᱧ ᱱᱚᱣᱟ ᱦᱮᱸ, ᱟᱪᱪᱷᱟ᱾ ᱰᱤᱯᱞᱳᱢᱟ ᱡᱮᱴᱟ ᱵᱚᱱ ᱛᱮᱦᱮᱧ ᱵᱚᱱ ᱮᱛᱚᱦᱚᱵ ᱠᱮᱭᱟ, ᱱᱚᱣᱟ ᱫᱚ ᱠᱷᱩᱵ ᱜᱮ ᱥᱟᱨᱦᱟᱣ ᱰᱟᱠᱛᱟᱨ ᱵᱟᱹᱵᱩ᱾ ᱛᱮᱦᱮᱧ ᱟᱨ ᱚᱠᱚᱭ ᱠᱚᱯᱮ ᱥᱮᱴᱮᱨ ᱟᱠᱟᱱ ᱛᱟᱵᱚᱱᱟ, ᱱᱩᱠᱩ ᱡᱷᱚᱛᱚ ᱜᱮ ᱥᱟᱨᱦᱟᱣ᱾ ᱱᱚᱣᱟ ᱫᱚ ᱡᱷᱚᱛᱚ ᱦᱚᱲᱟᱜ ᱜᱮ ᱯᱨᱟᱛᱷᱚᱢᱤᱠ ᱤᱭᱟᱹ ᱫᱚ ᱚᱵᱷᱤᱜᱽᱜᱚᱛᱟ ᱫᱚ ᱛᱟᱦᱮᱸ ᱫᱚᱨᱠᱟᱨ, ᱯᱟᱲᱦᱟᱣ ᱦᱚᱸ ᱞᱟᱹᱠᱛᱤ ᱦᱮᱱᱟᱜᱼᱟ᱾ ᱱᱤᱛᱚᱜ ᱠᱟᱨ ᱫᱤᱱ ᱨᱮ ᱡᱟ ᱥᱮᱴᱮᱨᱚᱜ ᱠᱟᱱᱟ, ᱞᱚ ᱛᱟᱢ, ᱟᱢᱟᱜ ᱥᱚᱢᱟᱡᱽ ᱨᱮᱱᱟᱜ, ᱟᱢᱟᱜ ᱟᱹᱨᱤᱪᱟᱹᱞᱤ, ᱱᱚᱣᱟ ᱠᱚᱫᱚ ᱟᱵᱚ ᱫᱚ ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱫᱤᱱ ᱫᱤᱱ ᱛᱮᱜᱮ ᱟᱵᱚᱣᱟᱜ ᱢᱤᱢᱤᱫᱴᱟᱝ ᱵᱷᱟᱥᱟ ᱦᱮᱱᱟᱜ ᱛᱟᱵᱚᱱᱟ 5000, ᱵᱷᱟᱨᱚᱛ ᱯᱨᱤᱛᱷᱤᱵᱤ ᱨᱮ 5000 ᱜᱟᱱ ᱵᱷᱟᱥᱟ ᱦᱮᱱᱟᱜᱼᱟ᱾ ᱛᱟᱨᱯᱚᱨᱮ ᱥᱚᱝᱥᱠᱨᱤᱛ ᱦᱚᱸ ᱱᱚᱝᱠᱟ ᱜᱮ ᱦᱮᱱᱟᱜᱼᱟ᱾ ᱢᱤᱫᱴᱟᱝ ᱯᱨᱚᱛᱮᱠ ᱫᱤᱱ ᱢᱤᱢᱤᱫᱴᱟᱝ ᱠᱟᱛᱮ ᱥᱳᱥᱚᱱᱤᱭᱟᱹ ᱦᱚᱲ ᱠᱚᱫᱚ ᱢᱤᱢᱤᱫᱴᱟᱝ ᱠᱟᱛᱮ ᱟᱵᱚ ᱥᱚᱝᱥᱠᱨᱤᱛ ᱠᱚ ᱪᱟᱵᱟᱭᱮᱫ ᱛᱟᱵᱚᱱᱟ᱾ ᱟᱵᱚ ᱱᱚᱣᱟ ᱢᱟᱫᱽᱫᱷᱚᱢ ᱛᱮᱜᱮ ᱥᱟᱵ ᱨᱟᱠᱟᱵ ᱟᱵᱚᱱ᱾ ᱤᱧ ᱫᱚ 2007 ᱨᱮ ᱱᱚᱣᱟ ᱪᱤᱱᱛᱟᱹ ᱵᱷᱟᱵᱽᱱᱟ ᱠᱟᱛᱮ ᱜᱮ 2007 ᱨᱮ ᱢᱚᱴᱟᱢᱩᱴᱤ ᱡᱟᱫᱚᱵᱯᱩᱨ ᱨᱮ 6 ᱢᱟᱥ ᱨᱮᱱᱟᱜ ᱢᱤᱫᱴᱮᱱ ᱠᱳᱨᱥ ᱤᱧ ᱠᱚᱨᱟᱣ ᱞᱮᱫᱼᱟ᱾ ᱤᱱᱟᱹ ᱯᱚᱨ ᱫᱚ ᱱᱤᱛᱚᱜ ᱴᱷᱤᱠ ᱢᱚᱛᱚᱱ ᱵᱟᱝ ᱥᱮᱬᱟ ᱦᱩᱭ ᱞᱮᱱᱛᱮ ᱢᱤᱫᱴᱟᱝ ᱤᱧ ᱫᱩᱧ ᱪᱟᱹᱠᱨᱤ ᱜᱮᱭᱟ, ᱚᱱᱟ ᱦᱤᱥᱟᱹᱵ ᱛᱮ ᱴᱷᱤᱠ ᱢᱚᱛᱚᱱ ᱵᱟᱝ ᱥᱮᱬᱟ ᱛᱮ ᱱᱤᱛᱚᱜ ᱫᱚ ᱱᱮᱛᱟᱡᱤ ᱳᱯᱮᱱ ᱤᱭᱩᱱᱤᱵᱷᱟᱨᱥᱤᱴᱤ ᱠᱷᱚᱱ ᱢᱟᱥᱴᱟᱨ ᱰᱤᱜᱽᱨᱤᱧ ᱠᱚᱨᱟᱣᱮᱫᱼᱟ, ᱢᱟᱥᱴᱟᱨ ᱥᱳᱥᱟᱞ ᱣᱟᱨᱠ᱾ ᱱᱤᱛᱚᱜ ᱫᱚ ᱱᱚᱜᱼᱚᱭ ᱯᱷᱟᱭᱱᱟᱞ ᱤᱭᱟᱨ ᱪᱟᱞᱟᱜ ᱠᱟᱱᱟ, ᱯᱷᱟᱭᱱᱟᱞ ᱤᱭᱟᱨ ᱦᱚᱸ 31 ᱛᱟᱹᱨᱤᱠᱷ ᱠᱷᱚᱱ ᱯᱚᱨᱤᱠᱠᱷᱟ ᱛᱤᱧ᱾ ᱟᱫᱚ ᱡᱚᱛᱚᱴᱟᱧ, ᱡᱚᱛᱚ ᱦᱚᱲᱜᱤᱧ ᱜᱚᱲᱚ ᱟᱯᱮᱭᱟ᱾ ᱟᱵᱮ ᱱᱚᱣᱟ ᱡᱚᱛᱚ ᱦᱚᱲᱜᱮ ᱥᱮᱬᱟ ᱨᱮᱱᱟᱜ ᱞᱟᱹᱠᱛᱤ ᱦᱮᱱᱟᱜ ᱛᱟᱵᱚᱱᱟ᱾ ᱟᱨ ᱰᱟᱠᱛᱟᱨ ᱵᱟᱹᱵᱩ ᱦᱚᱧ ᱢᱮᱛᱟᱭᱟ ᱱᱚᱣᱟ ᱟᱢ ᱯᱨᱚᱛᱛᱮᱠ ᱫᱤᱱ, ᱢᱟᱱᱮ ᱥᱚᱯᱛᱟᱦᱚ ᱨᱮ ᱢᱤᱫ ᱫᱤᱱ, ᱢᱤᱫ ᱫᱤᱱ ᱛᱚ ᱥᱚᱯᱛᱟᱦᱚ ᱨᱮ ᱰᱟᱠᱛᱟᱨ ᱵᱟᱹᱵᱩ? ᱥᱚᱯᱛᱟᱦᱚ ᱨᱮ ᱢᱤᱫ ᱫᱤᱱ ᱥᱚᱱᱤᱵᱟᱨ 9ᱴᱟ ᱠᱷᱚᱱ᱾ ᱥᱚᱱᱤᱵᱟᱨ ᱱᱚᱣᱟ ᱨᱮ ᱤᱧ ᱦᱚᱸ ᱜᱚᱲᱚᱧ ᱮᱢᱟ᱾ ᱢᱟ, ᱡᱚᱦᱟᱨ ᱜᱮ᱾ ᱟᱪᱪᱷᱟ, ᱟᱹᱰᱤ ᱥᱟᱨᱦᱟᱣ ᱜᱮ ᱥᱩᱱᱟᱹᱢ ᱵᱟᱹᱵᱩ, ᱡᱟᱦᱟᱸ ᱫᱚ ᱟᱡ ᱦᱚᱸ ᱥᱳᱥᱟᱞ ᱣᱟᱨᱠᱟᱨ ᱰᱤᱯᱞᱳᱢᱟ ᱥᱮ ᱦᱮᱡ ᱠᱟᱱᱟ 2007 ᱨᱮ᱾ ᱡᱟᱭᱦᱳᱠ, ᱱᱤᱛᱚᱜ ᱫᱚ ᱟᱵᱚ ᱟᱨᱦᱚᱸ ᱚᱠᱚᱭ ᱢᱮᱱᱟᱜ ᱠᱚᱣᱟ ᱯᱮ, ᱵᱟᱲᱟᱭ ᱥᱟᱱᱟᱭᱮᱫ ᱯᱮ ᱠᱷᱟᱱ, ᱡᱟᱦᱟᱱᱟᱜ ᱜᱮ ᱵᱟᱲᱟᱭ ᱥᱟᱱᱟ ᱯᱮ ᱠᱷᱟᱱ, ᱚᱱᱟ ᱠᱟᱹᱴᱤᱡ ᱯᱮ ᱨᱚᱲ ᱛᱟᱵᱚᱱᱟ, ᱠᱩᱠᱞᱤ ᱛᱮᱞᱟ ᱡᱚᱛᱚᱴᱟ ᱞᱮ ᱮᱢᱟ ᱠᱷᱟᱱ᱾ ᱡᱚᱦᱟᱨ ᱜᱮ᱾ ᱤᱧ ᱵᱟᱸᱠᱩᱲᱟ ᱠᱷᱚᱱ ᱛᱟᱨᱟᱯᱚᱫᱚ ᱢᱩᱨᱢᱩᱧ ᱢᱮᱱᱮᱫᱟ᱾ ᱡᱚᱦᱟᱨ ᱜᱮ᱾ ᱡᱚᱦᱟᱨ ᱜᱮ᱾ ᱢᱚᱝᱜᱚᱞ ᱵᱟᱵᱩᱣᱟᱜ, ᱵᱤᱡᱚᱭ ᱵᱟᱵᱩ ᱦᱚᱸᱭ ᱥᱮᱴᱮᱨ ᱠᱟᱱᱟ᱾ ᱡᱟᱠ, ᱢᱚᱝᱜᱚᱞ ᱵᱟᱵᱩᱣᱟᱜ ᱠᱩᱨᱩᱢᱩᱴᱩ ᱛᱮ ᱡᱟᱦᱟᱸ ᱢᱤᱫᱴᱮᱱ ᱮᱰᱩᱠᱮᱥᱚᱱ ᱥᱤᱥᱴᱮᱢ, ᱡᱟᱦᱟᱸ ᱛᱮᱦᱮᱧ ᱟᱵᱚᱨᱮᱱ ᱫᱤᱥᱚᱢ ᱯᱟᱨᱜᱟᱱᱟ ᱢᱟᱱᱚᱛᱟᱱ ᱨᱚᱵᱤᱱ ᱴᱩᱰᱩᱭ ᱩᱰᱷᱟᱹᱣ ᱠᱮᱫᱟ, ᱱᱚᱣᱟ ᱦᱚᱛᱮᱡ ᱛᱮ ᱨᱚᱵᱤᱱ ᱴᱩᱰᱩ ᱥᱟᱶ ᱥᱟᱶᱛᱮ ᱢᱟᱱᱚᱛᱟᱱ ᱢᱚᱝᱜᱚᱞ ᱵᱟᱵᱩ ᱦᱚᱸ ᱟᱹᱰᱤ ᱟᱹᱰᱤ ᱥᱟᱨᱦᱟᱣ᱾ ᱱᱚᱝᱠᱟᱱ ᱢᱤᱫᱴᱮᱱ ᱮᱰᱩᱠᱮᱥᱚᱱ ᱥᱤᱥᱴᱮᱢ ᱟᱵᱚᱣᱟᱜ ᱛᱟᱞᱟᱨᱮ ᱠᱷᱩᱵ ᱜᱮ ᱞᱟᱹᱠᱛᱤ ᱛᱟᱦᱮᱸ ᱠᱟᱱᱟ᱾ ᱪᱮᱫᱟᱜ ᱵᱟᱝᱢᱟ ᱟᱵᱚᱨᱮᱱ ᱡᱟᱦᱟᱸᱭ ᱦᱟᱯᱮᱱ ᱫᱤᱱ ᱠᱚ ᱦᱤᱡᱩᱜ ᱠᱟᱱᱟ, ᱱᱩᱠᱩ ᱠᱚᱫᱚ ᱥᱳᱥᱟᱞ ᱥᱟᱭᱮᱱᱥ ᱥᱮ ᱥᱟᱢᱟᱡᱤᱠᱚᱛᱟ, ᱥᱚᱢᱟᱡᱽ ᱥᱤᱠᱠᱷᱟ ᱡᱟᱦᱟᱸ, ᱱᱚᱣᱟ ᱠᱤᱱᱛᱩ ᱢᱟᱱᱮ ᱵᱟᱹᱭ ᱵᱟᱹᱭᱛᱮ ᱮᱴᱟᱜ ᱥᱟᱶᱛᱟ ᱨᱮ ᱢᱟᱱᱮ ᱠᱚᱱᱵᱷᱟᱨᱴ ᱠᱟᱛᱮ ᱱᱚᱣᱟ ᱠᱚᱫᱚ ᱠᱚ ᱦᱤᱲᱤᱧᱮᱫ ᱛᱟᱵᱚᱱᱟ, ᱵᱟᱠᱚ ᱥᱮᱬᱟᱭᱮᱫ ᱛᱟᱵᱚᱱᱟ᱾ ᱟᱫᱚ ᱱᱚᱝᱠᱟᱱᱟᱜ ᱢᱤᱫᱴᱮᱱ ᱫᱤᱥ ᱦᱩᱫᱤᱥ ᱮᱢ ᱨᱮᱭᱟᱜ ᱡᱟᱦᱟᱸ ᱩᱫᱽᱫᱳᱜᱽ, ᱚᱱᱟ ᱠᱷᱟᱹᱛᱤᱨ ᱛᱮ ᱰᱟᱠᱛᱟᱨ ᱢᱚᱝᱜᱚᱞ ᱥᱚᱨᱮᱱ ᱤᱧ ᱯᱟᱦᱴᱟ ᱠᱷᱚᱱ ᱟᱹᱰᱤ ᱜᱟᱹᱦᱤᱨ ᱥᱟᱨᱦᱟᱣ ᱤᱧ ᱮᱢᱟᱭ ᱠᱟᱱᱟ᱾ ᱮᱵᱚᱝ ᱯᱨᱚᱛᱤᱱᱤᱭᱚᱛᱚ ᱱᱚᱣᱟ ᱫᱚ ᱢᱟᱱᱮ ᱯᱨᱚᱛᱤ ᱦᱚᱯᱛᱟ ᱨᱮ ᱮᱰᱩᱠᱮᱥᱚᱱ ᱥᱤᱥᱴᱮᱢ ᱪᱟᱹᱞᱩᱜ ᱠᱟᱱ ᱛᱟᱵᱚᱱᱟ᱾ ᱟᱥᱟᱭᱟᱹᱧ ᱦᱟᱯᱮᱱ ᱫᱤᱱ ᱨᱮᱫᱚ ᱦᱚᱯᱛᱟ ᱨᱮ ᱢᱤᱫ ᱫᱤᱱ ᱵᱟᱝ ᱠᱟᱛᱮ ᱚᱱᱟ ᱫᱚ ᱵᱟᱨ ᱫᱤᱱ᱾ ᱢᱟ ᱱᱤᱭᱟᱹ ᱴᱩᱠᱩ ᱢᱮᱱ ᱠᱟᱛᱮ ᱜᱮ ᱤᱧ ᱫᱚᱧ ᱡᱚᱛᱚ ᱠᱷᱚᱱ ᱡᱚᱦᱟᱨ ᱠᱟᱛᱮ ᱱᱤᱛ ᱞᱮᱠᱟ ᱫᱚᱧ ᱛᱷᱩᱠᱩᱢ ᱦᱟᱛᱟᱲ ᱮᱫᱟ᱾ ᱡᱚᱦᱟᱨ᱾ ᱵᱤᱡᱚᱭ ᱵᱟᱹᱵᱩ, ᱠᱟᱹᱴᱤᱡ ᱤᱧ ᱜᱮ ᱱᱮᱦᱚᱨᱟᱭ ᱠᱟᱹᱱᱟᱹᱧ, ᱵᱤᱡᱚᱭ ᱵᱟᱹᱵᱩ ᱠᱟᱹᱴᱤᱡ ᱞᱟᱹᱭ ᱞᱟᱹᱜᱤᱫ᱾ ᱦᱮᱸ, ᱡᱚᱦᱟᱨ ᱜᱮ ᱥᱟᱱᱟᱢ ᱠᱚᱜᱮ᱾ ᱡᱚᱦᱟᱨ, ᱡᱚᱦᱟᱨ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ? ᱦᱮᱞᱳ᱾ ᱟᱪᱪᱷᱟ, ᱡᱟᱭᱦᱳᱠ, ᱛᱮᱦᱮᱧᱟᱜ ᱡᱟᱦᱟᱸ ᱰᱤᱯᱞᱳᱢᱟ ᱠᱳᱨᱥ ᱡᱟᱦᱟᱸ ᱩᱰᱟᱹᱣᱮᱱ ᱛᱟᱵᱚᱱᱟ, ᱟᱵᱚᱨᱮᱱ ᱫᱤᱥᱚᱢ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩᱭ ᱩᱰᱟᱹᱣ ᱠᱮᱫᱟᱭ, ᱟᱨ ᱡᱟᱦᱟᱸᱭ ᱫᱚ ᱰᱟᱭᱨᱮᱠᱴᱚᱨ ᱢᱮᱱᱟᱭ ᱛᱟᱵᱚᱱᱟ ᱰᱟᱠᱛᱟᱨ ᱢᱚᱝᱜᱚᱞ ᱥᱚᱨᱮᱱ᱾ ᱟᱫᱚ ᱰᱟᱠᱛᱟᱨ ᱢᱚᱝᱜᱚᱞ ᱥᱚᱨᱮᱱ ᱥᱮ ᱰᱚᱠᱴᱚᱨ ᱮᱢ ᱥᱚᱨᱮᱱ ᱪᱤᱱᱛᱟᱹ ᱵᱷᱟᱵᱽᱱᱟ ᱡᱮ ᱟᱵᱚ ᱥᱳᱥᱟᱞ, ᱢᱟᱱᱮ ᱥᱳᱥᱟᱞ ᱤᱫᱤ ᱠᱟᱛᱮ ᱡᱟᱦᱟᱸ ᱵᱚᱱ ᱩᱭᱦᱟᱹᱨ ᱮᱫᱟ, ᱪᱤᱱᱛᱟᱹᱭ ᱫᱟᱵᱚᱱ, ᱱᱚᱣᱟ ᱠᱳᱨᱥ, ᱱᱚᱣᱟ ᱟᱵᱚ ᱥᱟᱨ ᱥᱟᱹᱜᱩᱱᱚᱜ ᱢᱟ, ᱱᱚᱣᱟ ᱜᱮ ᱤᱧᱟᱝ ᱦᱚᱸ ᱢᱟᱱᱮ ᱤᱭᱟᱹ ᱛᱟᱦᱮᱱ ᱠᱟᱱᱟ, ᱟᱥᱤᱥ ᱥᱮ ᱥᱟᱨᱦᱟᱣ ᱤᱧ ᱫᱚᱦᱚᱭᱮᱫᱟ᱾ ᱟᱨ ᱡᱮ ᱰᱟᱠᱛᱟᱨ ᱵᱟᱹᱵᱩ, ᱢᱤᱫᱴᱮᱱ ᱠᱩᱠᱞᱤᱧ ᱫᱚᱦᱚᱭᱮᱫᱟ, ᱰᱟᱠᱛᱟᱨ ᱮᱢ ᱥᱚᱨᱮᱱ ᱚᱠᱟᱭᱮᱱ ᱛᱟᱵᱚᱱᱟᱭ? ᱡᱟᱭᱦᱳᱠ, ᱟᱹᱰᱤ ᱥᱟᱱᱟᱢ ᱠᱚᱜᱮ ᱛᱮᱦᱮᱧ ᱱᱚᱣᱟ 16-17 ᱡᱚᱱ ᱡᱟᱦᱟᱸᱭ ᱠᱚ ᱢᱮᱱᱟᱜ ᱵᱚᱱᱟ, ᱟᱵᱚᱨᱮᱱ ᱥᱴᱩᱰᱮᱱᱴ ᱵᱚᱞᱚ ᱟᱨ ᱡᱟᱦᱟᱸ ᱥᱟᱶᱛᱟ ᱫᱚᱨᱚᱫᱤᱭᱟᱹ, ᱥᱟᱱᱟᱢ ᱠᱚ ᱟᱹᱰᱤ ᱟᱭᱢᱟ ᱥᱟᱨᱦᱟᱣ᱾ ᱟᱞᱮ ᱯᱩᱨᱵᱚ ᱵᱚᱨᱫᱷᱚᱢᱟᱱ ᱡᱮᱞᱟ ᱜᱚᱰᱮᱛ ᱵᱟᱵᱟ ᱦᱚᱸᱧ ᱧᱮᱞ ᱧᱟᱢᱮ ᱠᱟᱱᱟ, ᱪᱳᱭᱛᱚᱱ ᱠᱤᱥᱠᱩ, ᱥᱟᱨᱦᱟᱣ ᱜᱮ᱾ ᱴᱷᱤᱠ ᱜᱮᱭᱟ᱾ ᱟᱫᱚ ᱡᱟᱭᱦᱳᱠ, ᱛᱮᱦᱮᱧ ᱛᱟᱨᱟᱯᱚᱫᱚ ᱵᱟᱹᱵᱩ ᱥᱮ ᱟᱨᱦᱚᱸ ᱟᱵᱚᱨᱮᱱ ᱡᱟᱦᱟᱸ ᱫᱚ ᱯᱟᱨᱜᱟᱱᱟ ᱟᱲᱟᱝ ᱪᱮᱱᱮᱞ ᱨᱮᱱ ᱴᱩᱠᱴᱩᱠᱤ ᱦᱚᱸ ᱢᱮᱱᱟᱭᱟ, ᱴᱩᱠᱴᱩᱠᱤ ᱢᱟᱹᱭ, ᱥᱟᱨᱦᱟᱣ ᱜᱮ᱾ ᱟᱫᱚ ᱱᱚᱣᱟ ᱠᱳᱨᱥ ᱡᱮᱱᱚ ᱦᱟᱨᱟ ᱵᱩᱨᱩᱜ ᱛᱟᱵᱚᱱ ᱢᱟ, ᱟᱨ ᱱᱚᱣᱟ ᱥᱟᱶᱛᱟ ᱥᱩᱞᱟᱹᱨᱤᱭᱟᱹ ᱠᱚ, ᱟᱵᱚᱨᱮᱱ ᱥᱚᱦᱮᱫ ᱠᱚ ᱥᱟᱱᱟᱢ ᱠᱚᱜᱮ ᱱᱟᱭ ᱱᱟᱯᱟᱭ ᱛᱮᱵᱚᱱ ᱱᱚᱣᱟ ᱠᱟᱹᱢᱤ ᱦᱚᱸᱵᱚᱱ ᱟᱵᱚ ᱵᱚᱱ ᱞᱟᱦᱟ ᱤᱫᱤᱭ ᱢᱟ᱾ ᱱᱚᱣᱟ ᱜᱮ ᱤᱧᱟᱝ ᱦᱚᱸ ᱯᱟᱦᱴᱟ ᱥᱮᱫ ᱠᱷᱚᱱ ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ ᱦᱤᱥᱟᱹᱵ ᱥᱮᱫ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱥᱟᱨᱦᱟᱣ ᱥᱮ ᱱᱚᱣᱟ ᱜᱮ ᱟᱹᱥᱤᱥ ᱛᱟᱦᱮᱱ ᱠᱟᱱᱟ᱾ ᱟᱫᱚ ᱡᱟᱭᱦᱳᱠ, ᱰᱟᱠᱛᱟᱨ ᱵᱟᱹᱵᱩ ᱱᱤᱛᱚᱜ ᱵᱟᱹᱱᱩᱜ ᱮᱭᱟ, ᱩᱱᱤ ᱴᱷᱮᱱ ᱢᱤᱫ ᱵᱟᱨᱭᱟ ᱠᱩᱠᱞᱤ ᱛᱟᱦᱮᱸ ᱠᱟᱱᱟ᱾ ᱦᱮᱸ, ᱢᱟ ᱛᱟᱦᱞᱮ ᱥᱟᱱᱟᱢ ᱠᱚᱜᱮ ᱡᱚᱦᱟᱨ᱾ ᱠᱩᱞᱤᱭᱮᱫ ᱢᱮᱭᱟ ᱠᱚ ᱚᱠᱟᱭᱮᱱ ᱪᱚᱭ ᱦᱟᱸᱜ᱾ ᱟᱨ ᱥᱳᱱᱟᱨᱟᱢ ᱦᱮᱢᱵᱨᱚᱢ ᱮ ᱪᱟᱞᱟᱣ ᱮᱱᱟ ᱥᱮ ᱪᱮᱫᱟᱜ? ᱵᱟᱝ, ᱦᱤᱱᱟᱹᱧ ᱜᱮᱭᱟ᱾ ᱚ, ᱢᱮᱱᱟᱢ ᱜᱮᱭᱟ, ᱴᱷᱤᱠ, ᱴᱷᱤᱠ, ᱟᱪᱪᱷᱟ᱾ ᱡᱟᱭᱦᱳᱠ, ᱠᱷᱚᱵᱚᱨ ᱠᱚ ᱵᱮᱥ ᱜᱮᱛᱚ? ᱦᱮᱸ, ᱡᱚᱛᱚ ᱠᱷᱚᱵᱚᱨ ᱠᱚ ᱴᱷᱤᱠ ᱜᱮᱭᱟ᱾ ᱟᱪᱪᱷᱟ, ᱡᱟᱭᱦᱳᱠ, ᱟᱢ ᱴᱷᱮᱱ ᱡᱟ ᱦᱚᱸᱜᱼᱚᱭ ᱡᱮ ᱰᱤᱯᱞᱳᱢᱟ ᱠᱚᱨᱟᱣ ᱟᱠᱟᱫ ᱛᱟᱵᱚᱱᱟᱢ, ᱦᱮᱸ᱾ ᱟᱨ ᱡᱟᱭᱦᱳᱠ, ᱱᱚᱣᱟ ᱠᱟᱹᱢᱤ ᱦᱚᱨᱟ ᱟᱹᱰᱤ ᱵᱚᱱ ᱦᱟᱨᱟ ᱵᱩᱨᱩ ᱫᱟᱲᱮᱭᱟᱜ ᱢᱟ᱾ ᱟᱫᱚ ᱱᱚᱣᱟ ᱫᱚ ᱡᱮᱦᱮᱛᱩ ᱟᱨᱦᱚᱸ ᱱᱩᱠᱩ ᱡᱟᱦᱟᱸ ᱱᱚᱣᱟ ᱱᱚᱰᱮ ᱛᱟᱞᱟ ᱰᱤᱯᱞᱳᱢᱟ ᱠᱳᱨᱥ ᱡᱮ ᱰᱟᱠᱛᱟᱨ ᱵᱟᱹᱵᱩ ᱟᱵᱚᱭ ᱱᱚᱰᱮ ᱚᱱᱞᱟᱭᱤᱱ ᱢᱟᱫᱽᱫᱷᱚᱢ ᱛᱮ ᱦᱚᱯᱚᱱ ᱞᱟᱹᱜᱤᱫ ᱥᱮ ᱚᱠᱟ ᱞᱮᱠᱟ ᱠᱳᱨᱥ ᱨᱮ ᱮᱰᱢᱤᱥᱚᱱ ᱪᱮᱫ ᱞᱮᱠᱟ ᱦᱩᱭᱩᱜ ᱠᱟᱱᱟ᱾ ᱟᱫᱚ ᱱᱚᱣᱟ ᱫᱚ ᱛᱟᱦᱚᱞᱮ ᱟᱞᱮ ᱵᱚᱨᱫᱷᱚᱢᱟᱱ ᱡᱮᱞᱟ ᱥᱮᱫ ᱠᱷᱚᱱ ᱦᱚᱸ ᱚᱱᱠᱟ ᱜᱮ ᱟᱞᱮ ᱠᱤᱪᱷᱩ ᱥᱴᱩᱰᱮᱱᱴ ᱠᱚᱞᱮ ᱮᱢᱚᱜᱼᱟ᱾ ᱟᱫᱚ ᱱᱚᱣᱟ ᱠᱚ ᱠᱤᱱᱛᱩ ᱵᱟᱲᱟᱭ ᱞᱟᱹᱠᱛᱤ ᱢᱮᱱᱟᱜᱼᱟ᱾ ᱦᱮᱸ᱾ ᱥᱟᱨᱦᱟᱣ ᱟᱨᱦᱚᱸ᱾ ᱢᱟᱱᱮ ᱯᱟᱲᱦᱟᱣ ᱪᱟᱞᱟᱜ ᱠᱟᱱᱟ᱾ 2007 ᱨᱮᱧ ᱠᱚᱨᱟᱣ ᱟᱠᱟᱫᱟ᱾ ᱤᱧ ᱦᱚᱸ ᱪᱤᱱᱛᱟᱹ ᱵᱷᱟᱵᱽᱱᱟ ᱠᱷᱩᱵ ᱜᱮ ᱛᱟᱦᱮᱸ ᱠᱟᱱ ᱛᱤᱧᱟᱹ, ᱤᱧ ᱫᱚ ᱵᱟᱹᱧ ᱫᱟᱲᱮ ᱠᱟᱣᱫᱟ᱾ ᱛᱟᱣ ᱢᱚᱴᱟᱢᱩᱴᱤ ᱪᱟᱹᱠᱨᱤ ᱠᱷᱟᱹᱛᱤᱨ ᱛᱮ ᱦᱟᱸᱰᱮ ᱱᱟᱰᱮ ᱠᱚ ᱴᱨᱟᱱᱥᱯᱷᱟᱨ ᱠᱷᱟᱹᱛᱤᱨ ᱛᱮ ᱵᱟᱹᱧ ᱫᱟᱲᱮ ᱠᱟᱣᱟ᱾ ᱱᱚᱣᱟ ᱠᱟᱹᱢᱤ ᱰᱟᱠᱛᱟᱨ ᱵᱟᱹᱵᱩ ᱠᱚᱨᱟᱣ ᱠᱮᱫ, ᱟᱹᱰᱤ ᱟᱹᱰᱤ ᱥᱟᱨᱦᱟᱣ, ᱟᱹᱰᱤ ᱥᱟᱨᱦᱟᱣ᱾ ᱛᱟᱣ ᱢᱚᱴᱟᱢᱩᱴᱤ ᱮᱠᱷᱚᱱᱳ ᱚᱱᱟ ᱥᱳᱥᱟᱞ, ᱮᱠᱷᱚᱱᱳ ᱰᱤᱜᱽᱨᱤᱧ ᱠᱚᱨᱟᱣᱮᱫᱼᱟ, ᱢᱟᱥᱴᱟᱨ ᱰᱤᱜᱽᱨᱤᱧ ᱠᱚᱨᱟᱣᱮᱫᱼᱟ᱾ ᱱᱚᱣᱟ ᱜᱮ ᱟᱫᱚ ᱰᱟᱠᱛᱟᱨ ᱵᱟᱹᱵᱩ ᱡᱮ ᱠᱚᱨᱟᱣ ᱠᱟᱜᱼᱟᱭ, ᱱᱚᱣᱟ ᱟᱵᱚ ᱥᱟᱱᱛᱟᱲ ᱥᱚᱢᱟᱡᱽ ᱨᱮ ᱥᱮᱬᱟ ᱦᱚᱪᱚ ᱞᱟᱹᱜᱤᱫ, ᱱᱚᱣᱟ ᱫᱚ ᱟᱹᱰᱤ ᱟᱹᱰᱤ ᱥᱟᱨᱦᱟᱣ ᱤᱧ ᱮᱢᱟᱭᱟ᱾ ᱡᱚᱛᱚ ᱦᱚᱲ ᱠᱚ ᱥᱮᱬᱟᱭ ᱢᱟ, ᱯᱨᱟᱛᱷᱚᱢᱤᱠ ᱜᱮᱭᱟᱱ ᱡᱮᱱᱚ ᱛᱟᱦᱮᱱ ᱛᱟᱵᱚᱱ ᱢᱟ ᱥᱚᱢᱟᱡᱽ ᱨᱮᱱᱟᱜ᱾ ᱯᱨᱚᱛᱮᱠ ᱫᱤᱱ ᱡᱚᱠᱷᱚᱱ ᱢᱚᱱ ᱛᱚᱠᱷᱚᱱ ᱟᱵᱚ ᱟᱥᱛᱮ ᱟᱥᱛᱮ ᱥᱚᱝᱥᱠᱨᱤᱛ ᱪᱟᱵᱟᱜ ᱠᱟᱱ ᱛᱟᱵᱚᱱ᱾ ᱦᱮᱸ, ᱦᱮᱡ ᱠᱟᱱᱟ ᱟᱹᱰᱤ ᱯᱟᱥᱴᱟ ᱛᱮ, ᱪᱮᱫ ᱜᱚᱱᱰᱚᱜᱳᱞ ᱞᱮᱱ ᱛᱤᱧᱟ, ᱵᱟᱹᱧ ᱵᱚᱞᱚ ᱫᱟᱲᱮᱭᱟᱜ ᱠᱟᱱ ᱛᱟᱦᱮᱸᱫ᱾ ᱰᱟᱠᱛᱟᱨ ᱵᱟᱹᱵᱩ ᱛᱟᱭᱚᱢ ᱛᱟᱦᱮᱸ ᱠᱟᱱᱟ᱾ ᱦᱮᱸ, ᱦᱮᱸ, ᱦᱮᱸ᱾ ᱤᱧᱟᱹᱜ ᱰᱤᱥᱴᱟᱨᱵ ᱞᱮᱱ ᱛᱤᱧᱟ, ᱵᱟᱹᱧ ᱵᱚᱞᱚ ᱫᱟᱲᱮ ᱠᱟᱣᱫᱟ᱾ ᱟᱹᱰᱤ ᱟᱪᱪᱷᱟ᱾ ᱟᱪᱪᱷᱟ᱾ ᱦᱮᱸ, ᱱᱤᱛᱚᱜ ᱯᱮ ᱟᱸᱡᱚᱢᱮᱫ ᱛᱤᱧᱟ ᱨᱚᱲ? ᱟᱸᱡᱚᱢ ᱧᱟᱢᱚᱜ ᱠᱟᱱᱟ? ᱦᱮᱸ, ᱦᱮᱸ᱾ ᱰᱟᱠᱛᱟᱨ ᱵᱟᱹᱵᱩ᱾ ᱦᱮᱸ, ᱦᱮᱸ, ᱦᱮᱸ᱾ ᱦᱮᱸ, ᱟᱸᱡᱚᱢ ᱧᱟᱢᱚᱜ ᱠᱟᱱᱟ? ᱦᱮᱸ, ᱟᱸᱡᱚᱢ ᱧᱟᱢᱚᱜ ᱠᱟᱱᱟ ᱛᱚ? ᱟᱪᱪᱷᱟ᱾ ᱦᱮᱸ, ᱦᱮᱸ, ᱦᱮᱸ᱾ ᱢᱟ, ᱪᱮᱫ ᱠᱚᱯᱮ ᱠᱩᱠᱞᱤ ᱯᱮ ᱫᱚᱦᱚ ᱞᱮᱫᱟᱧ ᱟᱸᱡᱚᱢ ᱠᱮᱫᱟ, ᱩᱱᱤ ᱡᱟᱦᱟᱸᱭ ᱟᱵᱚ ᱮᱰᱢᱤᱱ ᱴᱷᱮᱱ, ᱟᱫᱚ ᱠᱟᱹᱴᱤᱡ ᱞᱟᱹᱭ ᱠᱩᱞᱤ ᱜᱚᱫ ᱛᱟᱵᱚᱱ ᱯᱮ, ᱠᱟᱹᱴᱤᱡ ᱤᱧ ᱞᱟᱹᱭ ᱜᱚᱫ ᱞᱮᱜᱮ ᱢᱟ᱾ ᱥᱩᱱᱟᱹᱫᱟ᱾ ᱟᱪᱪᱷᱟ, ᱰᱟᱠᱛᱟᱨ ᱵᱟᱹᱵᱩ᱾ ᱦᱮᱸ᱾ ᱦᱮᱞᱳ᱾ ᱦᱮᱸ᱾ ᱦᱮᱞᱳ᱾ ᱰᱟᱠᱛᱟᱨ ᱵᱟᱹᱵᱩ, ᱡᱟᱦᱟᱸ ᱫᱚ ᱟᱸᱡᱚᱢ ᱞᱮᱢ᱾ ᱦᱮᱸ᱾ ᱰᱟᱠᱛᱟᱨ ᱵᱟᱹᱵᱩ, ᱟᱸᱡᱚᱢ ᱫᱟᱢ? ᱦᱮᱸ, ᱟᱸᱡᱚᱢ ᱫᱟᱹᱧ, ᱮᱠᱫᱚᱢ᱾ ᱦᱮᱸ, ᱞᱟᱹᱭᱫᱟᱹᱧ ᱡᱮ ᱱᱚᱜᱼᱚᱭ ᱡᱮ ᱠᱳᱨᱥ, ᱰᱤᱯᱞᱳᱢᱟ ᱠᱳᱨᱥ ᱮᱢ ᱪᱟᱹᱞᱩ ᱠᱮᱫ ᱛᱟᱵᱚᱱᱟ, ᱟᱫᱚ ᱫᱤᱥᱚᱢ ᱯᱟᱨᱜᱟᱱᱟ ᱵᱟᱵᱟ ᱛᱮᱦᱮᱧᱮ ᱩᱰᱷᱟᱹᱣ ᱠᱮᱫᱟᱭ᱾ ᱟᱫᱚ ᱱᱚᱣᱟ ᱫᱚ ᱯᱨᱚᱛᱤ ᱥᱚᱱᱤᱵᱟᱨ ᱛᱤᱱᱟᱹᱜ ᱚᱠᱛᱚ ᱠᱷᱚᱱ ᱦᱩᱭᱩᱜ ᱛᱟᱵᱚᱱᱟ? 9ᱴᱟ ᱠᱷᱚᱱ 9:30᱾ 9ᱴᱟ ᱠᱷᱚᱱ 9:30, ᱛᱟᱞᱟ ᱜᱷᱚᱱᱴᱟ᱾ ᱦᱮᱸ᱾ ᱟᱫᱚ ᱱᱚᱰᱮ ᱫᱚ ᱪᱮᱫ ᱪᱮᱫ ᱠᱚ ᱥᱟᱵᱡᱮᱠᱴ ᱠᱚ ᱯᱟᱲᱦᱟᱣ ᱦᱩᱭᱩᱜᱼᱟ? ᱟᱸᱡᱚᱢ ᱠᱮᱫ ᱢᱮ᱾ ᱦᱮᱸ, ᱱᱚᱰᱮ ᱫᱚ, ᱦᱮᱸ, ᱦᱮᱸ, ᱥᱟᱵᱡᱮᱠᱴ ᱫᱚᱧ ᱞᱟᱹᱭᱫᱟ, ᱟᱨᱦᱚᱸᱧ ᱞᱟᱹᱭᱫᱟ᱾ ᱱᱚᱰᱮ ᱫᱚ ᱥᱟᱵᱡᱮᱠᱴ ᱫᱚ ᱯᱨᱚᱛᱷᱚᱢ ᱫᱚ ᱟᱵᱚᱣᱟᱜ ᱦᱩᱭᱩᱜᱼᱟ ᱟᱵᱚᱣᱟᱜ ᱥᱟᱶᱛᱟ ᱟᱹᱨᱤ, ᱟᱵᱚᱣᱟᱜ ᱢᱟᱹᱡᱷᱤ ᱟᱹᱨᱤ, ᱟᱵᱚᱣᱟᱜ ᱯᱟᱨᱜᱟᱱᱟ ᱟᱹᱨᱤ, ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱟᱨ ᱟᱪᱟᱨ ᱵᱤᱪᱟᱹᱨ, ᱦᱮᱸ, ᱟᱪᱟᱨ ᱵᱤᱪᱟᱹᱨ, ᱤᱱᱟᱹ ᱠᱚ ᱟᱵᱚᱣᱟᱜ ᱥᱟᱶᱛᱟ ᱞᱮᱠᱟᱛᱮ ᱡᱟᱦᱟᱸ ᱢᱮᱱᱟᱜ ᱠᱟᱫᱟ, ᱤᱱᱟᱹ ᱠᱚ ᱛᱟᱦᱮᱱᱟ ᱥᱟᱵᱡᱮᱠᱴ᱾ ᱚᱱᱟ ᱥᱟᱶᱛᱮ ᱛᱟᱦᱮᱱᱟ ᱥᱳᱥᱟᱭᱴᱤ, ᱚᱨᱜᱟᱱᱟᱭᱡᱮᱥᱚᱱ, ᱤᱠᱳᱱᱚᱢᱤᱠᱥ, ᱥᱟᱭᱠᱳᱞᱚᱡᱤ, ᱦᱮᱸ, ᱯᱷᱤᱡᱤᱭᱳᱞᱚᱡᱤ, ᱛᱟᱨᱯᱚᱨ ᱵᱟᱭᱳᱞᱚᱡᱤ ᱟᱨ ᱠᱚᱢᱯᱤᱭᱩᱴᱟᱨ, ᱚᱞᱪᱤᱠᱤ ᱛᱟᱦᱮᱱᱟ ᱟᱨ ᱤᱝᱨᱮᱡᱤ, ᱯᱨᱟᱛᱷᱚᱢᱤᱠ ᱚᱞᱪᱤᱠᱤ ᱟᱨ ᱤᱝᱨᱮᱡᱤ, ᱟᱨ ᱚᱱᱟ ᱥᱟᱶᱛᱮ ᱠᱚᱢᱯᱤᱭᱩᱴᱟᱨ ᱛᱟᱦᱮᱱᱟ, ᱟᱨ ᱡᱚᱛᱚ ᱠᱷᱚᱱ ᱢᱟᱨᱟᱝ ᱛᱟᱦᱮᱱᱟ ᱦᱮᱞᱛᱷ, ᱢᱟᱱᱮ ᱯᱨᱟᱛᱷᱚᱢᱤᱠ ᱦᱳᱢᱤᱭᱳᱯᱮᱛᱷᱤᱠ ᱯᱨᱟᱛᱷᱚᱢᱤᱠ ᱪᱤᱠᱤᱛᱥᱟ ᱟᱨ ᱮᱞᱳᱯᱮᱛᱷᱤ ᱨᱮᱱᱟᱜ ᱯᱨᱟᱛᱷᱚᱢᱤᱠ ᱪᱤᱠᱤᱛᱥᱟ, 12ᱴᱤ ᱨᱟᱱ ᱮᱞᱳᱯᱮᱛᱷᱤ ᱨᱮᱱᱟᱜ ᱟᱨ ᱦᱳᱢᱤᱭᱳᱯᱮᱛᱷᱤ ᱨᱮᱱᱟᱜ 12ᱴᱤ ᱨᱟᱱ᱾ ᱦᱳᱢᱤᱭᱳᱯᱮᱛᱷᱤ ᱪᱤᱠᱤᱛᱥᱟ ᱯᱚᱫᱽᱫᱷᱚᱛᱤ ᱪᱮᱫ ᱞᱮᱠᱟ, ᱮᱞᱳᱯᱮᱛᱷᱤ ᱪᱤᱠᱤᱛᱥᱟ ᱯᱚᱫᱽᱫᱷᱚᱛᱤ ᱪᱮᱫ ᱞᱮᱠᱟ, ᱤᱱᱟᱹ ᱠᱚ ᱡᱷᱚᱛᱚ ᱛᱟᱦᱮᱱᱟ᱾ ᱟᱨ ᱱᱚᱰᱮ ᱫᱚ ᱮᱞᱳᱯᱮᱛᱷᱤ ᱰᱟᱠᱛᱟᱨ ᱡᱚᱠᱷᱚᱱᱮ ᱛᱟᱦᱮᱱᱟ, ᱩᱱᱤ ᱛᱟᱦᱮᱱᱟ᱾ ᱟᱨ ᱦᱳᱢᱤᱭᱳᱯᱮᱛᱷᱤ ᱨᱮᱫᱚ ᱤᱧᱤᱧ ᱛᱟᱦᱮᱱ ᱠᱟᱱ ᱛᱟᱵᱚᱱᱟ᱾ ᱚᱱᱠᱟᱜᱮ ᱞᱚ ᱨᱮᱦᱚᱸ ᱛᱟᱦᱮᱱᱟ, ᱞᱚ ᱛᱟᱦᱮᱱᱟ, ᱞᱚ ᱦᱚᱸ ᱢᱤᱫᱴᱟᱝ ᱟᱭᱳ ᱦᱚᱲᱮ ᱛᱟᱦᱮᱱ ᱛᱟᱵᱚᱱᱟ, ᱩᱱᱤ ᱞᱚᱭ ᱵᱟᱲᱟᱭ ᱦᱚᱪᱚ ᱠᱚᱣᱟ ᱠᱟᱱ᱾ ᱴᱷᱤᱠ ᱟᱪᱷᱮ? ᱦᱚᱸᱜᱼᱚ ᱱᱚᱝᱠᱟ ᱡᱚᱛᱚ ᱜᱮ ᱵᱤᱥᱮᱥᱚᱜᱽᱜᱚ ᱢᱤᱫᱴᱟᱝ ᱠᱚ ᱛᱟᱦᱮᱱ ᱛᱟᱵᱚᱱᱟ᱾ ᱟᱫᱚ ᱟᱯᱟᱛᱚᱛᱚ ᱡᱚᱛᱚ ᱠᱷᱚᱱ ᱵᱟᱠᱚ ᱧᱟᱢᱚᱜᱼᱟ, ᱟᱯᱟᱛᱚᱛᱚ ᱤᱧᱜᱤᱧ ᱪᱟᱞᱟᱣ ᱯᱚᱨᱤᱪᱟᱞᱚᱱᱟ ᱦᱟᱛᱟᱲ ᱛᱟᱵᱚᱱᱟ᱾ ᱦᱮᱸ, ᱟᱨ ᱱᱚᱣᱟ ᱠᱳᱨᱥ ᱨᱮᱱᱟᱜ ᱫᱚ ᱯᱷᱤ ᱫᱚ ᱦᱩᱭᱩᱜ ᱠᱟᱱᱟ ᱮᱰᱢᱤᱥᱚᱱ 200 ᱴᱟᱠᱟ ᱟᱨ ᱴᱤᱭᱩᱥᱤᱱᱤ ᱯᱷᱤ 100 ᱴᱟᱠᱟ ᱟᱨ ᱯᱚᱨᱤᱠᱠᱷᱟ ᱥᱚᱢᱚᱭ 400 ᱴᱟᱠᱟ, ᱮᱠᱡᱟᱢᱤᱱ ᱨᱮ 400 ᱴᱟᱠᱟ, ᱴᱳᱴᱟᱞ 6 ᱢᱟᱥ ᱨᱮ 1200 ᱴᱟᱠᱟ ᱠᱷᱚᱨᱪᱟ᱾ ᱛᱟᱦᱚᱞᱮ ᱠᱷᱟᱡ ᱜᱮ ᱯᱟᱥ ᱫᱟᱲᱮᱭᱟᱜᱼᱟ᱾ ᱯᱟᱥ ᱯᱷᱮᱞ ᱨᱮᱱᱟᱜ ᱵᱮᱯᱟᱨ ᱢᱮᱱᱟᱜᱼᱟ, ᱡᱷᱚᱛᱚ ᱢᱚᱴᱟᱢᱩᱴᱤ ᱯᱟᱥ ᱞᱮᱠᱷᱟᱱᱮ ᱥᱟᱨᱴᱤᱯᱷᱤᱠᱮᱴ ᱮ ᱧᱟᱢᱟ᱾ ᱟᱪᱪᱷᱟ, ᱮᱵᱟᱨ ᱠᱩᱠᱞᱤ ᱫᱚ ᱱᱚᱣᱟ, ᱱᱚᱣᱟ ᱥᱟᱨᱴᱤᱯᱷᱤᱠᱮᱴ ᱫᱚ ᱚᱠᱟ ᱠᱷᱚᱱ ᱧᱟᱢᱚᱜᱼᱟ? ᱱᱚᱣᱟ ᱫᱚ ᱚᱱᱟ Diploma Course in Social Worker for Santal Society ᱡᱟᱦᱟᱸ ᱠᱳᱨᱥ, ᱚᱱᱟ ᱠᱷᱚᱡ ᱜᱮ ᱧᱟᱢᱚᱜᱼᱟ, ᱚᱱᱟ ᱜᱮ ᱛᱟᱦᱮᱱᱟ᱾ ᱱᱚᱣᱟ ᱨᱮᱫᱚ, ᱟᱫᱚ ᱱᱚᱣᱟ ᱫᱚ, ᱱᱚᱣᱟ ᱨᱮᱫᱚ ᱠᱚ ᱛᱟᱦᱮᱱᱟ, ᱦᱮᱸ᱾ ᱜᱚᱵᱷᱚᱨᱱᱢᱮᱱᱴ ᱨᱮᱡᱤᱥᱴᱟᱨ ᱯᱨᱟᱯᱛᱚ, ᱜᱚᱵᱷᱚᱨᱱᱢᱮᱱᱴ ᱨᱮᱡᱤᱥᱴᱟᱨ ᱯᱨᱟᱯᱛᱚ, ᱢᱟᱱᱮ ᱡᱟᱦᱟᱸ ᱠᱚ ᱞᱟᱹᱭᱟ ᱤᱭᱩᱱᱤᱵᱷᱟᱨᱥᱤᱴᱤ ᱚᱯᱷ ᱡᱟᱫᱚᱵᱯᱩᱨ ᱤᱭᱩᱱᱤᱵᱷᱟᱨᱥᱤᱴᱤ ᱟᱱᱰᱟᱨ? ᱦᱮᱸ, ᱱᱚᱣᱟ ᱫᱚ ᱡᱟᱫᱚᱵᱯᱩᱨ ᱤᱭᱩᱱᱤᱵᱷᱟᱨᱥᱤᱴᱤ ᱨᱮ ᱡᱟᱦᱟᱸᱭ ᱠᱚ ᱯᱟᱥ ᱟᱠᱟᱫᱟ, ᱩᱱᱠᱩ ᱜᱮ ᱱᱚᱣᱟ ᱚᱛᱷᱚᱨᱤᱴᱤ ᱠᱚ ᱮᱢ ᱫᱟᱲᱮᱭᱟᱠᱚᱣᱟ, ᱴᱷᱤᱠ ᱟᱪᱷᱮ? ᱱᱚᱰᱮ ᱵᱟᱨ ᱦᱚᱲ ᱢᱮᱱᱟᱜ ᱞᱤᱧᱟ, ᱤᱧ ᱟᱨ ᱥᱩᱱᱟᱹᱨᱟ᱾ ᱟᱹᱞᱤᱧ ᱜᱮ ᱚᱛᱷᱚᱨᱤᱴᱤ ᱞᱤᱧ ᱮᱢ ᱫᱟᱲᱮᱭᱟᱜᱼᱟ᱾ ᱦᱮᱸ, ᱴᱷᱤᱠ ᱟᱪᱷᱮ? ᱦᱮᱸ᱾ ᱟᱪᱪᱷᱟ, ᱴᱷᱤᱠ ᱜᱮᱭᱟ᱾ ᱟᱹᱰᱤ ᱟᱭᱢᱟ ᱥᱟᱨᱦᱟᱣ᱾ ᱟᱨ ᱢᱤᱫᱴᱮᱱ ᱠᱟᱛᱷᱟ, ᱡᱟᱦᱟᱸ ᱠᱟᱛᱷᱟ ᱫᱚ ᱟᱵᱚᱣᱟᱜ ᱱᱚᱜᱼᱚᱭ ᱡᱮ ᱱᱚᱰᱮ 2025 ᱥᱟᱞ ᱨᱮ ᱜᱩᱨᱩ ᱜᱚᱢᱠᱮ ᱡᱟᱦᱟᱸ ᱚᱞᱪᱤᱠᱤ ᱟᱠᱷᱚᱨ 100 ᱥᱮᱨᱢᱟ ᱯᱩᱨᱟᱹᱣ ᱮᱱ ᱫᱚ, ᱯᱩᱨᱟᱹᱜ ᱠᱟᱱ ᱫᱚ ᱦᱟᱸᱜ, ᱦᱮᱸ? ᱟᱫᱚ ᱱᱚᱣᱟ ᱚᱞᱪᱤᱠᱤ ᱤᱫᱤ ᱠᱟᱛᱮ ᱯᱟᱲᱦᱟᱣ ᱪᱟᱞᱟᱜᱼᱟ ᱛᱚ? ᱦᱮᱸ, ᱚᱞᱪᱤᱠᱤ ᱦᱚᱸ ᱛᱟᱦᱮᱱᱟ, ᱯᱨᱟᱛᱷᱚᱢᱤᱠ ᱜᱮᱭᱟᱱ ᱢᱟᱥᱴᱟᱨ ᱮ ᱛᱟᱦᱮᱱᱟ ᱚᱞᱪᱤᱠᱤ ᱨᱮ, ᱩᱱᱤ ᱦᱚᱸ ᱚᱞᱪᱤᱠᱤ ᱠᱚ ᱚᱠᱠᱷᱚᱨ ᱠᱚ ᱡᱚᱛᱚ ᱚᱱᱞᱟᱭᱤᱱ ᱛᱮᱜᱮ ᱥᱮᱬᱟ ᱦᱚᱪᱚ ᱠᱚᱣᱟ᱾ ᱟᱨ ᱛᱤᱱᱨᱮ ᱦᱟᱯᱮᱱ ᱫᱤᱱ ᱦᱤᱞᱳᱜ ᱡᱩᱫᱤ ᱢᱟᱱᱮ ᱯᱨᱮᱠᱴᱤᱠᱮᱞ ᱨᱮᱦᱚᱸ ᱢᱤᱫ ᱫᱤᱱ ᱠᱞᱟᱥ ᱦᱩᱭᱩᱜᱼᱟ ᱠᱳᱞᱠᱟᱛᱟ ᱨᱮ ᱠᱚᱞᱮᱡᱽ ᱥᱴᱨᱤᱴ ᱨᱮ᱾ ᱦᱮᱸ, ᱢᱟᱥ ᱨᱮ ᱢᱤᱫ ᱪᱷᱚᱴ ᱠᱟᱛᱮ᱾ ᱥᱴᱩᱰᱮᱱᱴ ᱠᱚ ᱱᱚᱰᱮ ᱡᱟᱦᱟᱸᱭ ᱠᱚ ᱮᱰᱢᱤᱥᱚᱱᱚᱜ ᱠᱟᱱᱟ᱾ ᱜᱚᱢᱠᱮ, ᱡᱟᱦᱟᱸᱢ ᱞᱟᱹᱭ ᱠᱮᱫ ᱛᱟᱞᱟ ᱜᱷᱚᱱᱴᱟ ᱯᱨᱚᱛᱤ ᱥᱚᱱᱤᱵᱟᱨ, ᱟᱫᱚ ᱛᱟᱞᱟ ᱜᱷᱚᱱᱴᱟ ᱫᱚ ᱪᱮᱫ ᱦᱩᱭᱩᱜᱼᱟ? ᱚᱱᱟ ᱠᱟᱹᱴᱤᱡ ᱴᱟᱭᱤᱢ ᱵᱟᱹᱲᱛᱤ ᱞᱮᱠᱷᱟᱱ ᱵᱟᱝ ᱜᱟᱱᱚᱜᱼᱟ? ᱵᱟᱝ, ᱮᱠᱷᱚᱱ ᱟᱯᱮ ᱟᱫᱚ ᱚᱱᱟ ᱜᱮᱠᱚ ᱟᱹᱰᱤ ᱩᱛᱟᱹᱨ ᱥᱮᱬᱟᱜᱼᱟ, ᱚᱱᱟ ᱨᱮᱜᱮ ᱴᱩᱠᱤ ᱛᱚ ᱢᱤᱫ ᱫᱤᱱ ᱛᱮ ᱛᱚ ᱡᱚᱛᱚ ᱛᱚ ᱵᱟᱠᱚ ᱥᱮᱬᱟᱭᱟ᱾ ᱦᱮᱸ, 10 ᱢᱤᱱᱤᱴ ᱫᱚ ᱛᱟᱦᱮᱱᱟ ᱚᱞᱪᱤᱠᱤ, 10 ᱢᱤᱱᱤᱴ ᱫᱚ ᱛᱟᱦᱮᱱᱟ ᱦᱮᱞᱛᱷ, ᱟᱨ 10 ᱢᱤᱱᱤᱴ ᱫᱚ ᱦᱚᱭᱛᱚ ᱞᱚ ᱡᱟᱦᱟᱱᱟᱜ ᱜᱮ ᱛᱟᱦᱮᱱᱟ, ᱚᱱᱠᱟ 10 ᱢᱤᱱᱤᱴ ᱵᱮᱥᱤ ᱵᱟᱠᱚ᱾ ᱱᱚᱣᱟ ᱠᱞᱟᱥ ᱫᱚ ᱦᱩᱭᱩᱜᱼᱟ ᱮᱠᱫᱚᱢ ᱢᱤᱰᱤᱞ ᱯᱟᱥ ᱨᱮ, ᱡᱟᱦᱟᱸᱭ ᱠᱚ ᱢᱩᱨᱠᱷᱚ ᱜᱮᱭᱟ ᱠᱚ, 5 ᱯᱟᱥ, ᱴᱷᱤᱠ ᱟᱪᱷᱮ, 5 ᱯᱟᱥ ᱠᱷᱚᱱ ᱮᱠᱫᱚᱢ ᱪᱮᱛᱟᱱ ᱞᱟᱹᱵᱤᱫ ᱯᱚᱨᱡᱚᱱᱛᱚ, ᱢᱟᱱᱮ ᱥᱟᱫᱷᱟᱨᱚᱱ ᱜᱮᱭᱟᱱ ᱡᱟᱱᱟᱢ ᱠᱷᱚᱱᱟᱜ ᱜᱩᱡᱩᱜ ᱢᱩᱪᱟᱹᱫ ᱫᱷᱟᱹᱵᱤᱡ ᱢᱤᱫᱴᱟᱝ ᱪᱮᱫ ᱪᱮᱫ ᱢᱟᱱᱮ ᱟᱭᱟᱜ ᱢᱤᱫᱴᱟᱝ ᱦᱚᱲᱟᱜ ᱜᱮᱭᱟᱱ ᱛᱟᱦᱮᱸ ᱫᱚᱨᱠᱟᱨ ᱠᱟᱱ ᱛᱟᱭᱟ, ᱡᱷᱚᱛᱚ ᱨᱚᱠᱚᱢᱟᱜ ᱱᱚᱣᱟ ᱫᱚ ᱜᱚᱞᱯᱚ ᱛᱟᱞᱟᱛᱮ ᱵᱟᱝ ᱜᱟᱞᱢᱟᱨᱟᱣ ᱛᱟᱞᱟᱛᱮ ᱢᱟᱱᱮ ᱠᱚ ᱵᱩᱡᱷᱟᱹᱣ ᱦᱚᱪᱚ, ᱡᱷᱚᱛᱚ ᱥᱟᱵᱡᱮᱠᱴ ᱜᱮ ᱛᱟᱦᱮᱱᱟ᱾ ᱟᱪᱪᱷᱟ, ᱰᱟᱠᱛᱟᱨ ᱵᱟᱹᱵᱩ, ᱦᱮᱞᱳ᱾ ᱦᱮᱞᱳ, ᱰᱟᱠᱛᱟᱨ ᱵᱟᱹᱵᱩ᱾ ᱦᱮᱸ᱾ ᱦᱮᱸ, ᱡᱚᱦᱟᱨ ᱜᱮ᱾ ᱦᱮᱸ, ᱰᱟᱠᱛᱟᱨ ᱵᱟᱹᱵᱩ᱾ ᱦᱮᱸ, ᱢᱟ ᱞᱟᱹᱭ ᱢᱮ᱾ ᱡᱮᱫᱤᱱ ᱠᱞᱟᱥ ᱦᱩᱭᱩᱜᱼᱟ, ᱥᱮᱫᱤᱱ ᱢᱟᱲᱟᱝ ᱨᱮ ᱚᱠᱟ ᱚᱠᱟ ᱵᱤᱥᱚᱭ ᱱᱤᱭᱮ ᱛᱮᱦᱮᱧ ᱫᱚ ᱟᱞᱳᱪᱚᱱᱟ ᱦᱩᱭᱩᱜᱼᱟ? ᱦᱮᱸ, ᱟᱫᱚ ᱱᱚᱰᱮ ᱟᱵᱚ ᱥᱟᱛ ᱡᱚᱱ ᱠᱚ ᱮᱰᱢᱤᱥᱚᱱ ᱟᱠᱟᱱ ᱛᱟᱵᱚᱱᱟ᱾ ᱟᱵᱚ ᱦᱚᱸ ᱡᱟᱦᱟᱸᱭ ᱡᱟᱦᱟᱸᱭ ᱠᱚᱠᱚ ᱵᱟᱲᱟᱭ ᱤᱱᱴᱟᱨᱮᱥᱴᱚᱜᱼᱟ ᱵᱚᱱ, ᱩᱱᱠᱩ ᱦᱚᱸ ᱯᱨᱚᱛᱤ ᱞᱤᱝᱠ ᱪᱟᱞᱟᱜ ᱠᱟᱱᱟ, ᱴᱷᱤᱠ ᱟᱪᱷᱮ? ᱡᱚᱛᱚ ᱞᱤᱝᱠ ᱯᱮ ᱧᱟᱢᱟ, ᱦᱮᱸ, ᱞᱤᱝᱠ ᱯᱮ ᱧᱟᱢᱟ᱾ ᱟᱨ ᱱᱚᱰᱮ ᱫᱚ ᱮᱠᱪᱩᱭᱮᱞ ᱡᱟᱦᱟᱸᱭ ᱜᱤᱫᱽᱨᱟᱹ ᱠᱚ ᱱᱚᱰᱮ ᱠᱚ ᱮᱰᱢᱤᱥᱚᱱ ᱟᱠᱟᱱᱟ ᱥᱟᱛ ᱡᱚᱱ, ᱩᱱᱠᱩ ᱜᱮ ᱢᱚᱱᱚᱡᱳᱜᱤ ᱠᱚ ᱟᱸᱡᱚᱢᱟ ᱟᱨ ᱩᱱᱠᱩ ᱜᱮᱵᱚᱱ ᱯᱟᱲᱦᱟᱣ ᱠᱚᱣᱟ, ᱴᱷᱤᱠ ᱟᱪᱷᱮ? ᱩᱱᱠᱩ ᱢᱤᱫᱴᱟᱝ ᱵᱚᱱ ᱛᱮᱭᱟᱨ ᱠᱚᱣᱟ, 6 ᱢᱟᱥ ᱨᱮᱱᱟᱜ ᱠᱳᱨᱥ ᱛᱚ, ᱡᱩᱞᱟᱭ, ᱱᱤᱭᱟᱹ ᱠᱚ ᱛᱟᱦᱮᱸ ᱮᱛᱚᱦᱚᱵ ᱮᱱᱟ, ᱮᱠᱫᱚᱢ ᱦᱟᱱᱮ ᱡᱟᱱᱩᱣᱟᱨᱤ ᱯᱚᱨᱡᱚᱱᱛᱚ, ᱟᱵᱟᱨ 6 ᱢᱟᱥ ᱠᱚ ᱦᱤᱡᱩᱜᱼᱟ᱾ ᱦᱮᱸ, ᱢᱤᱫᱴᱟᱝ ᱦᱚᱲ ᱱᱚᱰᱮ ᱫᱚ ᱟᱭᱟᱜ ᱞᱮᱠᱟᱛᱮ, ᱟᱭᱟᱜ ᱨᱚᱲ ᱛᱟᱞᱟᱛᱮ ᱟᱡ ᱡᱮᱱᱚ ᱢᱟᱱᱮ ᱠᱩᱥᱤᱭᱟᱜ ᱢᱟᱭ ᱡᱮ ᱱᱚᱣᱟ, ᱦᱮᱸ, ᱟᱡ ᱵᱩᱡᱽ ᱫᱟᱲᱮ ᱢᱟ, ᱵᱩᱡᱷᱟᱹᱣ ᱦᱚᱪᱚᱭᱮᱭᱟᱵᱚᱱ᱾ ᱱᱚᱰᱮ ᱫᱚ ᱫᱟᱹᱢᱤ ᱫᱟᱹᱢᱤ ᱤᱝᱞᱤᱥ ᱞᱟᱹᱭ ᱠᱟᱛᱮ ᱫᱚ ᱵᱟᱭ ᱵᱩᱡᱽ, ᱟᱭᱟᱜ ᱟᱲᱟᱝ ᱛᱮ, ᱟᱭᱟᱜ ᱵᱷᱟᱥᱟ ᱛᱮ ᱟᱡ ᱵᱚᱱ ᱵᱩᱡᱷᱟᱹᱣ ᱦᱚᱪᱚᱭᱮᱭᱟ, ᱟᱡ ᱪᱮᱫ ᱠᱟᱱᱟᱭ, ᱠᱩᱠᱞᱤ ᱠᱷᱚᱡᱚᱜᱼᱟ, ᱪᱮᱫ ᱠᱟᱭ ᱵᱟᱲᱟᱭ ᱞᱟᱹᱜᱤᱫ᱾ ᱱᱚᱰᱮ ᱫᱚ ᱡᱷᱚᱛᱚ ᱜᱮ ᱵᱚᱱ ᱠᱟᱹᱴᱤᱡ ᱠᱟᱹᱴᱤᱡ ᱵᱚᱱ ᱵᱟᱲᱟᱭ ᱦᱚᱪᱚ ᱠᱚᱣᱟ᱾ ᱥᱳᱡᱟ ᱵᱷᱟᱥᱟ ᱛᱮ᱾ ᱦᱮᱸ, ᱥᱳᱡᱟ ᱵᱷᱟᱥᱟ ᱛᱮ᱾ ᱟᱪᱪᱷᱟ, ᱟᱪᱪᱷᱟ, ᱴᱷᱤᱠ, ᱴᱷᱤᱠ᱾ ᱥᱟᱱᱛᱟᱞᱤ ᱟᱲᱟᱝ ᱛᱮᱜᱮ᱾ ᱟᱹᱰᱤ ᱩᱫᱽᱫᱳᱜᱽ ᱫᱚ ᱟᱹᱰᱤ ᱟᱭᱢᱟ, ᱟᱹᱰᱤ ᱥᱟᱨᱦᱟᱣ᱾ ᱦᱮᱸ, ᱴᱷᱤᱠ᱾ ᱦᱮᱸ᱾ ᱢᱤᱫ ᱠᱟᱛᱷᱟ ᱛᱮ ᱟᱭᱢᱟ ᱥᱟᱨᱦᱟᱣ᱾ ᱱᱚᱰᱮ ᱰᱟᱠᱛᱟᱨ ᱵᱟᱹᱵᱩ, ᱤᱧᱟᱹᱜ ᱦᱮᱸ᱾ ᱢᱤᱫᱴᱟᱝ ᱠᱩᱠᱞᱤ ᱛᱟᱦᱮᱸ ᱠᱟᱱᱟ, ᱰᱟᱠᱛᱟᱨ ᱵᱟᱹᱵᱩ᱾ ᱦᱮᱸ᱾ ᱦᱮᱸ, ᱰᱟᱠᱛᱟᱨ ᱵᱟᱹᱵᱩ᱾ ᱰᱟᱠᱛᱟᱨ ᱵᱟᱹᱵᱩ, ᱤᱧ ᱥᱩᱫᱷᱟᱹᱨ ᱤᱧ ᱞᱟᱹᱭᱮᱫᱼᱟ᱾ ᱢᱟ ᱞᱟᱹᱭ ᱯᱮ ᱠᱩᱠᱞᱤ᱾ ᱞᱟᱹᱭᱮᱫ ᱟᱹᱧ ᱡᱮ ᱦᱮᱸ, ᱢᱟ ᱞᱟᱹᱭ ᱢᱮ᱾ ᱦᱮᱸ, ᱢᱟ ᱤᱧ ᱟᱸᱡᱚᱢ ᱫᱟᱹᱧ᱾ ᱡᱮᱫᱤᱱ ᱠᱞᱟᱥ ᱦᱩᱭᱩᱜᱼᱟ, ᱢᱟᱲᱟᱝ ᱫᱤᱱ ᱨᱮᱜᱮ ᱟᱞᱮ ᱵᱟᱲᱟᱭ ᱦᱚᱪᱚ ᱞᱮᱢ, ᱪᱮᱫ ᱪᱮᱫ ᱵᱤᱥᱚᱭ ᱱᱤᱭᱮ ᱛᱮᱦᱮᱧ ᱫᱚ ᱠᱞᱟᱥ ᱦᱩᱭᱩᱜᱼᱟ᱾ Next class. ᱦᱮᱸ, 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 ᱮᱠᱫᱚᱢ, ᱮᱠᱫᱚᱢ, ᱮᱠᱫᱚᱢ᱾ ᱦᱮᱸ, ᱮᱠᱫᱚᱢ᱾ ᱟᱞᱮ ᱞᱮ ᱛᱮᱭᱟᱨ ᱦᱟᱛᱟᱲᱚᱜᱼᱟ ᱡᱮ ᱱᱚᱣᱟ ᱠᱚ ᱚᱱᱟ ᱞᱮ ᱛᱮᱭᱟᱨᱚᱜᱼᱟ ᱛᱚ᱾ ᱦᱮᱸ, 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 ᱦᱮᱸ᱾ ᱥᱟᱢᱟᱝ ᱥᱚᱱᱤᱵᱟᱨ ᱪᱮᱫ ᱪᱮᱫ ᱦᱩᱭᱩᱜᱼᱟ? ᱥᱟᱢᱟᱝ ᱥᱚᱱᱤᱵᱟᱨ ᱚᱠᱟ ᱥᱟᱵᱡᱮᱠᱴ? ᱮᱠᱫᱚᱢ, ᱮᱠᱫᱚᱢ᱾ ᱚᱱᱟ ᱫᱚ ᱞᱟᱦᱟ ᱨᱮᱜᱮ, ᱚᱱᱮ ᱡᱚᱠᱷᱚᱱ ᱜᱮ ᱚᱱᱟ ᱤᱭᱟᱹ ᱪᱟᱞᱟᱜᱼᱟ ᱵᱟᱝ, ᱞᱟᱦᱟ ᱠᱷᱚᱡ ᱜᱮ ᱮᱢ ᱫᱚᱦᱚ ᱠᱟᱜ ᱦᱩᱭᱩᱜᱼᱟ᱾ ᱚᱱᱮ ᱡᱟᱦᱟᱸᱭ 9ᱴᱟ ᱨᱮ ᱪᱮᱫ ᱨᱳᱜᱟ, ᱚᱱᱟ ᱥᱟᱶᱛᱮ ᱥᱟᱛᱟᱢ ᱠᱚᱦᱚᱸ ᱞᱟᱛᱟᱨ ᱨᱮ ᱚᱞ ᱛᱟᱦᱮᱱᱟ, ᱛᱮ ᱛᱮᱦᱮᱧ ᱫᱚ ᱱᱚᱣᱟ ᱱᱚᱣᱟ ᱥᱟᱛᱟᱢ ᱛᱮ ᱟᱞᱳᱪᱚᱱᱟ᱾ ᱦᱮᱸ, ᱯᱟᱲᱦᱟᱣ ᱦᱩᱭᱩᱜᱼᱟ᱾ ᱦᱮᱸ, ᱦᱮᱸ, ᱚᱱᱟ ᱠᱚ ᱯᱟᱲᱦᱟᱣ ᱦᱩᱭᱩᱜᱼᱟ᱾ ᱟᱵᱟᱨ ᱯᱚᱨᱮ ᱥᱚᱯᱛᱟᱦᱚ ᱪᱮᱫ? ᱦᱮᱸ᱾ ᱢᱤᱫᱴᱟᱝ ᱠᱩᱠᱞᱤ ᱛᱟᱦᱮᱸ ᱠᱟᱱᱟ, ᱰᱟᱠᱛᱟᱨ ᱵᱟᱹᱵᱩ᱾ ᱦᱮᱸ, ᱢᱟ ᱞᱟᱹᱭ ᱢᱮ᱾ ᱦᱮᱞᱳ᱾ ᱦᱮᱸ, ᱟᱸᱡᱚᱢ ᱫᱟᱹᱧ, ᱢᱟ ᱞᱟᱹᱭ ᱯᱮ, ᱟᱸᱡᱚᱢ᱾ ᱟᱪᱪᱷᱟ᱾ ᱰᱟᱠᱛᱟᱨ ᱵᱟᱹᱵᱩ, ᱞᱟᱹᱭᱮᱫ ᱛᱟᱦᱮᱸᱞᱤᱧ ᱡᱮ ᱢᱤᱫᱴᱟᱝ ᱚᱱᱟ ᱰᱤᱯᱞᱳᱢᱟ ᱠᱳᱨᱥ ᱨᱮ ᱥᱟᱱᱛᱟᱞᱤ ᱢᱮᱰᱤᱥᱤᱱ, ᱟᱵᱚᱣᱟᱜ ᱡᱟᱦᱟᱸ ᱢᱤᱫᱴᱟᱝ ᱢᱮᱱᱟᱜ ᱛᱟᱵᱚᱱᱟ, ᱱᱚᱣᱟ ᱠᱤ ᱱᱚᱣᱟ ᱠᱳᱨᱥ ᱟᱱᱰᱟᱨ ᱨᱮ ᱱᱚᱣᱟ ᱫᱚ ᱵᱚᱞᱚ ᱜᱟᱱᱚᱜᱼᱟ? ᱦᱮᱸ, ᱥᱟᱱᱛᱟᱞᱤ ᱢᱮᱰᱤᱥᱤᱱ ᱚᱵᱚᱥᱥᱳᱭ ᱜᱟᱱᱚᱜᱼᱟ, ᱚᱵᱚᱥᱥᱳᱭ᱾ ᱚᱱᱠᱟᱱ ᱵᱟᱲᱟᱭ ᱢᱮᱱᱟᱜ ᱠᱷᱟᱱ ᱟᱯᱮ ᱠᱳᱞᱟᱹᱧ ᱯᱮ᱾ ᱟᱵᱚᱣᱟᱜ ᱡᱩᱫᱤ ᱚᱱᱟ ᱡᱩᱠᱛᱤ ᱥᱚᱝᱜᱚᱛᱚ ᱦᱩᱭᱩᱜ ᱠᱟᱱ ᱠᱷᱟᱱ ᱡᱮ ᱱᱚᱣᱟ ᱫᱚ ᱚᱵᱚᱥᱥᱳᱭ ᱱᱚᱣᱟ ᱞᱟᱹᱠᱛᱤ ᱠᱟᱱ ᱛᱟᱵᱚᱱᱟ ᱥᱟᱱᱛᱟᱞ ᱥᱚᱢᱟᱡᱽ ᱨᱮ, ᱵᱟ ᱟᱵᱚ ᱵᱚᱱ ᱱᱚᱣᱟ ᱛᱮᱵᱚᱱ ᱵᱮᱥ ᱟᱠᱟᱱᱟ᱾ ᱡᱮᱢᱚᱱ ᱢᱤᱫᱴᱟᱝ ᱟᱭᱰᱤᱭᱟᱧ ᱮᱢᱟ ᱠᱚ ᱠᱟᱱᱟ, ᱟᱵᱚ ᱦᱳᱨᱳ ᱤᱨ ᱠᱚ ᱪᱟᱞᱟᱜᱼᱟ, ᱦᱳᱨᱳ ᱠᱚ ᱤᱨ ᱠᱚ ᱪᱟᱞᱟᱣ ᱞᱮᱱᱠᱷᱟᱱ ᱴᱤᱴᱤᱱᱟᱥ ᱨᱟᱱ ᱵᱟᱠᱚ ᱧᱟᱢᱟ, ᱴᱷᱤᱠ ᱟᱪᱷᱮ? ᱦᱩᱴ ᱠᱚᱨᱮ ᱚᱠᱟᱨᱮ ᱧᱟᱢ ᱜᱚᱫᱟ? ᱢᱮᱱᱠᱷᱟᱱ ᱟᱠᱚ ᱥᱩᱨ ᱨᱮᱜᱮ ᱡᱟᱦᱟᱸ ᱨᱮ ᱦᱳᱨᱳ ᱠᱚ ᱤᱨᱟ, ᱚᱸᱰᱮ ᱜᱮ ᱢᱤᱫᱴᱟᱝ ᱴᱤᱴᱤᱱᱟᱥ ᱨᱟᱱ ᱢᱮᱱᱟᱜᱼᱟ, ᱚᱱᱟ ᱵᱟᱠᱚ ᱵᱟᱲᱟᱭᱟ, ᱦᱮᱸ ᱥᱮ ᱵᱟᱝ? ᱚᱱᱟ ᱟᱵᱚ ᱪᱮᱫ ᱦᱩᱭᱩᱜ ᱠᱟᱱᱟ, ᱥᱟᱱᱛᱟᱞ ᱢᱮᱰᱤᱥᱤᱱ ᱫᱚ ᱥᱟᱱᱛᱟᱞ ᱢᱮᱰᱤᱥᱤᱱ ᱠᱟᱱᱟ, ᱡᱟᱦᱟᱸ ᱫᱚ ᱫᱷᱩᱵᱤ ᱜᱷᱟᱥ, ᱫᱷᱩᱵᱤ ᱜᱷᱟᱥ ᱦᱩᱭᱩᱜ ᱠᱟᱱᱟ ᱮᱱᱴᱤᱥᱮᱯᱴᱤᱠ ᱨᱟᱱ ᱠᱟᱱᱟ᱾ ᱚᱱᱟ ᱡᱩᱫᱤ ᱟᱢ ᱡᱩᱫᱤ ᱛᱚᱜᱚᱡ ᱠᱟᱛᱮ ᱦᱳᱠ ᱠᱤᱝᱵᱟ ᱚᱸᱰᱮ ᱜᱷᱟᱥᱟᱣ ᱠᱟᱛᱮ ᱡᱩᱫᱤ ᱥᱚᱸᱜᱮ ᱥᱚᱸᱜᱮ ᱛᱮ ᱢᱟᱭᱟᱢ ᱚᱱᱟᱢ ᱜᱮᱫ ᱞᱮᱱᱠᱷᱟᱱ, ᱚᱱᱟᱢ ᱞᱟᱜᱟᱜ ᱠᱟᱱᱟ, ᱚᱱᱟ ᱫᱚ ᱟᱹᱰᱤ ᱢᱟᱨᱟᱝ ᱴᱤᱴᱤᱱᱟᱥ ᱨᱮᱱᱟᱜ ᱠᱟᱡᱮ ᱮᱢᱟ᱾ ᱱᱚᱣᱟ ᱫᱚ ᱡᱟᱦᱟᱸ ᱠᱚ ᱢᱮᱛᱟᱜ ᱠᱟᱱᱟ ᱴᱚᱴᱠᱟ ᱨᱟᱱ, ᱱᱚᱰᱮ ᱱᱚᱣᱟ ᱠᱚᱦᱚᱸ ᱟᱵᱚᱣᱟᱜ ᱫᱚ ᱥᱟᱶᱛᱟᱞ ᱢᱮᱰᱤᱥᱤᱱ ᱠᱟᱱᱟ᱾ ᱯᱟᱹᱦᱤᱞ ᱦᱚᱲ ᱠᱚ ᱯᱨᱚᱭᱳᱜᱽ ᱟᱠᱟᱫᱟ, ᱱᱤᱛ ᱦᱚᱸᱠᱚ ᱯᱨᱚᱭᱳᱜᱮᱫ ᱜᱮᱭᱟ᱾ ᱚᱱᱠᱟᱱᱟᱜ ᱟᱹᱰᱤ ᱩᱛᱟᱹᱨ ᱠᱤᱪᱷᱩ ᱠᱤᱪᱷᱩ ᱫᱟᱨᱮ ᱠᱚ ᱢᱮᱱᱟᱜ ᱠᱟᱫᱟ᱾ ᱦᱮᱸ, ᱚᱱᱟ ᱠᱚ ᱟᱹᱰᱤ ᱩᱛᱟᱹᱨ ᱟᱭᱳ ᱦᱚᱲᱟᱜ, ᱯᱟᱹᱦᱤᱞ ᱩᱱᱠᱩ ᱤᱭᱟᱹ ᱠᱚ, ᱚᱡᱷᱟ ᱵᱟᱵᱟ ᱠᱚ ᱵᱮᱵᱚᱦᱟᱨᱮᱫ ᱛᱟᱦᱮᱸᱫ, ᱠᱤᱱᱛᱩ ᱩᱱᱠᱩ ᱫᱚ ᱢᱟᱛᱨᱟ ᱵᱟᱠᱚ ᱵᱟᱲᱟᱭᱮᱫ ᱛᱟᱦᱮᱸᱫ, ᱚᱱᱟ ᱠᱷᱟᱹᱛᱤᱨ ᱛᱮ ᱴᱷᱤᱠ ᱢᱚᱛᱚᱱ ᱵᱟᱠᱚ ᱵᱮᱥ ᱫᱟᱲᱮᱭᱟᱠᱚ ᱠᱟᱱ ᱛᱟᱦᱮᱸᱫ᱾ ᱟᱫᱚ ᱱᱤᱛᱚᱜ ᱫᱚ ᱚᱱᱟ ᱠᱚᱫᱚ, ᱚᱱᱟ ᱠᱚᱦᱚᱸ ᱠᱟᱡᱮ ᱠᱟᱱᱟ, ᱢᱟᱛᱨᱟ ᱠᱚ ᱵᱟᱭ ᱧᱟᱢᱟ᱾ ᱢᱤᱫ ᱠᱟᱛᱷᱟ ᱛᱮ ᱥᱴᱩᱰᱮᱱᱴ ᱠᱚ ᱪᱮᱫ ᱪᱮᱫ ᱠᱚ ᱠᱩᱠᱞᱤ ᱠᱚ ᱫᱚᱦᱚᱭᱟ, ᱪᱮᱫ ᱪᱮᱫ ᱵᱟᱲᱟᱭ ᱥᱟᱱᱟᱭᱮᱫ ᱠᱚᱣᱟ, ᱱᱚᱣᱟ ᱠᱳᱨᱥ ᱛᱟᱞᱟᱛᱮ ᱡᱷᱚᱛᱚ ᱨᱚᱠᱚᱢ ᱩᱛᱛᱚᱨ ᱥᱚᱝᱜᱨᱚᱦᱚ ᱠᱚ ᱦᱩᱭᱩᱜᱼᱟ ᱟᱨ ᱩᱱᱠᱩ ᱵᱩᱡᱷᱟᱹᱣ ᱠᱚ ᱦᱩᱭᱩᱜ ᱛᱟᱢᱟ᱾ ᱱᱚᱣᱟ ᱜᱮ ᱟᱵᱚᱣᱟᱜ ᱠᱟᱹᱢᱤ ᱠᱟᱱᱟ ᱱᱚᱣᱟ ᱠᱳᱨᱥ ᱨᱮᱱᱟᱜ, ᱰᱤᱯᱞᱳᱢᱟ ᱠᱳᱨᱥ ᱨᱮᱱᱟᱜ᱾ ᱟᱪᱪᱷᱟ, ᱟᱪᱪᱷᱟ᱾ ᱡᱷᱩᱱᱡᱷᱩᱱᱤ ᱫᱟᱨᱮ ᱨᱮᱱᱟᱜ ᱟᱵᱟᱨ ᱠᱚᱢᱚᱱ ᱞᱚ ᱢᱮᱱᱟᱜ ᱠᱟᱫᱟ, ᱟᱵᱚᱣᱟᱜ ᱮᱴᱨᱚᱥᱤᱴᱤ ᱮᱠᱴ ᱢᱮᱱᱟᱜ ᱠᱟᱫᱟ, ᱠᱚᱢᱚᱱ ᱞᱚ ᱠᱚ ᱪᱮᱫ ᱢᱮᱱᱟᱜ ᱠᱟᱫᱟ, ᱦᱚᱸᱜᱼᱚᱱᱟ ᱟᱭᱤᱱ ᱠᱚ ᱪᱮᱫ ᱢᱮᱱᱟᱜ ᱠᱟᱫᱟ, ᱚᱱᱟ ᱠᱚᱦᱚᱸ ᱢᱤᱫᱴᱟᱝ ᱩᱠᱤᱞᱮ ᱦᱤᱡᱩᱜᱼᱟ, ᱩᱱᱤ ᱵᱩᱡᱷᱟᱹᱣ ᱠᱚᱣᱟᱭ᱾ ᱩᱱᱤ ᱫᱚ ᱦᱟᱯᱮᱱ ᱫᱤᱱ ᱨᱮ ᱦᱤᱡᱩᱜᱼᱟ, ᱠᱟᱹᱢᱤ ᱚᱠᱛᱚᱭ ᱦᱤᱡᱩᱜᱼᱟ, ᱩᱱᱤ ᱦᱚᱸ ᱯᱮᱭᱟ ᱠᱞᱟᱥ ᱦᱟᱛᱟᱣ ᱦᱩᱭᱩᱜ ᱛᱟᱭᱟ ᱱᱚᱣᱟ ᱠᱳᱨᱥ ᱨᱮ᱾ ᱮᱵᱚᱝ ᱚᱱᱟ ᱪᱮᱫ ᱪᱮᱫ ᱠᱞᱟᱥ ᱮ ᱦᱟᱛᱟᱣᱟ, ᱚᱱᱟ ᱫᱚ ᱟᱵᱚ ᱜᱮᱵᱚᱱ ᱴᱷᱤᱠᱟᱭᱟ ᱡᱮ ᱱᱩᱠᱩ ᱱᱚᱣᱟ ᱠᱳᱨᱥ, ᱱᱚᱣᱟᱢ ᱯᱟᱲᱦᱟᱣ ᱞᱮᱠᱚ ᱠᱷᱟᱱ ᱟᱞᱮᱨᱮᱱ ᱦᱚᱲ ᱠᱚ ᱥᱚᱪᱮᱛᱚᱱᱚᱜᱼᱟ, ᱚᱱᱟ ᱫᱚ ᱟᱵᱚ ᱜᱮᱵᱚᱱ ᱴᱷᱤᱠᱟᱭᱟ᱾ ᱴᱷᱤᱠ ᱜᱮᱭᱟ? ᱟᱨ ᱪᱮᱫ ᱠᱩᱠᱞᱤ ᱢᱟ ᱞᱟᱹᱭ ᱯᱮ᱾ ᱢᱤᱫ ᱠᱟᱛᱷᱟ ᱛᱮ ᱥᱩᱱᱟᱹᱨᱟᱢ ᱫᱚ ᱯᱟᱲᱦᱟᱣ ᱞᱮᱱ ᱛᱟᱵᱚᱱᱟ 4 ᱢᱟᱥ ᱨᱮᱱᱟᱜ ᱠᱳᱨᱥ᱾ ᱤᱧ ᱫᱚ ᱟᱫᱚᱧ ᱯᱟᱲᱦᱟᱣ ᱠᱟᱱᱟ ᱟᱹᱰᱤ ᱛᱮ, ᱤᱧ ᱫᱚ ᱢᱚᱱᱡᱳᱜᱽ ᱛᱤᱧ ᱯᱟᱲᱦᱟᱣ ᱟᱠᱟᱱ ᱛᱟᱵᱚᱱᱟ ᱚᱱᱟ ᱡᱟᱫᱚᱵᱯᱩᱨ ᱤᱭᱩᱱᱤᱵᱷᱟᱨᱥᱤᱴᱤ ᱠᱮᱢᱯᱟᱥ ᱨᱮ᱾ ᱚᱱᱟ ᱡᱚᱱᱱᱮ ᱛᱮ ᱛᱮᱦᱮᱧ ᱱᱚᱣᱟ ᱤᱧ ᱟᱥᱥᱟᱥ ᱮᱢ ᱠᱟᱫᱮᱭᱟᱢ ᱫᱟᱲᱮᱭᱟᱜ, ᱚᱱᱟᱛᱮ ᱤᱧ ᱛᱮᱦᱮᱧ ᱫᱷᱩᱨᱟᱹᱣ ᱟᱠᱟᱱᱟ᱾ ᱢᱟᱢᱟ, ᱟᱹᱰᱤ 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 ᱵᱷᱟᱜᱮ ᱩᱫᱽᱫᱳᱜᱽ ᱰᱟᱠᱛᱟᱨ ᱵᱟᱹᱵᱩ᱾ ᱱᱚᱣᱟ ᱫᱚ ᱟᱞᱮ ᱟᱹᱰᱤ ᱥᱟᱨᱦᱟᱣ ᱞᱮ ᱮᱢᱟᱢ ᱠᱟᱱᱟ᱾ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱞᱮ ᱵᱚᱨᱫᱷᱚᱢᱟᱱ ᱡᱮᱞᱟ ᱠᱷᱚᱱ ᱫᱚ ᱟᱹᱰᱤ ᱟᱭᱢᱟ ᱥᱟᱨᱦᱟᱣ, ᱟᱨ ᱥᱟᱶᱛᱟ ᱠᱷᱚᱱ ᱦᱚᱸ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ ᱡᱮ ᱱᱚᱣᱟ ᱩᱭᱦᱟᱹᱨ ᱵᱷᱟᱵᱽᱱᱟ ᱪᱤᱱᱛᱟᱹ ᱠᱟᱛᱮ ᱡᱮ ᱱᱚᱣᱟ ᱟᱵᱚ ᱢᱤᱫᱴᱮᱱ ᱥᱮᱪᱮᱫ ᱛᱟᱞᱢᱟ ᱰᱤᱯᱞᱳᱢᱟ ᱠᱳᱨᱥ ᱪᱟᱹᱞᱩᱜ ᱠᱟᱱᱟ, ᱱᱚᱣᱟ ᱟᱹᱰᱤ ᱥᱟᱨᱦᱟᱣ᱾ ᱤᱧ ᱦᱚᱸ ᱱᱚᱣᱟ ᱯᱨᱚᱥᱛᱟᱵ ᱤᱧ ᱫᱚᱦᱚ ᱞᱮᱫᱟ ᱡᱮ ᱚᱸᱰᱮ ᱡᱮ ᱟᱯᱮ ᱡᱟᱦᱟᱸ ᱥᱚᱢᱟᱡᱽ ᱥᱤᱥᱴᱮᱢ ᱯᱮ ᱞᱟᱦᱟᱭᱮᱫ ᱛᱟᱵᱚᱱᱟ ᱡᱟᱦᱟᱸ ᱞᱮᱠᱟᱛᱮ, ᱠᱤᱱᱛᱩ ᱟᱞᱮᱭᱟᱜ ᱥᱚᱢᱟᱡᱽ ᱫᱚ ᱮᱴᱟᱜ ᱨᱚᱠᱚᱢ ᱜᱮᱭᱟ, ᱵᱟᱝ ᱢᱤᱫᱚᱜ ᱠᱟᱱᱟ᱾ ᱛᱟᱦᱚᱞᱮ ᱪᱮᱫ ᱪᱤᱠᱟᱹ ᱱᱚᱰᱮᱧ ᱯᱟᱲᱦᱟᱜᱼᱟ? ᱟᱫᱚ ᱩᱱᱠᱩ ᱠᱚ ᱞᱟᱹᱭ ᱠᱮᱫᱟ ᱡᱮ ᱟᱯᱮᱭᱟᱜ ᱥᱚᱢᱟᱡᱽ ᱪᱮᱫ ᱢᱮᱱᱟᱜᱼᱟ ᱟᱞᱮ ᱛᱚ ᱵᱟᱞᱮ ᱵᱟᱲᱟᱭᱟ, ᱚᱱᱟ ᱫᱚ ᱟᱢ ᱞᱮᱠᱟ ᱠᱟᱛᱮ ᱚᱱᱟ ᱠᱳᱨᱥ ᱮᱢ ᱪᱟᱹᱞᱩᱭ ᱛᱟᱢᱟ, ᱵᱮᱥ᱾ ᱦᱮᱸ, ᱟᱫᱚ ᱚᱱᱟᱛᱮ ᱤᱧ ᱛᱮᱦᱮᱧ ᱫᱚ ᱟᱵᱚᱣᱟᱜ ᱥᱟᱶᱛᱟ ᱟᱹᱨᱤ ᱵᱟᱧᱪᱟᱣ ᱫᱚᱦᱚ ᱞᱟᱹᱜᱤᱫ ᱛᱮ, ᱢᱟᱹᱡᱷᱤ ᱟᱹᱨᱤ ᱵᱟᱧᱪᱟᱣ ᱫᱚᱦᱚ ᱞᱟᱹᱜᱤᱫ ᱛᱮ, ᱯᱟᱨᱜᱟᱱᱟ ᱟᱹᱨᱤ ᱵᱟᱧᱪᱟᱣ ᱫᱚᱦᱚ ᱞᱟᱹᱜᱤᱫ ᱛᱮ, ᱟᱵᱚᱣᱟᱜ ᱞᱟᱭᱼᱞᱟᱠᱪᱟᱨ ᱵᱟᱧᱪᱟᱣ ᱫᱚᱦᱚ ᱞᱟᱹᱜᱤᱫ ᱛᱮ ᱱᱚᱣᱟ ᱠᱳᱨᱥ ᱨᱮ ᱥᱟᱵᱡᱮᱠᱴ ᱞᱮᱠᱟᱛᱮ ᱱᱤᱛᱚᱜ ᱫᱚᱵᱚᱱ ᱫᱚᱦᱚᱭᱮᱫᱟ᱾ ᱱᱚᱣᱟ ᱯᱨᱚᱛᱮᱠᱴᱟ ᱠᱳᱨᱥ ᱨᱮᱜᱮ ᱱᱟᱢᱵᱟᱨ ᱛᱟᱦᱮᱱᱟ, ᱯᱨᱚᱛᱮᱠᱴᱟ ᱠᱳᱨᱥ ᱨᱮᱜᱮ 50 ᱱᱟᱢᱵᱟᱨ ᱠᱟᱛᱮ ᱛᱟᱦᱮᱱᱟ, ᱚᱱᱟ ᱯᱚᱨᱤᱠᱠᱷᱟ ᱦᱩᱭᱩᱜ ᱛᱟᱵᱚᱱᱟ᱾ ᱴᱷᱤᱠ ᱜᱮᱭᱟ᱾ ᱟᱪᱪᱷᱟ, ᱛᱟᱦᱞᱮ ᱟᱫᱚ ᱱᱤᱝᱠᱟᱹ ᱜᱮ, ᱢᱟ ᱛᱟᱦᱞᱮ ᱟᱨᱚ ᱢᱮᱱᱟᱜ ᱠᱷᱟᱱ ᱞᱟᱹᱭ ᱯᱮ, ᱵᱟᱠᱷᱟᱱ ᱵᱚᱱ ᱵᱚᱱᱫᱚ ᱠᱟᱜᱼᱟ, ᱟᱹᱰᱤ ᱩᱛᱟᱹᱨ ᱦᱩᱭᱱᱟ, 10ᱴᱟ ᱵᱟᱡᱟᱣ ᱮᱱᱟ, ᱫᱟᱠᱟ ᱠᱚ ᱡᱚᱢ ᱦᱩᱭᱩᱜᱼᱟ᱾ ᱦᱮᱸ, ᱟᱪᱪᱷᱟ, ᱦᱮᱸ, ᱢᱟ ᱡᱚᱦᱟᱨ ᱜᱮ, ᱢᱟ ᱛᱟᱦᱞᱮ ᱥᱟᱱᱟᱢ ᱠᱚ ᱡᱟᱦᱟᱸᱭ ᱠᱚ ᱡᱚᱯᱲᱟᱣ ᱢᱮᱱᱟᱜ ᱵᱚᱱᱟ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱢᱟ᱾ ᱵᱟᱝ ᱥᱚᱱᱤᱵᱟᱨ ᱵᱚᱱ ᱧᱟᱯᱟᱢᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾